ᱟᱵᱚ ᱦᱚᱸ ᱱᱩᱠᱩ ᱛᱤᱨᱤᱝ ᱟᱥᱮᱠᱟ ᱴᱷᱮᱱ ᱠᱚᱵᱚᱱ ᱥᱤᱠᱷᱱᱟᱹᱛᱚᱜ ᱢᱟ᱾ ᱟᱠᱚ ᱡᱟᱦᱟᱸ ᱞᱮᱠᱟ ᱢᱚᱱᱮ ᱠᱮᱴᱮᱡ ᱠᱟᱛᱮᱫ, ᱢᱩᱡ ᱞᱮᱠᱟ ᱠᱩᱨᱩᱢᱩᱴᱩ ᱠᱟᱛᱮᱫ, ᱪᱷᱩᱴᱟᱹᱣ ᱠᱟᱛᱮᱫ ᱠᱚ᱾ ᱟᱥᱮᱠᱟ ᱢᱟ ᱟᱹᱰᱤ ᱜᱟᱱ ᱞᱮ ᱧᱮᱞ ᱟᱠᱟᱫᱼᱟ, ᱛᱚᱵᱮ ᱱᱚᱣᱟ ᱛᱤᱨᱤᱝ ᱟᱥᱮᱠᱟ ᱱᱩᱱ ᱥᱮᱬᱟ ᱯᱮ ᱵᱮᱱᱟᱣ ᱠᱮᱜᱼᱟ ᱪᱮᱫ ᱞᱮᱠᱟ ᱨᱮ? ᱴᱟᱠᱟ ᱚᱠᱟ ᱨᱮᱯᱮ ᱧᱟᱢ ᱠᱮᱜᱼᱟ? ᱚᱠᱟ ᱨᱮᱯᱮ ᱠᱚᱭ ᱠᱮᱫ ᱠᱚᱣᱟ ᱥᱮ ᱚᱠᱟ ᱨᱮᱯᱮ ᱠᱩᱢᱵᱽᱲᱩ ᱠᱮᱜᱼᱟ ᱥᱮ ᱪᱮᱫ ᱯᱮ ᱪᱤᱠᱟᱹ ᱠᱮᱜᱼᱟ? ᱢᱟᱱᱮ ᱟᱥᱮᱠᱟ ᱢᱟ ᱟᱹᱰᱤ ᱜᱟᱱ ᱢᱮᱱᱟᱜᱼᱟ, ᱛᱚᱵᱮ ᱱᱩᱱ ᱥᱮᱬᱟ ᱵᱤᱞᱰᱤᱝ ᱢᱟᱛᱚ ᱵᱟᱭ ᱧᱮᱧᱟᱢᱚᱜᱼᱟ᱾ ᱦᱩᱭ ᱫᱟᱲᱮᱭᱟᱜᱼᱟ ᱩᱱᱠᱩ ᱵᱤᱞᱰᱤᱝ ᱛᱮᱦᱮᱧ ᱠᱚᱢᱤᱭᱩᱱᱤᱴᱤ ᱦᱚᱞ ᱧᱩᱛᱩᱢ ᱛᱮ ᱦᱩᱭ ᱫᱟᱲᱮᱭᱟᱜᱼᱟ 15 ᱞᱟᱠᱷ ᱨᱮᱱᱟᱜ ᱠᱟᱹᱢᱤ ᱦᱩᱭ ᱫᱟᱲᱮᱭᱟᱜᱼᱟ᱾ ᱯᱷᱤᱭᱩᱪᱟᱨ ᱯᱞᱟᱱ ᱟᱹᱵᱤᱱᱟᱜ ᱥᱩᱢᱩᱝ ᱞᱟᱹᱭ ᱵᱤᱱ, ᱪᱮᱫ ᱞᱮᱠᱟ ᱦᱩᱭᱩᱜ ᱞᱟᱹᱠᱛᱤ ᱠᱟᱱᱟ? ᱚᱸᱰᱮ ᱢᱤᱫᱴᱮᱱ ᱥᱞᱳᱜᱟᱱ ᱛᱟᱦᱮᱸ ᱠᱟᱱᱟ, "Where there is a will, there is a way." ᱟᱢᱟᱜ ᱡᱩᱫᱤ ᱤᱪᱪᱷᱟ ᱥᱚᱠᱛᱤ ᱢᱮᱱᱟᱜᱼᱟ ᱱᱚᱣᱟ ᱠᱚᱨᱟᱣ ᱨᱮᱱᱟᱜ, ᱤᱱᱟᱹ ᱠᱷᱟᱱ ᱱᱤᱥᱪᱚᱭ ᱵᱤᱱ ᱠᱚᱨᱟᱣ ᱜᱮᱭᱟ᱾ ᱞᱟᱹᱭ ᱞᱮᱠᱟᱛᱮ ᱪᱮᱫ, ᱟᱥᱮᱠᱟ ᱨᱮ ᱡᱟᱦᱟᱸ ᱛᱤᱱᱟᱹᱜ ᱜᱮ ᱪᱟᱸᱜᱟ ᱟᱥᱮᱠᱟ ᱠᱚ ᱢᱮᱱᱟᱜ ᱠᱚᱣᱟ, ᱵᱟᱠᱷᱟᱱ ᱢᱩᱬᱩᱫ ᱠᱚ ᱢᱮᱱᱟᱜ ᱠᱚᱣᱟ, ᱵᱟᱠᱷᱟᱱ ᱟᱭᱢᱟ ᱟᱥᱮᱠᱟ ᱡᱟᱦᱟᱸᱭ ᱠᱚ ᱢᱮᱱᱟᱜ ᱠᱚᱣᱟ, ᱪᱮᱫ ᱩᱱᱠᱩ ᱵᱟᱠᱚ ᱠᱟᱹᱢᱤ ᱠᱟᱱᱟ? ᱠᱟᱹᱢᱤ ᱫᱚᱠᱚ ᱠᱟᱹᱢᱤ ᱠᱟᱱ ᱜᱮᱭᱟ᱾ ᱡᱚᱦᱟᱨ, ᱤᱧ ᱠᱨᱤᱥᱱᱟ ᱢᱟᱱᱰᱤ, ᱟᱨ ᱡᱟᱦᱟᱸ ᱞᱮᱠᱟ ᱱᱤᱛᱚᱜ ᱥᱤᱫᱷᱟᱹ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱥᱚᱵ ᱰᱤᱵᱷᱤᱡᱚᱱ ᱨᱮᱱᱟᱜ ᱛᱤᱨᱤᱝ ᱵᱚᱱᱚᱛ ᱨᱮᱱᱟᱝ ᱢᱮᱱᱫᱚ ᱛᱤᱨᱤᱝ ᱟᱥᱮᱠᱟ ᱨᱮ᱾ ᱡᱟᱦᱟᱸ ᱞᱮᱠᱟ ᱱᱤᱛᱚᱜ ᱮᱱᱴᱨᱤ ᱯᱚᱭᱮᱱᱴ ᱨᱮᱵᱚᱱ ᱥᱮᱴᱮᱨ ᱟᱠᱟᱱᱟ ᱟᱨ ᱡᱟᱦᱟᱸ ᱞᱮᱠᱟ ᱱᱚᱰᱮ ᱵᱚᱱ ᱧᱮᱞ ᱫᱟᱲᱮᱭᱟᱜ ᱠᱟᱱᱟ ᱛᱤᱨᱤᱝ ᱟᱥᱮᱠᱟ ᱯᱟᱦᱴᱟ ᱠᱷᱚᱱ ᱡᱟᱦᱟᱸ ᱵᱨᱟᱧᱪ ᱢᱮᱱᱟᱜ ᱟᱠᱟᱫᱟ, ᱵᱟᱝᱠᱷᱟᱱ ᱟᱥᱮᱠᱟ ᱚᱯᱷᱤᱥ ᱡᱟᱦᱟᱸ ᱢᱮᱱᱟᱜ ᱟᱠᱟᱫᱟ, ᱥᱤᱫᱷᱟᱹ ᱱᱚᱰᱮ ᱜᱨᱟᱣᱩᱱᱰ ᱛᱮᱵᱚᱱ ᱥᱮᱴᱮᱨ ᱞᱮᱱ ᱛᱟᱦᱮᱸᱫ᱾ ᱡᱟᱦᱟᱸ ᱞᱮᱠᱟ ᱱᱚᱣᱟ ᱜᱮᱴ ᱵᱚᱱ ᱧᱮᱞ ᱫᱟᱲᱮᱭᱟᱜ ᱠᱟᱱᱟ, ᱜᱮᱴ ᱨᱮ ᱥᱤᱫᱷᱟᱹ ᱵᱚᱱ ᱧᱮᱞ ᱫᱟᱲᱮᱭᱟᱜ ᱠᱟᱱᱟ, ᱱᱚᱰᱮ ᱜᱮᱴ ᱨᱮᱦᱚᱸ ᱥᱤᱫᱷᱟᱹ ᱟᱥᱮᱠᱟ ᱛᱤᱨᱤᱝ ᱠᱚ ᱚᱞ ᱟᱠᱟᱫᱟ, ᱜᱩᱨᱩ ᱜᱚᱢᱠᱮ ᱛᱟᱹᱠᱤᱱᱟᱜ ᱞᱚᱜᱚ ᱢᱮᱱᱟᱜ ᱟᱠᱟᱫᱟ᱾ ᱟᱨ ᱱᱚᱣᱟ ᱟᱥᱮᱠᱟ ᱨᱮ ᱦᱮᱡ ᱠᱟᱛᱮ ᱱᱚᱝᱠᱟ ᱵᱩᱡᱷᱟᱹᱜ ᱠᱟᱱᱟ, ᱚᱠᱟ ᱥᱚᱨᱠᱟᱨᱤ ᱚᱯᱷᱤᱥ ᱥᱮ ᱚᱱᱟ ᱵᱟᱥᱚ ᱵᱷᱚᱵᱚᱱ ᱵᱚᱱ ᱦᱮᱡ ᱟᱠᱟᱱ ᱞᱮᱠᱟ ᱵᱩᱡᱷᱟᱹᱜ ᱠᱟᱱᱟ᱾ ᱟᱨ ᱱᱚᱣᱟ ᱠᱚ ᱧᱮᱞ ᱠᱟᱛᱮ ᱟᱹᱰᱤ ᱦᱚᱨ ᱨᱮ ᱪᱟᱞᱟᱜ ᱚᱠᱛᱚ ᱨᱮ ᱢᱤᱫᱴᱟᱝ ᱱᱚᱡᱚᱨ ᱯᱟᱲᱟᱣ ᱮᱱᱟ ᱡᱮ ᱪᱮᱫ ᱠᱟᱱᱟ ᱱᱚᱣᱟ ᱟᱥᱮᱠᱟ, ᱱᱩᱱᱟᱹᱝ ᱪᱮᱫ ᱞᱮᱠᱟ ᱨᱮᱠᱚ ᱵᱮᱱᱟᱣ ᱟᱠᱟᱫᱟ᱾ ᱱᱚᱣᱟ ᱠᱚ ᱵᱟᱲᱟᱭ ᱞᱟᱹᱜᱤᱫ ᱛᱮ ᱥᱤᱫᱷᱟᱹ ᱜᱨᱟᱣᱩᱱᱰ ᱛᱮᱵᱚᱱ ᱥᱮᱴᱮᱨ ᱮᱱᱟ ᱟᱨ ᱱᱚᱰᱮ ᱪᱮᱫ ᱠᱚ ᱡᱤᱱᱤᱥ ᱢᱮᱱᱟᱜᱼᱟ, ᱱᱚᱣᱟ ᱠᱚ ᱫᱮᱞᱟ ᱵᱚᱱ ᱧᱮᱞᱟ᱾ ᱡᱟᱦᱟᱸ ᱞᱮᱠᱟ ᱥᱤᱫᱷᱟᱹ ᱠᱮᱢᱮᱨᱟ ᱵᱷᱤᱛᱨᱤ ᱵᱤᱱ ᱫᱮᱠᱷᱟᱣᱟ, ᱡᱟᱦᱟᱸ ᱞᱮᱠᱟ ᱵᱚᱱ ᱧᱮᱞᱮᱫᱼᱟ ᱱᱚᱰᱮ ᱛᱤᱨᱤᱝ ᱟᱥᱮᱠᱟ ᱚᱯᱷᱤᱥ ᱥᱮᱫ ᱵᱚᱱ ᱵᱚᱞᱚ ᱦᱤᱡᱩᱜ ᱠᱟᱱᱟ᱾ ᱡᱟᱦᱟᱸ ᱞᱮᱠᱟ ᱥᱤᱫᱷᱟᱹ ᱵᱚᱱ ᱧᱮᱞ ᱫᱟᱲᱮᱭᱟᱜ ᱠᱟᱱᱟ, ᱟᱭᱢᱟ ᱟᱥᱮᱠᱟ ᱧᱩᱛᱩᱢ ᱛᱮ ᱟᱭᱢᱟ ᱜᱟᱱ ᱚᱯᱷᱤᱥ ᱠᱚᱢᱟ ᱢᱮᱱᱟᱜ ᱟᱠᱟᱫ ᱜᱮᱭᱟ, ᱟᱭᱢᱟ ᱡᱟᱭᱜᱟ ᱨᱮ ᱵᱨᱟᱧᱪ ᱦᱚᱸ ᱢᱮᱱᱟᱜ ᱟᱠᱟᱫᱟ᱾ ᱡᱟᱦᱟᱸ ᱞᱮᱠᱟ ᱠᱟᱹᱴᱤᱡ ᱠᱟᱹᱴᱤᱡ ᱵᱞᱚᱠ ᱯᱤᱪᱷᱤ ᱢᱤᱫᱴᱟᱝ ᱢᱤᱫᱴᱟᱝ ᱠᱚ ᱵᱮᱱᱟᱣ ᱟᱠᱟᱫ ᱜᱮᱭᱟ, ᱢᱮᱱᱫᱚ ᱨᱟᱡᱽᱜᱟᱲ ᱠᱷᱚᱱ ᱮᱦᱚᱵ ᱠᱟᱛᱮ ᱫᱤᱞᱞᱤ ᱫᱷᱟᱹᱨᱤᱡ ᱛᱮᱦᱮᱧ ᱟᱥᱮᱠᱟ ᱠᱚ ᱵᱮᱱᱟᱣ ᱟᱠᱟᱫᱟ᱾ ᱛᱚᱵᱮ ᱱᱚᱝᱠᱟᱱᱟᱜ ᱪᱤᱛᱟᱹᱨ ᱵᱟᱝ ᱜᱮ ᱧᱮᱞ ᱟᱠᱟᱱᱟ᱾ ᱠᱮᱢᱮᱨᱟᱢᱮᱱ ᱥᱤᱫᱷᱟᱹ ᱵᱤᱱ ᱧᱮᱞᱟ, ᱡᱟᱦᱟᱸ ᱞᱮᱠᱟ ᱥᱤᱫᱷᱟᱹ ᱢᱮᱱᱟᱜ ᱵᱚᱱᱟ ᱱᱤᱛᱚᱜ ᱛᱤᱨᱤᱝ ᱟᱥᱮᱠᱟ ᱨᱮ, ᱟᱨ ᱡᱟᱦᱟᱸ ᱚᱲᱟᱜ ᱵᱚᱱ ᱧᱮᱞ ᱫᱟᱲᱮᱭᱟᱜ ᱠᱟᱱᱟ ᱱᱤᱛᱚᱜ, ᱚᱲᱟᱜ ᱡᱟᱦᱟᱸ ᱧᱮᱧᱟᱢᱚᱜ ᱠᱟᱱᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱤᱨᱤᱝ, ᱱᱚᱣᱟ ᱡᱟᱦᱟᱸ ᱵᱮᱠᱜᱨᱟᱣᱩᱱᱰ ᱠᱮᱢᱮᱨᱟᱢᱮᱱ ᱥᱤᱫᱷᱟᱹ ᱵᱤᱱ ᱫᱮᱠᱷᱟᱣᱟ, ᱡᱟᱦᱟᱸ ᱞᱮᱠᱟ ᱱᱚᱣᱟ ᱚᱲᱟᱜ ᱱᱩᱱ ᱥᱟᱶ ᱡᱟᱦᱟᱸ ᱵᱟᱹᱠᱷᱩᱞ ᱧᱮᱞᱚᱜᱚᱜ ᱠᱟᱱᱟ, ᱱᱚᱰᱮ ᱢᱚᱴᱟᱢᱩᱴᱤ 500 ᱠᱷᱚᱱ ᱦᱚᱸ 600 ᱜᱟᱱ ᱦᱚᱲ ᱱᱚᱣᱟ ᱵᱷᱤᱛᱤᱨ ᱨᱮ ᱢᱤᱴᱤᱝ ᱨᱮᱱᱟᱜ ᱠᱮᱯᱟᱥᱤᱴᱤ ᱢᱮᱱᱟᱜ ᱟᱠᱟᱫᱟ᱾ ᱟᱨ ᱛᱤᱨᱤᱝ ᱟᱥᱮᱠᱟ ᱡᱟᱦᱟᱸ ᱞᱮᱠᱟ ᱢᱮᱱᱟᱜ ᱟᱠᱟᱫᱟ, ᱡᱟᱦᱟᱱᱟᱜ ᱯᱨᱳᱜᱨᱟᱢ ᱠᱚᱠᱚ ᱥᱟᱯᱲᱟᱣᱟ, ᱵᱟᱠᱷᱟᱱ ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱣᱟ, ᱥᱟᱶᱛᱟ ᱨᱮᱱᱟᱜ ᱟᱭᱢᱟ ᱞᱮᱠᱟᱱᱟᱜ ᱜᱟᱞᱚᱪ ᱜᱟᱯᱟᱞᱢᱟᱨᱟᱣ ᱠᱚ ᱥᱤᱫᱷᱟᱹ ᱱᱚᱣᱟ ᱚᱯᱷᱤᱥ ᱵᱟᱹᱠᱷᱩᱞ ᱵᱷᱤᱛᱤᱨ ᱨᱮᱜᱮ ᱟᱭᱢᱟ ᱞᱮᱠᱟᱱᱟᱜ ᱠᱟᱹᱢᱤ ᱦᱚᱨᱟ ᱠᱚ ᱥᱟᱯᱲᱟᱣ ᱮᱫᱟ᱾ ᱟᱨ ᱡᱟᱦᱟᱸ ᱞᱮᱠᱟ ᱱᱚᱣᱟ ᱟᱥᱮᱠᱟ ᱧᱮᱞᱛᱮ ᱱᱚᱝᱠᱟ ᱵᱩᱡᱷᱟᱹᱣ ᱜᱚᱫᱚᱜᱚᱜ ᱠᱟᱱᱟ, ᱡᱟᱦᱟᱸ ᱞᱮᱠᱟ ᱱᱚᱣᱟ ᱟᱥᱮᱠᱟ ᱵᱷᱤᱛᱤᱨ ᱨᱮᱜᱮ ᱡᱟᱦᱟᱸ ᱞᱮᱠᱟ ᱟᱭᱢᱟ ᱴᱚᱴᱷᱟ ᱨᱮ ᱛᱮᱦᱮᱧ ᱜᱩᱨᱩ ᱜᱚᱢᱠᱮᱭᱟᱜ ᱢᱩᱴᱷᱟᱹᱱ ᱠᱚᱢᱟ ᱟᱭᱢᱟ ᱫᱤᱱ ᱨᱮ ᱩᱰᱷᱟᱹᱣ ᱥᱟᱹᱜᱩᱱ ᱠᱚᱞᱮ ᱧᱮᱞ ᱦᱚᱪᱚ ᱟᱠᱟᱫ ᱯᱮᱭᱟ, ᱛᱚᱵᱮ ᱱᱚᱣᱟ ᱛᱤᱨᱤᱝ ᱟᱥᱮᱠᱟ ᱨᱮᱦᱚᱸ ᱛᱮᱦᱮᱧ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱢᱮᱱᱟᱜ ᱟᱠᱟᱫᱟ᱾ ᱡᱟᱦᱟᱸ ᱞᱮᱠᱟ ᱵᱚᱱ ᱢᱮᱱ ᱜᱚᱫᱟ ᱱᱤᱛᱚᱜ, ᱠᱮᱢᱮᱨᱟᱢᱮᱱ ᱱᱟᱥᱮᱱᱟᱜ ᱵᱤᱱ ᱫᱮᱠᱷᱟᱣ ᱧᱚᱜᱼᱟ, ᱡᱟᱦᱟᱸ ᱞᱮᱠᱟ ᱱᱚᱰᱮ ᱛᱤᱱᱟᱹᱝ ᱫᱤᱱ ᱠᱷᱚᱱ ᱠᱚ ᱵᱮᱱᱟᱣ ᱟᱠᱟᱫᱟ, ᱢᱮᱱᱫᱚ 2021 ᱨᱮ ᱢᱮᱱᱟᱜ ᱟᱠᱟᱫ ᱛᱟᱦᱮᱸᱫ, ᱢᱮᱱᱫᱚ 2021 ᱨᱮ ᱱᱚᱣᱟ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱱᱚᱰᱮ ᱠᱚ ᱛᱷᱟᱯᱚᱱ ᱞᱮᱫ ᱛᱟᱦᱮᱸᱫ᱾ ᱢᱮᱱᱟᱜ ᱠᱚᱣᱟ ᱡᱟᱦᱟᱸ ᱛᱤᱱᱟᱹᱜ ᱜᱮ ᱠᱩᱢᱩᱴ ᱨᱮᱱ ᱡᱟᱦᱟᱸ ᱛᱤᱱᱟᱹᱜ ᱜᱮ ᱢᱟᱱᱚᱛᱮ ᱜᱚᱢᱠᱮ ᱠᱚ ᱢᱮᱱᱟᱜ ᱠᱚᱣᱟ, ᱢᱟᱱᱚᱛᱟᱱ ᱠᱚ ᱢᱮᱱᱟᱜ ᱠᱚᱣᱟ, ᱱᱩᱠᱩ ᱠᱚᱣᱟᱜ ᱱᱚᱰᱮ ᱧᱩᱛᱩᱢ ᱢᱮᱱᱟᱜ ᱟᱠᱟᱫᱟ᱾ ᱟᱨ ᱱᱚᱣᱟ ᱢᱩᱴᱷᱟᱹᱱ ᱡᱟᱦᱟᱸ ᱞᱮᱠᱟ ᱠᱚ ᱵᱮᱱᱟᱣ ᱟᱠᱟᱫᱟ, ᱟᱭᱢᱟ ᱫᱤᱱ ᱠᱷᱚᱱ ᱛᱮᱦᱮᱧ ᱱᱚᱰᱮ ᱱᱚᱣᱟ ᱟᱥᱮᱠᱟ ᱨᱮᱱᱟᱜ ᱡᱟᱦᱟᱸ ᱛᱤᱱᱟᱹᱝ ᱵᱮᱥ ᱧᱮᱞᱛᱮ ᱵᱟᱲᱟᱭ ᱧᱟᱢᱚᱜ ᱠᱟᱱᱟ, ᱵᱟᱝᱠᱷᱟᱱ ᱡᱟᱦᱟᱸ ᱛᱤᱱᱟᱹᱝ ᱜᱮ ᱟᱠᱚᱣᱟᱜ ᱱᱚᱣᱟ ᱥᱟᱡᱟᱣ ᱥᱟᱯᱲᱟᱣ ᱠᱷᱚᱱ ᱵᱟᱲᱟᱭ ᱧᱟᱢᱚᱜ ᱠᱟᱱ ᱛᱟᱦᱮᱸᱫ, ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱛᱷᱟᱯᱚᱱ ᱛᱟᱭᱚᱢ ᱦᱚᱸ ᱱᱚᱝᱠᱟ ᱜᱮ ᱟᱭᱢᱟ ᱜᱟᱨᱰᱮᱱ ᱠᱚᱠᱚ ᱵᱮᱱᱟᱣ ᱟᱠᱟᱫᱟ᱾ ᱱᱚᱣᱟ ᱠᱚᱨᱮ ᱜᱟᱨᱰᱮᱱ ᱠᱚ ᱵᱮᱱᱟᱜᱼᱟ, ᱢᱮᱱᱫᱚ ᱢᱤᱫᱴᱟᱝ ᱥᱠᱩᱞ ᱞᱮᱠᱟ ᱦᱚᱸ ᱵᱩᱡᱷᱟᱹᱣ ᱜᱚᱫᱚᱜ ᱠᱟᱱᱟ᱾ ᱡᱟᱦᱟᱸ ᱞᱮᱠᱟ ᱟᱭᱢᱟ ᱫᱤᱠᱩ ᱠᱚᱣᱟᱜ ᱡᱟᱦᱟᱸ ᱞᱮᱠᱟ ᱵᱚᱱ ᱧᱮᱞ ᱟᱠᱟᱫᱼᱟ ᱡᱮ ᱢᱤᱫᱴᱟᱝ ᱟᱠᱚᱣᱟᱜ ᱥᱟᱝᱥᱠᱨᱤᱛᱤᱠ ᱠᱟᱨᱡᱚᱠᱨᱚᱢ ᱵᱟᱝᱠᱷᱟᱱ ᱡᱟᱦᱟᱸ ᱛᱤᱱᱟᱹᱝ ᱟᱠᱚᱣᱟᱜ ᱥᱚᱢᱟᱡᱽ ᱨᱮᱱᱟᱜ ᱡᱟᱦᱟᱸ ᱞᱮᱠᱟ ᱜᱟᱶᱛᱟ ᱜᱚᱱᱚᱴᱷᱚᱱ ᱠᱚ ᱛᱟᱦᱮᱱᱟ, ᱩᱱᱠᱩ ᱠᱚᱣᱟᱜ ᱩᱛᱱᱟᱹᱣ ᱟᱨ ᱵᱟᱝ ᱡᱟᱦᱟᱸ ᱚᱯᱷᱤᱥ ᱠᱚ ᱡᱟᱦᱟᱸ ᱞᱮᱠᱟ ᱢᱮᱱᱟᱜᱼᱟ, ᱡᱟᱦᱟᱸ ᱞᱮᱠᱟ ᱱᱚᱰᱮ ᱫᱚ ᱢᱩᱬᱩᱫ ᱵᱟᱹᱠᱷᱩᱞ ᱢᱮᱱᱟᱜ ᱟᱠᱟᱫᱟ᱾ ᱚᱱᱟ ᱯᱩᱭᱞᱩ ᱫᱷᱟᱣ ᱛᱮ ᱟᱥᱮᱠᱟ, ᱛᱤᱨᱤᱝ ᱟᱥᱮᱠᱟ ᱯᱩᱭᱞᱩ ᱮᱛᱚᱦᱚᱵ ᱨᱮ 1980 ᱨᱮ ᱵᱮᱱᱟᱣ ᱞᱮᱱᱟ ᱢᱮᱱᱛᱮ ᱠᱷᱚᱵᱚᱨ ᱠᱷᱚᱱ ᱵᱚᱱ ᱵᱟᱲᱟᱭ ᱧᱟᱢᱮᱫ ᱛᱟᱦᱮᱱ᱾ ᱟᱨ ᱡᱟᱦᱟᱸ ᱞᱮᱠᱟ ᱱᱚᱣᱟ ᱢᱩᱬᱩᱫ ᱵᱟᱹᱠᱷᱩᱞ ᱢᱮᱱᱟᱜᱼᱟ, ᱚᱱᱠᱟᱜᱮ ᱤᱱᱟᱹ ᱛᱟᱭᱚᱢ ᱛᱟᱭᱚᱢ ᱛᱮ ᱡᱟᱦᱟᱸ ᱛᱤᱱᱟᱹᱝ ᱜᱮ ᱱᱚᱰᱮ ᱟᱠᱚᱣᱟᱜ ᱠᱩᱨᱩᱢᱩᱴᱩ ᱛᱮ, ᱢᱮᱱᱫᱚ ᱛᱤᱨᱤᱝ ᱟᱥᱮᱠᱟ ᱦᱟᱜ ᱠᱩᱨᱩᱢᱩᱴᱩ ᱛᱮ ᱡᱟᱦᱟᱸ ᱛᱤᱱᱟᱹᱝ ᱜᱮ ᱱᱚᱰᱮ ᱟᱠᱚᱣᱟᱜ ᱠᱩᱨᱩᱢᱩᱴᱩ ᱛᱮ ᱡᱟᱦᱟᱸ ᱞᱮᱠᱟ ᱠᱚ ᱥᱟᱯᱲᱟᱣ ᱫᱟᱲᱮ ᱠᱟᱫᱟ ᱚᱲᱟᱜ ᱠᱚ, ᱟᱨ ᱱᱚᱰᱮ ᱞᱟᱭᱵᱨᱮᱨᱤ ᱦᱚᱸ ᱢᱤᱫᱴᱟᱝ ᱢᱮᱱᱟᱜ ᱟᱠᱟᱫᱟ, ᱡᱟᱦᱟᱸ ᱞᱮᱠᱟ ᱯᱚᱛᱚᱵ ᱢᱩᱨᱟᱹᱭ, ᱱᱚᱣᱟ ᱫᱚ ᱞᱟᱭᱵᱨᱮᱨᱤ ᱠᱚ ᱵᱮᱱᱟᱣ ᱟᱠᱟᱫᱟ, ᱡᱟᱦᱟᱸ ᱠᱤᱱ ᱩᱰᱷᱟᱹᱣ ᱥᱟᱹᱜᱩᱱ ᱩᱱ ᱥᱚᱢᱚᱭ ᱨᱮᱱ ᱡᱟᱦᱟᱸᱭ ᱠᱤᱱ ᱛᱟᱦᱮᱸ ᱠᱟᱱᱟ ᱢᱤᱥᱴᱟᱨ ᱪᱳᱭᱛᱚᱱ ᱯᱨᱚᱥᱟᱫᱽ ᱢᱟᱹᱡᱷᱤ ᱛᱟᱹᱠᱤᱱ, ᱟᱨ ᱤᱱᱚᱜᱨᱮᱥᱚᱱ ᱥᱚᱢᱚᱭ ᱠᱤᱱ ᱛᱟᱦᱮᱸ ᱠᱟᱱᱟ ᱥᱨᱤᱢᱚᱛᱤ ᱥᱚᱨᱳᱡᱤᱱᱤ ᱦᱮᱢᱵᱨᱚᱢ, ᱟᱨ ᱚᱱᱠᱟᱜᱮ ᱱᱚᱰᱮ ᱢᱮᱱᱟᱜ ᱠᱤᱱᱟ ᱩᱱ ᱥᱚᱢᱚᱭ ᱨᱮᱱ ᱡᱟᱦᱟᱸ ᱠᱤᱱ ᱛᱟᱦᱮᱸ ᱠᱟᱱᱟ ᱢᱤᱥᱴᱟᱨ ᱡᱚᱞᱮᱱ ᱱᱟᱭᱮᱠ, ᱢᱮᱱᱫᱚ 5 ᱢᱮ 2023 ᱨᱮ ᱱᱚᱣᱟ ᱚᱲᱟᱜ ᱠᱚ ᱠᱚᱢᱯᱞᱤᱴ ᱟᱠᱟᱫᱟ᱾ ᱟᱫᱚ ᱚᱲᱟᱜ ᱢᱟᱠᱚ ᱵᱮᱱᱟᱣ ᱟᱠᱟᱫ ᱜᱮᱭᱟ, ᱟᱭᱢᱟ ᱦᱚᱲ ᱥᱟᱱᱟᱢ ᱥᱚᱝᱜᱚᱴᱷᱚᱱ ᱠᱚ ᱦᱩᱭᱩᱜ ᱟᱨ ᱵᱟᱝᱠᱷᱟᱱ ᱛᱮᱦᱮᱧ ᱟᱭᱢᱟ ᱜᱚᱱᱚᱴᱷᱚᱱ ᱠᱚᱠᱚ ᱦᱩᱭᱩᱜ, ᱚᱲᱟᱜ ᱠᱚ ᱵᱮᱱᱟᱣ ᱟᱠᱟᱫᱟ᱾ ᱛᱚᱵᱮ ᱱᱚᱰᱮ ᱢᱤᱫᱴᱟᱝ ᱟᱴᱨᱟᱠᱴᱤᱵᱷ ᱡᱤᱱᱤᱥ ᱞᱮᱠᱟ ᱢᱤᱫᱴᱟᱝ ᱡᱤᱱᱤᱥ ᱧᱟᱢᱚᱜ ᱠᱟᱱᱟ, ᱡᱟᱦᱟᱸ ᱞᱮᱠᱟ ᱵᱚᱱ ᱧᱮᱞ ᱫᱟᱲᱮᱭᱟᱜᱼᱟ ᱛᱮᱦᱮᱧ ᱟᱹᱫᱤᱵᱟᱹᱥᱤ ᱥᱟᱶᱛᱟ ᱨᱮ ᱡᱟᱦᱟᱸ ᱛᱤᱱᱟᱹᱝ ᱜᱮ, ᱡᱟᱦᱟᱸ ᱛᱤᱱᱟᱹᱝ ᱯᱟᱹᱨᱤᱥ ᱨᱮᱱ ᱦᱚᱲ ᱠᱚ ᱢᱮᱱᱟᱜ ᱠᱚᱣᱟ, ᱩᱱᱠᱩ ᱠᱚᱣᱟᱜ ᱢᱤᱫᱴᱟᱝ ᱱᱟᱜᱟᱢ ᱟᱹᱱᱤᱡ ᱪᱮ ᱟᱠᱚ ᱵᱟᱲᱟᱭ ᱞᱟᱹᱜᱤᱫ ᱛᱮ ᱡᱟᱦᱟᱸ ᱛᱤᱱᱟᱹᱝ ᱜᱮ ᱥᱚᱱᱛᱚᱠ ᱠᱚ ᱢᱮᱱᱟᱜ ᱟᱠᱟᱫ, ᱪᱤᱠᱷᱱᱟᱹ ᱠᱚ ᱢᱮᱱᱟᱜ ᱟᱠᱟᱫᱟ, ᱱᱚᱣᱟ ᱠᱚ ᱱᱚᱰᱮ ᱢᱮᱱᱟᱜ ᱟᱠᱟᱫᱟ᱾ ᱡᱟᱦᱟᱸ ᱞᱮᱠᱟ ᱟᱨ ᱱᱚᱰᱮ ᱚᱱᱟ ᱥᱚᱱᱛᱚᱠ ᱨᱮᱱᱟᱜ ᱢᱤᱫ ᱵᱟᱨ ᱪᱤᱛᱟᱹᱨ ᱠᱚ ᱮᱢ ᱟᱠᱟᱫᱼᱟ, ᱡᱟᱦᱟᱸ ᱞᱮᱠᱟ ᱯᱟᱹᱨᱤᱥ ᱦᱚᱲ ᱢᱮᱱᱟᱜ ᱠᱚᱣᱟ, ᱛᱤᱱᱟᱹᱝ ᱯᱟᱹᱨᱤᱥ ᱦᱚᱲ ᱢᱮᱱᱟᱜ ᱠᱚᱣᱟ, ᱚᱱᱟ ᱯᱟᱹᱨᱤᱥ ᱱᱚᱰᱮ ᱚᱞ ᱟᱠᱟᱱᱟ, 12 ᱯᱟᱹᱨᱤᱥ ᱨᱮᱱᱟᱜ ᱱᱚᱰᱮ ᱟᱠᱚᱣᱟᱜ ᱯᱟᱹᱨᱤᱥ ᱧᱩᱛᱩᱢ ᱚᱞ ᱟᱠᱟᱱ ᱛᱟᱠᱚᱣᱟ᱾ ᱤᱱᱟᱹ ᱯᱚᱨᱮ ᱦᱟᱱᱛᱮ ᱨᱮ ᱥᱚᱱᱛᱚᱠ ᱪᱤᱱᱦᱟᱹ ᱢᱮᱱᱟᱜᱼᱟ, ᱡᱟᱦᱟᱸ ᱞᱮᱠᱟ ᱯᱩᱭᱞᱩ ᱨᱮᱠᱚ ᱮᱢ ᱟᱠᱟᱫᱼᱟ ᱦᱟᱸᱥᱫᱟ ᱯᱟᱹᱨᱤᱥ, ᱩᱱᱠᱩ ᱫᱚ ᱯᱩᱨᱩᱫᱷᱩᱞ ᱠᱚ ᱢᱮᱛᱟ ᱠᱚᱣᱟ, ᱡᱟᱦᱟᱸ ᱞᱮᱠᱟ ᱥᱚᱱᱛᱚᱠ ᱫᱚ ᱚᱸᱰᱮ ᱠᱟᱹᱯᱤ ᱮᱢ ᱟᱠᱟᱫᱼᱟᱭ᱾ ᱚᱱᱠᱟᱜᱮ ᱤᱱᱟᱹ ᱛᱟᱭᱚᱢ ᱢᱮᱱᱟᱜᱼᱟ ᱢᱟᱹᱨᱰᱤ ᱠᱚᱣᱟᱜ ᱫᱚ, ᱢᱟᱹᱨᱰᱤ ᱠᱤᱥᱟᱹᱬ ᱠᱚ ᱢᱮᱛᱟ ᱠᱚᱣᱟ, ᱮᱱᱠᱷᱟᱱ ᱩᱱᱠᱩ ᱫᱚ ᱪᱤᱱᱦᱟᱹ ᱦᱩᱭᱩᱜ ᱠᱟᱱᱟ ᱥᱟᱨ ᱪᱤᱱᱦᱟᱹ ᱠᱟᱱᱟ᱾ ᱤᱱᱟᱹ ᱯᱚᱨᱮ ᱱᱚᱝᱠᱟᱜᱮ ᱦᱮᱢᱵᱨᱚᱢ ᱠᱚ ᱢᱮᱱᱟᱜ ᱠᱚᱣᱟ, ᱦᱮᱢᱵᱨᱚᱢ ᱠᱚᱣᱟᱜ ᱫᱚ ᱯᱟᱭᱲᱟ ᱠᱟᱱᱟ᱾ ᱚᱱᱠᱟᱜᱮ ᱢᱩᱨᱢᱩ ᱠᱚᱣᱟᱜ ᱫᱚ ᱰᱷᱮᱨᱟ, ᱚᱱᱠᱟᱜᱮ ᱴᱩᱰᱩ ᱨᱩᱥᱤᱠᱟ ᱠᱚᱣᱟᱜ ᱫᱚ ᱠᱷᱟᱹᱰᱤ, ᱚᱱᱠᱟᱜᱮ ᱵᱟᱥᱠᱮ ᱠᱚᱣᱟᱜ ᱫᱚ ᱱᱟᱦᱮᱞ, ᱥᱚᱨᱮᱱ ᱠᱚᱣᱟᱜ ᱫᱚ ᱤᱯᱤᱞ, ᱚᱱᱠᱟᱜᱮ ᱵᱮᱥᱨᱟ ᱠᱚᱣᱟᱜ ᱫᱚ ᱪᱟᱠᱟ, ᱟᱨ ᱠᱤᱥᱠᱩ ᱨᱟᱯᱟᱡᱽ ᱠᱚᱣᱟᱜ ᱫᱚ ᱟᱬᱜᱚᱢ, ᱪᱚᱬᱮ ᱠᱚᱣᱟᱜ ᱫᱚ ᱫᱟᱛᱨᱚᱢ, ᱟᱨ ᱚᱱᱠᱟᱜᱮ ᱯᱟᱹᱣᱨᱤᱭᱟᱹ ᱠᱚᱣᱟᱜ ᱫᱚ ᱚᱲᱟᱜ, ᱟᱨ ᱢᱩᱪᱟᱹᱫ ᱨᱮ ᱡᱟᱦᱟᱸᱭ ᱢᱮᱱᱟᱜ ᱠᱤᱱᱟ ᱜᱟᱸᱰᱣᱟᱨ, ᱟᱨ ᱱᱩᱠᱤᱱ ᱜᱟᱸᱰᱣᱟᱨ ᱠᱚᱣᱟᱜ ᱫᱚ ᱦᱩᱭᱩᱜ ᱠᱟᱱᱟ ᱯᱟᱹᱞᱠᱷᱤ, ᱯᱟᱹᱞᱠᱷᱤ ᱪᱤᱛᱟᱹᱨ᱾ ᱢᱮᱱᱠᱷᱟᱱ ᱱᱚᱜᱼᱚ ᱱᱚᱝᱠᱟ ᱢᱟᱱᱮ ᱟᱵᱚᱣᱟᱜ ᱯᱟᱹᱨᱤᱥ ᱡᱟᱹᱱᱤᱡ ᱡᱟᱦᱟᱸ ᱛᱤᱱᱟᱹᱜ ᱜᱮ ᱥᱚᱱᱛᱚᱠ ᱠᱚ ᱢᱮᱱᱟᱜ ᱟᱠᱟᱫᱟ, ᱱᱚᱣᱟ ᱠᱚ ᱪᱤᱛᱟᱹᱨ ᱠᱚᱦᱚᱸ ᱥᱮᱫᱟᱭ ᱡᱩᱜᱽ ᱨᱮ ᱡᱟᱦᱟᱸ ᱞᱮᱠᱟ ᱡᱤᱱᱤᱥ ᱢᱤᱫ ᱵᱟᱨ ᱚᱞ ᱠᱟᱛᱷᱟ ᱠᱚ ᱞᱟᱹᱭ ᱛᱟᱦᱮᱸᱫ, ᱚᱞ ᱢᱮᱱᱟᱜ ᱛᱟᱠᱚ ᱛᱟᱦᱮᱸᱫ ᱥᱮ ᱵᱟᱝᱟ, ᱢᱮᱱᱠᱷᱟᱱ ᱥᱮᱫᱟᱭ ᱫᱚ ᱱᱚᱣᱟ ᱚᱞᱚᱜ ᱱᱚᱝᱠᱟᱱ ᱫᱚ ᱵᱟᱝ ᱛᱟᱦᱮᱸ ᱠᱟᱱᱟ, ᱠᱤᱱᱛᱩ ᱱᱚᱣᱟ ᱪᱤᱱᱦᱟᱹ ᱠᱚᱫᱚ ᱛᱟᱦᱮᱸ ᱠᱟᱱᱟ᱾ ᱢᱮᱱᱠᱷᱟᱱ ᱱᱚᱣᱟ ᱪᱤᱱᱦᱟᱹ ᱜᱮ ᱱᱤᱛᱚᱜ ᱱᱩᱱᱟᱹᱝ ᱪᱮᱦᱨᱟ ᱛᱮᱠᱚ ᱰᱮᱠᱳᱨᱮᱥᱚᱱ ᱠᱟᱫᱟ, ᱡᱟᱦᱟᱸ ᱠᱟᱨᱮ ᱱᱤᱛᱚᱜ ᱠᱟᱨ ᱜᱟᱬᱟ ᱠᱚ ᱪᱮ ᱱᱤᱛᱚᱜ ᱨᱮᱱ ᱜᱤᱫᱟᱹᱨ ᱯᱤᱫᱟᱹᱨ ᱠᱚ ᱡᱟᱦᱟᱸ ᱛᱤᱱᱟᱹᱜ ᱜᱮ ᱚᱞᱪᱤᱠᱤ ᱛᱮᱠᱚ ᱥᱮᱪᱮᱫᱚᱜ ᱠᱟᱱ ᱦᱚᱲ ᱟᱨ ᱵᱟᱝᱠᱷᱟᱱ ᱥᱟᱱᱟᱢ ᱦᱚᱲ ᱠᱚ ᱵᱟᱲᱟᱭ ᱫᱟᱲᱮᱭᱟᱜᱼᱟ ᱟᱞᱮ ᱚᱠᱟ ᱯᱟᱹᱨᱤᱥ ᱨᱮᱱ ᱦᱚᱲ ᱠᱟᱱᱟᱞᱮ ᱟᱨ ᱟᱞᱮᱭᱟᱜ ᱫᱚ ᱪᱮᱫ ᱠᱟᱱᱟ ᱥᱚᱱᱛᱚᱠ, ᱪᱮᱫ ᱠᱟᱱᱟ ᱪᱤᱱᱦᱟᱹ, ᱱᱚᱣᱟ ᱠᱚ ᱪᱮᱛᱟᱱ ᱨᱮᱠᱚ ᱵᱟᱲᱟᱭ ᱧᱟᱢ ᱫᱟᱲᱮᱭᱟᱜᱼᱟ᱾ ᱥᱤᱫᱷᱟᱹ ᱱᱚᱝᱠᱟ ᱜᱮ ᱡᱟᱦᱟᱸ ᱞᱮᱠᱟ ᱱᱚᱣᱟ ᱦᱚᱞ ᱢᱤᱫᱴᱟᱝ ᱵᱚᱱ ᱧᱮᱞᱟ, ᱯᱟᱹᱪᱷᱞᱟᱹ ᱥᱮᱫ ᱠᱚᱢᱤᱭᱩᱱᱤᱴᱤ ᱡᱟᱦᱟᱸ ᱞᱮᱠᱟ ᱥᱮᱬᱟ ᱦᱚᱞ ᱢᱤᱫᱴᱟᱝ ᱠᱚ ᱵᱮᱱᱟᱣ ᱟᱠᱟᱫᱟ, ᱟᱨ ᱛᱮᱦᱮᱧ ᱱᱚᱣᱟ ᱠᱚ ᱵᱟᱨᱮ ᱛᱮᱜᱮ ᱜᱟᱹᱦᱤᱨ ᱵᱚᱱ ᱵᱟᱲᱟᱭᱟ᱾ ᱢᱮᱱᱫᱚ ᱟᱭᱢᱟ ᱟᱥᱮᱠᱟ ᱚᱯᱷᱤᱥ ᱢᱟᱵᱚᱱ ᱧᱮᱞ ᱟᱠᱟᱫ ᱜᱮᱭᱟ, ᱛᱚᱵᱮ ᱛᱮᱦᱮᱧ ᱱᱚᱰᱮᱱᱟᱜ ᱵᱷᱮᱜᱟᱨ ᱞᱮᱠᱟᱱᱟᱜ ᱢᱤᱫᱴᱟᱝ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱡᱟᱦᱟᱸ ᱞᱮᱠᱟ ᱥᱤᱫᱷᱟᱹ ᱞᱮ ᱧᱮᱞ ᱦᱚᱪᱚᱭᱮᱫ ᱯᱮ ᱛᱟᱦᱮᱸᱫ, ᱱᱚᱰᱮ ᱚᱯᱷᱤᱥ ᱢᱚᱦᱚᱞ ᱠᱚ ᱢᱮᱱᱟᱜ ᱜᱮᱭᱟ, ᱥᱟᱶ ᱥᱟᱶᱛᱮ ᱚᱱᱛᱮ ᱨᱮ ᱠᱤᱪᱷᱩ ᱜᱟᱨᱰᱮᱱ ᱠᱚ ᱢᱮᱱᱟᱜ ᱟᱠᱟᱫᱟ, ᱚᱱᱠᱟᱜᱮ ᱟᱭᱢᱟ ᱜᱟᱱ ᱱᱚᱰᱮ ᱥᱠᱩᱞ ᱞᱮᱠᱟ ᱦᱚᱸ ᱯᱩᱨᱟᱹ ᱰᱮᱠᱳᱨᱮᱥᱚᱱ ᱧᱮᱞᱚᱜᱚᱜ ᱠᱟᱱ ᱛᱟᱦᱮᱸᱫ, ᱪᱮ ᱱᱩᱱᱟᱹᱝ ᱪᱮᱦᱨᱟ ᱠᱚ ᱥᱟᱯᱲᱟᱣ ᱟᱠᱟᱫ, ᱡᱟᱦᱟᱸ ᱯᱚᱨᱮ ᱡᱟᱦᱟᱸᱭ ᱦᱮᱡ ᱞᱮᱱᱠᱷᱟᱱ ᱱᱚᱰᱮ ᱩᱱᱟᱹᱝ ᱪᱚᱨᱚᱠᱮ ᱵᱩᱡᱷᱟᱹᱣᱟ ᱪᱮ ᱛᱮᱦᱮᱧ ᱢᱤᱴᱤᱝ ᱠᱷᱚᱱ ᱮᱦᱚᱵ ᱠᱟᱛᱮᱫ, ᱚᱞᱚᱜ ᱯᱟᱲᱦᱟᱣ ᱠᱷᱚᱱ ᱮᱦᱚᱵ ᱠᱟᱛᱮᱫ ᱥᱟᱱᱟᱢ ᱞᱮᱠᱟᱱᱟᱜ ᱠᱟᱹᱢᱤ ᱦᱚᱨᱟ᱾ ᱟᱫᱚ ᱱᱚᱣᱟ ᱠᱚ ᱥᱚᱢᱵᱷᱚᱵ ᱮᱱᱟ ᱪᱮᱫ ᱞᱮᱠᱟᱨᱮ? ᱱᱚᱣᱟ ᱠᱚ ᱤᱫᱤ ᱠᱟᱛᱮᱫ ᱜᱮ ᱛᱤᱨᱤᱝ ᱟᱥᱮᱠᱟ ᱨᱮ ᱱᱚᱰᱮ ᱛᱤᱱᱟᱹᱝ ᱜᱚᱢᱠᱮ ᱠᱚ ᱢᱮᱱᱟᱜ ᱠᱚᱣᱟ, ᱢᱟᱱᱚᱛᱟᱱ ᱜᱚᱢᱠᱮ ᱠᱚ ᱢᱮᱱᱟᱜ ᱠᱚᱣᱟ, ᱩᱱᱠᱩ ᱠᱚ ᱴᱷᱮᱱ ᱠᱷᱚᱱ ᱵᱚᱱ ᱵᱟᱲᱟᱭᱟ ᱱᱚᱣᱟ ᱠᱚ ᱪᱮᱫ ᱞᱮᱠᱟ ᱥᱚᱢᱵᱷᱚᱵ ᱮᱱᱟ ᱟᱨ ᱱᱩᱱᱟᱹᱝ ᱵᱮᱱᱟᱣ ᱨᱮᱱᱟᱝ ᱪᱮᱫ ᱞᱮᱠᱟ ᱛᱮᱠᱚ ᱵᱮᱱᱟᱣ ᱠᱮᱜᱼᱟ, ᱱᱚᱣᱟ ᱠᱚ ᱜᱟᱹᱦᱤᱨ ᱵᱚᱱ ᱠᱩᱠᱞᱤ ᱠᱚᱣᱟ᱾ ᱱᱚᱰᱮ ᱢᱮᱱᱟᱜ ᱠᱚᱣᱟ ᱟᱵᱚ ᱠᱚ ᱥᱟᱞᱟᱜ ᱛᱮ, ᱩᱱᱠᱩ ᱠᱚᱴᱷᱮᱱ ᱠᱷᱚᱱ ᱠᱷᱟᱴᱚ ᱠᱟᱛᱷᱟ ᱵᱚᱱ ᱦᱟᱛᱟᱣᱟ᱾ ᱠᱮᱢᱨᱟᱢᱮᱱ, ᱡᱟᱦᱟᱸ ᱞᱮᱠᱟ ᱱᱚᱣᱟ ᱚᱲᱟᱜ ᱵᱤᱱ ᱧᱮᱞᱮᱫᱼᱟ, ᱡᱟᱦᱟᱸ ᱞᱮᱠᱟ ᱚᱲᱟᱜ ᱱᱟᱥᱮᱱᱟᱜ ᱵᱷᱤᱡᱩᱣᱟᱞ ᱡᱟᱦᱟᱸ ᱞᱮᱠᱟ ᱵᱤᱱ ᱧᱮᱞ ᱦᱚᱪᱚᱭᱮᱫ ᱵᱚᱱᱟ, ᱚᱸᱰᱮ ᱵᱚᱱ ᱧᱮᱞ ᱫᱟᱲᱮᱭᱟᱜ ᱠᱟᱱ ᱛᱟᱦᱮᱸᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱛᱤᱨᱤᱝ, ᱢᱮᱱᱫᱚ ᱱᱚᱣᱟ ᱛᱤᱨᱤᱝ ᱟᱥᱮᱠᱟ ᱯᱟᱦᱴᱟ ᱥᱮᱱ ᱠᱚ ᱥᱟᱯᱲᱟᱣ ᱟᱠᱟᱱᱟ᱾ ᱵᱷᱤᱡᱩᱣᱟᱞ ᱨᱮ ᱯᱩᱨᱟᱹ ᱠᱮᱢᱨᱟ ᱨᱮ ᱯᱩᱨᱟᱹ ᱠᱚᱭᱮᱫᱚᱜ ᱠᱟᱱᱟ, ᱡᱟᱦᱟᱸ ᱪᱤᱛᱟᱹᱨ ᱞᱮ ᱧᱮᱞ ᱦᱚᱪᱚᱭᱮᱫ ᱯᱮᱭᱟ᱾ ᱟᱨ ᱱᱚᱰᱮ ᱟᱥᱮᱠᱟ ᱛᱤᱨᱤᱝ ᱢᱮᱱᱛᱮ ᱯᱩᱨᱟᱹ ᱠᱞᱤᱭᱟᱨ ᱚᱞ ᱟᱠᱟᱱᱟ᱾ ᱟᱫᱚ ᱱᱚᱰᱮ ᱴᱷᱤᱠ ᱟᱵᱚ ᱠᱚ ᱥᱟᱞᱟᱜ ᱜᱚᱢᱠᱮ ᱢᱮᱱᱟᱜ ᱠᱚᱣᱟ, ᱟᱫᱚ ᱩᱱᱠᱩ ᱠᱚᱣᱟᱜ ᱠᱷᱟᱴᱚ ᱩᱯᱨᱩᱢ ᱵᱚᱱ ᱦᱟᱛᱟᱣᱟ, ᱤᱱᱟᱹ ᱛᱟᱭᱚᱢ ᱜᱟᱹᱦᱤᱨ ᱵᱚᱱ ᱨᱚᱯᱚᱲᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱠᱩᱢᱟᱨ ᱢᱩᱨᱢᱩ, ᱟᱹᱛᱩ ᱫᱚ ᱢᱟᱨᱟᱝ ᱢᱩᱰᱩ, ᱟᱨ ᱱᱚᱣᱟ ᱥᱮᱢᱞᱮᱫ ᱨᱤᱱᱤᱡ ᱫᱚ ᱤᱧ ᱫᱚ ᱥᱳᱥᱟᱞ ᱵᱳᱨᱰ ᱪᱟᱭᱨᱮᱛ ᱠᱟᱱᱟ ᱱᱟᱦᱟᱜ᱾ ᱵᱩᱴᱟᱹ ᱨᱮ ᱫᱩᱲᱩᱵ ᱠᱟᱛᱮ ᱦᱚᱸ ᱟᱥᱮᱠᱟ ᱠᱚ ᱵᱮᱱᱟᱣ ᱟᱠᱟᱫ ᱜᱮᱭᱟ, ᱥᱮ ᱛᱮᱦᱮᱧ ᱪᱷᱟᱢᱰᱟ ᱠᱟᱛᱮ ᱦᱚᱸ ᱟᱥᱮᱠᱟ ᱠᱚ ᱵᱮᱱᱟᱣ ᱟᱠᱟᱫ ᱜᱮᱭᱟ᱾ ᱛᱚᱵᱮ ᱟᱥᱮᱠᱟ ᱢᱟ ᱟᱭᱢᱟ ᱴᱚᱴᱷᱟ ᱨᱮ ᱥᱟᱱᱟᱢ ᱞᱮᱠᱟᱱᱟᱜ ᱠᱚ ᱵᱮᱱᱟᱣ ᱟᱠᱟᱫ, ᱛᱚᱵᱮ ᱛᱤᱨᱤᱝ ᱨᱮ ᱛᱮᱦᱮᱧ ᱱᱩᱱᱟᱹᱝ ᱥᱮᱬᱟ ᱪᱮ ᱱᱩᱱ ᱥᱮᱬᱟ ᱵᱟᱹᱠᱷᱩᱞ ᱧᱮᱞ ᱠᱟᱛᱮ ᱟᱞᱮ ᱦᱟᱦᱟᱲᱟ ᱞᱮ ᱵᱩᱡᱷᱟᱹᱣ ᱠᱮᱜᱼᱟ᱾ ᱱᱚᱣᱟ ᱪᱮᱫ ᱞᱮᱠᱟᱛᱮ ᱵᱮᱱᱟᱣ ᱠᱮᱜᱼᱟ? ᱠᱚᱭ ᱠᱮᱜᱼᱟ ᱯᱮ, ᱩᱴᱷᱟᱹᱣ ᱠᱮᱜᱼᱟ ᱯᱮ, ᱩᱴᱷᱟᱹᱣ ᱩᱴᱷᱟᱹᱣ ᱠᱟᱛᱮ ᱯᱮ ᱵᱮᱱᱟᱣ ᱠᱮᱜᱼᱟ? ᱪᱮ ᱚᱠᱚᱭ ᱯᱮ ᱠᱚᱭ ᱠᱮᱫ ᱠᱚᱣᱟ ᱥᱮ ᱚᱠᱟᱨᱮ ᱪᱮᱫ ᱯᱮ ᱪᱤᱠᱟ ᱠᱮᱫ ᱛᱮ ᱱᱩᱱ ᱥᱮᱬᱟ ᱯᱮ ᱵᱮᱱᱟᱣ ᱠᱮᱫᱟ? ᱠᱚᱭ ᱫᱚ ᱵᱟᱝᱟ, ᱱᱚᱣᱟ ᱫᱚ ᱵᱤᱡᱮᱰᱤ ᱥᱚᱨᱠᱟᱨ ᱛᱟᱦᱮᱸ ᱠᱟᱱᱟ, ᱟᱫᱚ ᱥᱚᱨᱠᱟᱨ ᱴᱷᱮᱱ ᱞᱮ ᱨᱟᱜ ᱠᱮᱜᱼᱟ ᱡᱮ ᱟᱞᱮᱭᱟᱜ ᱦᱚᱸ ᱱᱚᱣᱟ ᱩᱛᱱᱟᱹᱣ ᱞᱟᱹᱜᱤᱫ ᱩᱭᱦᱟᱹᱨ ᱟᱠᱟᱫ ᱞᱮ ᱮᱥᱮᱠᱟ ᱡᱮ ᱢᱤᱫᱴᱟᱝ ᱵᱤᱞᱰᱤᱝ ᱞᱮ ᱵᱮᱱᱟᱣᱟ᱾ ᱟᱫᱚ ᱩᱱᱤ ᱟᱞᱮᱭᱟᱜ ᱨᱟᱜ ᱟᱸᱡᱚᱢ ᱠᱟᱛᱮ ᱟᱹᱠᱤᱱ ᱦᱚᱸ ᱜᱚᱲᱚ ᱥᱚᱦᱚᱫ ᱠᱤᱱ ᱮᱢ ᱞᱮᱜᱼᱟ᱾ ᱟᱫᱚ ᱚᱱᱟ ᱜᱚᱲᱚ ᱥᱚᱦᱚᱫ ᱠᱟᱹᱣᱰᱤ ᱛᱮᱜᱮ ᱱᱚᱣᱟ ᱚᱲᱟᱜ ᱫᱚ ᱵᱮᱱᱟᱣ ᱟᱠᱟᱱᱟ ᱱᱟᱦᱟᱜ᱾ ᱠᱩᱠᱞᱤ ᱚᱱᱟ ᱠᱷᱟᱹᱛᱤᱨ ᱦᱤᱡᱩᱜᱚᱜ ᱠᱟᱱᱟ, ᱛᱮᱦᱮᱧ ᱟᱭᱢᱟ, ᱛᱮᱦᱮᱧ ᱢᱩᱬᱩᱫ ᱟᱥᱮᱠᱟ ᱠᱷᱚᱱ ᱮᱦᱚᱵ ᱠᱟᱛᱮ ᱛᱮᱦᱮᱧ ᱨᱟᱡᱽᱜᱟᱲ ᱦᱩᱭᱩᱜ ᱠᱟᱱ ᱫᱤᱞᱞᱤ ᱟᱥᱮᱠᱟ ᱫᱷᱟᱹᱨᱤᱡ, ᱛᱮᱦᱮᱧ ᱟᱭᱢᱟ ᱴᱚᱴᱷᱟ ᱨᱮᱵᱚᱱ ᱫᱟᱬᱟ ᱟᱠᱟᱫ, ᱛᱚᱵᱮ ᱱᱩᱱᱟᱹᱝ ᱥᱮᱬᱟ ᱵᱤᱞᱰᱤᱝ ᱪᱮ ᱱᱚᱝᱠᱟᱱᱟᱜ ᱡᱤᱱᱤᱥ ᱠᱚᱭ ᱛᱮᱢᱟ ᱵᱟᱝ ᱞᱮᱠᱟ ᱯᱚᱨᱚᱵᱽ ᱠᱟᱱᱟ᱾ ᱩᱱᱠᱩ ᱪᱮᱫᱟᱜ ᱵᱟᱝ ᱠᱚ ᱵᱟᱝᱟ? ᱩᱱᱠᱩ ᱪᱮᱫᱟᱜ ᱱᱚᱝᱠᱟᱱᱟᱜ ᱥᱛᱷᱤᱛᱤ ᱪᱮ ᱱᱚᱝᱠᱟᱱᱟᱜ ᱵᱤᱞᱰᱤᱝ ᱠᱚ ᱵᱟᱝᱠᱷᱟᱱ ᱱᱩᱱᱟᱹᱝ ᱪᱮᱦᱨᱟ ᱡᱟᱭᱜᱟ ᱠᱚ, ᱚᱱᱠᱟ ᱪᱮᱫᱟᱜ ᱵᱟᱝ ᱵᱚᱱ ᱠᱚᱨᱟᱣ ᱫᱟᱲᱮᱭᱟᱜ ᱠᱟᱱᱟ? ᱮᱱᱠᱷᱟᱱ ᱩᱱᱠᱩ ᱦᱚᱸᱛᱚ ᱥᱚᱨᱠᱟᱨ ᱴᱷᱮᱱ ᱠᱚ ᱨᱟᱜᱮᱜᱼᱟ, ᱪᱮᱫ ᱟᱯᱮ ᱜᱮ ᱵᱷᱮᱜᱟᱨ ᱛᱮ ᱮᱢᱟ ᱯᱮ ᱠᱟᱱᱟ ᱱᱚᱣᱟ? ᱢᱤᱫᱴᱮᱡ ᱠᱟᱛᱷᱟ, ᱥᱚᱨᱠᱟᱨ ᱡᱚᱠᱷᱚᱱ ᱛᱟᱦᱮᱸ ᱠᱟᱱᱟ ᱠᱤᱱ, ᱵᱤᱡᱮᱰᱤ ᱥᱚᱨᱠᱟᱨ, ᱩᱱᱠᱤᱱ ᱴᱷᱮᱱ ᱞᱮ ᱨᱟᱜ ᱞᱮᱜᱼᱟ᱾ ᱟᱨ ᱩᱱᱠᱤᱱ ᱟᱞᱮᱭᱟᱜ ᱨᱟᱜ ᱟᱸᱡᱚᱢ ᱠᱟᱛᱮ ᱟᱞᱮᱭᱟᱜ ᱫᱩᱠ ᱠᱤᱱ ᱵᱩᱡᱷᱟᱹᱣ ᱠᱮᱜᱼᱟ᱾ ᱟᱞᱮ ᱥᱟᱶᱛᱮ ᱟᱨᱦᱚᱸ ᱢᱚᱬᱮ ᱜᱚᱴᱮᱡ ᱮᱥᱮᱠᱟ, ᱩᱱᱠᱩ ᱦᱚᱸᱞᱮ ᱛᱚᱸᱜᱮ ᱛᱟᱨᱟ ᱞᱮᱫ ᱠᱚᱣᱟ, ᱦᱮᱰ ᱚᱯᱷᱤᱥ ᱦᱚᱸ, ᱩᱱᱠᱩ ᱦᱚᱸ ᱠᱟᱹᱣᱰᱤ ᱫᱚᱠᱚ ᱧᱟᱢ ᱞᱮᱫ ᱜᱮᱭᱟ᱾ ᱟᱫᱚ ᱩᱱᱠᱩᱣᱟᱜ ᱟᱠᱚᱣᱟᱜ ᱮᱠᱡᱤᱠᱤᱭᱩᱴᱤᱵᱷ ᱵᱚᱰᱤ ᱡᱟᱦᱟᱸ ᱠᱚᱢᱤᱴᱤ ᱛᱟᱠᱚ ᱥᱚᱝᱜᱷᱚ ᱛᱟᱦᱮᱸ ᱠᱟᱱᱟ, ᱚᱱᱟ ᱵᱷᱤᱛᱤᱨ ᱨᱮ ᱟᱠᱚ ᱵᱟᱝ ᱠᱚ ᱯᱚᱴᱟᱣ ᱞᱮᱱᱛᱮ ᱯᱟᱞᱮ ᱛᱚ ᱚᱱᱠᱟᱛᱮ ᱵᱟᱝ ᱠᱚ ᱵᱮᱱᱟᱣ ᱫᱟᱲᱮᱭᱟᱫᱼᱟ᱾ ᱟᱞᱮᱭᱟᱜ ᱱᱚᱣᱟ ᱵᱮᱱᱟᱣ ᱞᱟᱹᱜᱤᱫ ᱟᱹᱰᱤ ᱞᱮ ᱠᱩᱨᱩᱢᱩᱴᱩ ᱞᱮᱫᱼᱟ, ᱡᱟᱦᱟᱸ ᱠᱚ ᱢᱮᱱᱟ ᱥᱮᱫᱟᱭ ᱵᱚᱸᱜᱟ ᱵᱩᱨᱩ ᱨᱮᱦᱚᱸ ᱢᱮᱱᱟᱜ ᱠᱚᱣᱟ ᱢᱚᱬᱮ ᱠᱚ ᱛᱩᱨᱩᱭ ᱠᱚ, ᱤᱱᱠᱩ ᱛᱮᱜᱮ ᱡᱚᱛᱚᱣᱟᱜ ᱵᱚᱸᱜᱟ ᱵᱩᱨᱩ ᱫᱤᱥᱚᱢ ᱠᱚ ᱥᱟᱥᱮᱛ ᱟᱠᱟᱫᱼᱟ᱾ ᱚᱱᱠᱟᱜᱮ ᱟᱞᱮᱭᱟᱜ ᱠᱩᱢᱩᱴ ᱨᱮᱦᱚᱸ ᱢᱚᱬᱮ ᱦᱚᱲ ᱜᱮ ᱢᱮᱱᱟᱜ ᱞᱮᱭᱟ, ᱛᱟᱦᱮᱸ ᱠᱟᱱᱟᱞᱮ ᱠᱚᱢᱤᱴᱤ, ᱠᱚᱨ ᱠᱚᱢᱤᱴᱤ ᱨᱮ᱾ ᱩᱱᱠᱩᱣᱟᱜ ᱦᱚᱛᱮ ᱛᱮᱜᱮ ᱱᱚᱣᱟ ᱠᱟᱹᱢᱤ ᱡᱚᱦᱚᱜ ᱟᱞᱮ ᱚᱱᱟ ᱴᱟᱠᱟ ᱯᱩᱭᱥᱟᱹ ᱢᱤᱫ ᱠᱟᱹᱣᱰᱤ ᱦᱚᱸ ᱵᱟᱞᱮ ᱠᱷᱚᱨᱪᱚ ᱞᱮᱫᱼᱟ᱾ ᱟᱞᱮ ᱴᱤᱯᱷᱤᱱ ᱫᱟᱠᱟ ᱟᱛᱮ ᱯᱩᱭᱥᱟᱹ ᱠᱩᱫᱟᱹᱣ, ᱠᱟᱹᱣᱰᱤ ᱠᱩᱫᱟᱹᱣ ᱦᱚᱸᱞᱮ ᱛᱟᱦᱮᱸ ᱠᱟᱱᱟ ᱟᱨ ᱠᱟᱹᱢᱤ ᱨᱮᱦᱚᱸ ᱞᱮ ᱪᱷᱩᱴᱟᱹᱣ ᱞᱮᱱᱟ᱾ ᱟᱞᱮ ᱜᱮᱞᱮ ᱢᱩᱱᱥᱤ ᱞᱮᱱᱟ, ᱟᱞᱮ ᱜᱮᱞᱮ ᱴᱷᱤᱠᱟᱹᱫᱟᱨ ᱞᱮᱱᱟ᱾ ᱚᱱᱠᱟ ᱠᱟᱛᱮ ᱱᱚᱣᱟ ᱚᱲᱟᱜ ᱫᱚ ᱟᱹᱰᱤ ᱠᱚᱥᱴᱚ ᱛᱮ ᱠᱩᱨᱩᱢᱩᱴᱩ ᱦᱩᱭ ᱟᱠᱟᱱᱟ᱾ ᱠᱟᱹᱣᱰᱤ ᱫᱚ ᱞᱮᱠᱤᱱ ᱥᱚᱨᱠᱟᱨᱮ ᱜᱚᱲᱚᱣᱟᱫ ᱞᱮ ᱛᱟᱦᱮᱸᱫ, ᱞᱮᱠᱤᱱ ᱢᱮᱦᱱᱚᱛ ᱫᱚ ᱟᱞᱮᱭᱟᱜ ᱛᱟᱦᱮᱸ ᱠᱟᱱᱟ, ᱚᱱᱠᱟᱛᱮ ᱱᱚᱣᱟ ᱫᱚ ᱥᱚᱢᱵᱷᱚᱵ ᱦᱩᱭ ᱟᱠᱟᱱᱟ᱾ ᱟᱭᱢᱟ ᱥᱟᱨᱦᱟᱣ, ᱥᱤᱫᱷᱟᱹ ᱵᱚ ᱨᱚᱯᱚᱲ ᱠᱟᱱ ᱛᱟᱦᱮᱱ ᱜᱚᱢᱠᱮ ᱛᱤᱠᱤᱱ ᱥᱟᱞᱟᱜ᱾ ᱥᱤᱫᱷᱟᱹ ᱱᱚᱣᱟ ᱥᱟᱹᱨᱤᱜᱮ ᱱᱚᱣᱟ ᱚᱲᱟᱜ ᱵᱮᱱᱟᱣ ᱨᱮ ᱟᱭᱢᱟ ᱦᱚᱲᱟᱜ ᱡᱳᱜᱽᱫᱟᱱ ᱢᱮᱱᱟᱜ ᱟᱠᱟᱫᱟ᱾ ᱚᱱᱠᱟᱜᱮ ᱟᱨ ᱢᱤᱫ ᱜᱚᱢᱠᱮ ᱢᱮᱱᱟᱜ ᱠᱤᱱᱟ, ᱩᱱᱠᱤᱱᱟᱜ ᱠᱷᱟᱴᱚ ᱠᱟᱛᱷᱟ ᱵᱚᱱ ᱦᱟᱛᱟᱣᱟ᱾ ᱥᱟᱹᱨᱤᱜᱮ ᱜᱚᱢᱠᱮ ᱡᱚᱦᱟᱨ ᱜᱮ᱾ ᱡᱚᱦᱟᱨ᱾ ᱟᱹᱵᱤᱱᱟᱜ ᱩᱯᱨᱩᱢ ᱠᱟᱹᱴᱤᱡ ᱱᱟᱥᱮᱱᱟᱜ ᱵᱤᱱ ᱞᱟᱹᱭᱟ᱾ ᱟᱹᱞᱤᱧ ᱫᱚ ᱪᱷᱚᱴᱨᱟᱭ ᱦᱮᱢᱵᱨᱚᱢ ᱟᱨ ᱱᱚᱣᱟ ᱛᱤᱨᱤᱝ ᱪᱟᱸᱜᱟ ᱟᱥᱮᱠᱟ ᱨᱮᱱᱟᱜ ᱫᱚ ᱱᱟᱦᱟᱜ ᱯᱟᱨᱥᱮᱛ ᱠᱟᱱᱟᱞᱤᱧ᱾ ᱥᱟᱶᱛᱮ ᱛᱤᱨᱤᱝ ᱯᱤᱲ ᱨᱤᱱᱤᱡ ᱦᱚᱸ ᱯᱟᱨᱜᱟᱱᱟ ᱦᱚᱸ ᱢᱮᱱᱟᱜ ᱞᱤᱧᱟ᱾ ᱟᱫᱚ ᱟᱹᱰᱤ ᱥᱟᱨᱦᱟᱣ ᱡᱮ ᱟᱯᱮ ᱛᱮᱦᱮᱧ ᱥᱮᱛᱟᱜ ᱨᱮᱯᱮ ᱥᱮᱴᱮᱨ ᱟᱠᱟᱱᱟ ᱟᱨ ᱟᱹᱞᱤᱧᱟᱜ ᱵᱟᱠᱷᱩᱞ ᱯᱮ ᱦᱤᱨᱤ ᱛᱚᱨᱟᱭᱮᱜᱼᱟ᱾ ᱟᱨ ᱯᱮᱲᱟ ᱠᱚ ᱦᱤᱨᱤ ᱞᱮᱠᱷᱟᱱ ᱫᱚ ᱟᱹᱰᱤ ᱜᱚᱨᱚᱵᱽ ᱟᱨ ᱨᱟᱹᱥᱠᱟᱹ ᱜᱮ ᱵᱩᱡᱷᱟᱹᱜᱼᱟ᱾ ᱟᱫᱚ ᱟᱯᱮ ᱦᱚᱸ ᱥᱟᱨᱦᱟᱣ᱾ ᱟᱨ ᱜᱚᱢᱠᱮ, ᱟᱹᱵᱤᱱᱟᱜ ᱦᱩᱫᱤᱥ ᱛᱮᱜᱮ, ᱟᱹᱵᱤᱱᱟᱜ ᱫᱤᱥ ᱦᱩᱫᱤᱥ ᱛᱮᱜᱮ ᱦᱩᱭ ᱫᱟᱲᱮᱭᱟᱜᱼᱟ ᱥᱟᱱᱟᱢ ᱦᱚᱲᱟᱜ ᱜᱚᱲᱚ ᱛᱟᱦᱮᱱᱟ, ᱠᱩᱨᱩᱢᱩᱴᱩ ᱛᱟᱦᱮᱱᱟ᱾ ᱛᱚᱵᱮ ᱯᱟᱨᱥᱮᱛ ᱡᱟᱦᱟᱸᱭ ᱵᱚᱱ ᱵᱟᱪᱷᱱᱟᱣ ᱠᱚᱣᱟ ᱪᱮ ᱛᱮᱦᱮᱧ ᱡᱟᱦᱟᱸᱭ ᱟᱹᱭᱩᱨᱤᱭᱟᱹ ᱵᱚᱱ ᱵᱟᱪᱷᱟᱣᱮᱭᱟ, ᱩᱱᱤ ᱚᱱᱠᱟᱱ ᱦᱚᱲ ᱵᱚᱱ ᱵᱟᱪᱷᱟᱣᱮᱭᱟ ᱡᱟᱦᱟᱸᱛᱮ ᱥᱚᱢᱟᱡᱽ ᱞᱟᱦᱟᱱᱛᱤ ᱨᱮ ᱥᱟᱱᱟᱢ ᱞᱮᱠᱟᱱᱟᱜ ᱟᱡᱟᱜ ᱟᱹᱰᱤ ᱥᱮᱬᱟ ᱨᱳᱞ ᱛᱟᱦᱮᱱ ᱛᱟᱭᱟ᱾ ᱛᱮᱦᱮᱧ ᱟᱥᱮᱠᱟ ᱢᱟ ᱟᱹᱰᱤ ᱜᱟᱱ ᱞᱮ ᱧᱮᱞ ᱟᱠᱟᱫᱼᱟ, ᱛᱚᱵᱮ ᱱᱚᱣᱟ ᱛᱤᱨᱤᱝ ᱟᱥᱮᱠᱟ ᱱᱩᱱ ᱥᱮᱬᱟ ᱯᱮ ᱵᱮᱱᱟᱣ ᱠᱮᱜᱼᱟ ᱪᱮᱫ ᱞᱮᱠᱟ ᱨᱮ? ᱴᱟᱠᱟ ᱚᱠᱟ ᱨᱮᱯᱮ ᱧᱟᱢ ᱠᱮᱜᱼᱟ? ᱚᱠᱟ ᱨᱮᱯᱮ ᱠᱚᱭ ᱠᱮᱫ ᱠᱚᱣᱟ ᱥᱮ ᱚᱠᱟ ᱨᱮᱯᱮ ᱠᱩᱢᱵᱽᱲᱩ ᱠᱮᱜᱼᱟ ᱥᱮ ᱪᱮᱫ ᱯᱮ ᱪᱤᱠᱟᱹ ᱠᱮᱜᱼᱟ? ᱢᱟᱱᱮ ᱟᱥᱮᱠᱟ ᱢᱟ ᱟᱹᱰᱤ ᱜᱟᱱ ᱢᱮᱱᱟᱜᱼᱟ, ᱛᱚᱵᱮ ᱱᱩᱱ ᱥᱮᱬᱟ ᱵᱤᱞᱰᱤᱝ ᱢᱟᱛᱚ ᱵᱟᱭ ᱧᱮᱧᱟᱢᱚᱜᱼᱟ᱾ ᱦᱩᱭ ᱫᱟᱲᱮᱭᱟᱜᱼᱟ ᱩᱱᱠᱩ ᱵᱤᱞᱰᱤᱝ ᱛᱮᱦᱮᱧ ᱠᱚᱢᱤᱭᱩᱱᱤᱴᱤ ᱦᱚᱞ ᱧᱩᱛᱩᱢ ᱛᱮ ᱦᱩᱭ ᱫᱟᱲᱮᱭᱟᱜᱼᱟ 15 ᱞᱚᱠᱷᱚ ᱨᱮᱱᱟᱜ ᱠᱟᱹᱢᱤ, ᱦᱩᱭ ᱫᱟᱲᱮᱭᱟᱜᱼᱟ ᱚᱱᱟ 5 ᱞᱚᱠᱷᱚ ᱨᱮᱱᱟᱜ ᱠᱟᱹᱢᱤ, ᱱᱚᱝᱠᱟᱱᱟᱜ ᱫᱚ ᱧᱮᱞᱚᱜᱚᱜᱼᱟ᱾ ᱛᱚᱵᱮ ᱠᱷᱟᱱ ᱱᱩᱱᱟᱹᱝ ᱥᱮᱬᱟ ᱦᱟᱸᱜ ᱚᱲᱟᱜ ᱨᱮᱢᱟ ᱱᱤᱱᱟᱹᱝ ᱛᱮ ᱵᱟᱝ ᱦᱩᱭᱩᱜ ᱞᱮᱠᱟ ᱚᱱᱠᱟ ᱞᱮ ᱟᱴᱠᱟᱨᱮᱜᱼᱟ᱾ ᱱᱚᱣᱟ ᱪᱮᱫ ᱞᱮᱠᱟ ᱨᱮᱯᱮ ᱥᱚᱢᱵᱷᱚᱵ ᱠᱮᱜᱼᱟ? ᱱᱚᱣᱟ ᱴᱟᱠᱟ ᱚᱠᱟ ᱨᱮᱯᱮ ᱧᱟᱢ ᱠᱮᱜᱼᱟ? ᱠᱩᱠᱞᱤ ᱨᱮᱱᱟᱜ ᱛᱮᱞᱟ ᱞᱤᱧ ᱮᱢᱟᱵᱤᱱ ᱠᱟᱱᱟ, ᱥᱟᱨᱦᱟᱣ᱾ ᱟᱫᱚ ᱢᱚᱱᱮ ᱨᱮ ᱢᱤᱫᱴᱟᱝ ᱩᱭᱦᱟᱹᱨ ᱵᱤᱱ, ᱤᱧ ᱫᱚᱧ ᱠᱤᱥᱟᱹᱬ ᱜᱮᱭᱟ ᱟᱨ ᱟᱵᱚ ᱫᱚ ᱡᱚᱛᱚ ᱵᱚᱱ ᱠᱤᱥᱟᱹᱬᱟ, ᱟᱹᱛᱩ ᱫᱚ ᱤᱧ ᱫᱚᱧ ᱢᱮᱱᱟ᱾ ᱟᱫᱚ ᱚᱱᱟ ᱯᱟᱹᱛᱭᱟᱹᱣ ᱚᱪᱚ, ᱟᱨ ᱴᱟᱴᱟ ᱨᱮᱵᱚᱱ ᱠᱟᱹᱢᱤ ᱠᱮᱜᱼᱟ, ᱨᱤᱴᱟᱭᱟᱨ ᱠᱮᱜᱼᱟ ᱵᱚᱱ, ᱚᱸᱰᱮ ᱢᱤᱫᱴᱟᱝ ᱥᱞᱳᱜᱟᱱ ᱛᱟᱦᱮᱸ ᱠᱟᱱᱟ, "Where there is a will, there is a way." ᱟᱢᱟᱜ ᱡᱩᱫᱤ ᱤᱪᱪᱷᱟ ᱥᱚᱠᱛᱤ ᱢᱮᱱᱟᱜᱼᱟ ᱱᱚᱣᱟ ᱠᱚᱨᱟᱣ ᱨᱮᱱᱟᱜ, ᱤᱱᱟᱹ ᱠᱷᱟᱱ ᱱᱤᱥᱪᱚᱭ ᱵᱤᱱ ᱠᱚᱨᱟᱣ ᱜᱮᱭᱟ᱾ ᱟᱫᱚ ᱟᱹᱞᱤᱧ ᱡᱮᱛᱮ ᱵᱮᱲᱟ ᱱᱚᱰᱮ ᱯᱟᱨᱥᱮᱛ ᱠᱚ ᱵᱟᱪᱷᱟᱣ ᱠᱮᱫ ᱞᱤᱧᱟ, ᱟᱫᱚ ᱱᱩᱭ ᱫᱟᱫᱟ ᱛᱟᱹᱠᱤᱱ ᱫᱚ ᱱᱟᱦᱟᱜ ᱟᱹᱰᱤ ᱮᱠᱥᱯᱤᱨᱤᱭᱮᱱᱥ, ᱨᱟᱩᱨᱠᱮᱞᱟ ᱨᱤᱱᱤᱡ 28 ᱥᱟᱞ ᱯᱨᱮᱥᱤᱰᱮᱱᱴ ᱠᱤᱱ ᱛᱟᱦᱮᱸ ᱠᱟᱱᱟ᱾ ᱢᱮᱱᱟ, ᱵᱟᱹᱵᱩᱭ ᱦᱮᱡ ᱮᱱᱟ ᱱᱚᱰᱮ ᱯᱟᱨᱥᱮᱛ ᱦᱤᱥᱟᱹᱵ, ᱢᱮᱱᱟ, ᱪᱮᱫ ᱠᱚ ᱡᱮ ᱪᱮᱫ ᱟᱹᱨᱩᱜᱼᱟ, ᱚᱱᱟ ᱧᱮᱞ ᱛᱮᱵᱚᱱ ᱦᱟᱦᱟᱲᱟᱜᱼᱟ᱾ ᱟᱡ ᱦᱚᱸ ᱚᱱᱠᱟᱭ ᱞᱟᱹᱭᱮᱫ ᱠᱚ ᱛᱟᱦᱮᱱ ᱴᱤᱢ ᱛᱟᱞᱮ᱾ ᱟᱨ ᱱᱚᱜᱼᱚᱭ ᱴᱤᱢ ᱛᱟᱞᱮ ᱱᱚᱰᱮ ᱢᱮᱱᱟᱭᱟ, ᱱᱚᱰᱮ ᱥᱟᱶᱛᱟ ᱢᱟᱰᱣᱟ, ᱟᱹᱞᱤᱧ ᱯᱟᱨᱥᱮᱛ, ᱱᱩᱠᱤᱱ ᱞᱤᱧ ᱫᱚᱦᱚ ᱠᱮᱫ ᱠᱤᱱᱟ ᱫᱤᱥᱟᱹ ᱩᱨᱩᱜ᱾ ᱟᱨ ᱚᱱᱟ ᱯᱟᱥᱴᱟ ᱫᱚ ᱥᱩᱛᱨᱮᱛ, ᱱᱩᱠᱤᱱ ᱫᱚ ᱟᱞᱮ ᱥᱩᱠᱫᱟᱹ ᱢᱩᱨᱢᱩ, ᱟᱞᱮ ᱠᱷᱚᱱ ᱫᱚ ᱱᱟᱦᱟᱜ ᱟᱥᱮᱠᱟ ᱨᱮᱫᱚ ᱟᱹᱰᱤ ᱫᱤᱱ ᱠᱷᱚᱱ ᱢᱮᱱᱟᱜ ᱠᱤᱱᱟ, ᱢᱟᱪᱮᱛ ᱠᱟᱱᱟ ᱠᱤᱱ ᱟᱨ ᱠᱳᱚᱨᱰᱤᱱᱮᱴᱚᱨ ᱞᱮᱠᱟ ᱦᱚᱸ ᱢᱮᱱᱟᱜ ᱠᱤᱱᱟ ᱱᱚᱣᱟ ᱤᱭᱟᱹ ᱨᱮ᱾ ᱟᱫᱚ ᱦᱟᱱᱛᱮ ᱨᱮ ᱨᱟᱡᱽᱢᱟᱞ, ᱱᱩᱠᱤᱱ ᱦᱚᱸ ᱨᱤᱴᱟᱭᱟᱨ, ᱡᱚᱛᱚ ᱱᱟᱦᱟᱜ ᱟᱞᱮ ᱠᱚᱫᱚ ᱨᱤᱴᱟᱭᱟᱨ, ᱢᱟᱱᱮ ᱟᱹᱠᱤᱞ ᱢᱟᱱᱮ ᱦᱟᱛᱟᱝ ᱞᱮ ᱢᱤᱫ ᱠᱮᱜᱼᱟ ᱟᱨ ᱟᱞᱮ ᱨᱮ ᱯᱟᱹᱛᱭᱟᱹᱣ ᱞᱮ ᱫᱚᱦᱚ ᱠᱮᱜᱼᱟ ᱡᱮ ᱵᱟᱝ, ᱠᱟᱹᱢᱤᱭᱟᱵᱚᱱ ᱟᱨ ᱢᱤᱫᱴᱟᱝ ᱠᱚᱨᱟᱣ ᱠᱟᱛᱮ ᱵᱚᱱ ᱫᱮᱠᱷᱟᱣ ᱠᱚᱣᱟ᱾ ᱟᱫᱚ ᱟᱹᱞᱤᱧ ᱫᱚᱞᱤᱧ ᱢᱮᱱ ᱛᱟᱦᱮᱱ ᱩᱭᱦᱟᱹᱨ ᱠᱷᱚᱱ ᱜᱮ, ᱫᱤᱱ ᱜᱮ ᱥᱟᱱᱛᱟᱲ ᱦᱚᱯᱚᱱ ᱫᱚ ᱪᱮᱫ ᱚᱱᱟ ᱢᱟᱹᱡᱷᱤ ᱪᱷᱟᱴᱠᱟ ᱠᱩᱞᱦᱤ ᱨᱮ, ᱪᱮ ᱢᱟᱫ ᱵᱩᱫᱟᱹ ᱨᱮ, ᱪᱮ ᱡᱚᱡᱚ ᱵᱩᱴᱟᱹ ᱨᱮ, ᱚᱱᱟ ᱫᱚ ᱵᱟᱝᱜᱮ᱾ ᱟᱵᱚ ᱦᱚᱸᱵᱚᱱ ᱫᱩᱲᱩᱵᱼᱟ, ᱟᱵᱚ ᱦᱚᱸ ᱨᱮᱱ ᱦᱚᱸ ᱦᱚᱲ ᱦᱚᱸ ᱚᱱᱠᱟᱱ ᱡᱟᱭᱜᱟ ᱨᱮᱵᱚᱱ ᱫᱩᱲᱩᱵ ᱟᱵᱚᱱ, ᱜᱟᱞᱚᱪ ᱟᱵᱚᱱ, ᱱᱚᱣᱟ ᱩᱨᱟᱹᱛᱮ ᱜᱮ᱾ ᱟᱫᱚ ᱵᱟᱠᱚ ᱢᱮᱱᱟ, ᱵᱟᱵᱟ ᱫᱚ ᱛᱟᱵᱚᱱ ᱵᱷᱚᱸᱡᱽ ᱫᱤᱥᱚᱢ ᱨᱤᱱᱤᱡ ᱮᱛᱚᱦᱚᱵ ᱮᱢᱯᱤ ᱠᱟᱱᱟ ᱠᱤᱱ᱾ ᱟᱫᱚ ᱟᱹᱠᱤᱱ ᱦᱚᱸ ᱡᱟᱛᱮ ᱵᱚᱞᱮ ᱵᱟᱠᱷᱳᱞ ᱨᱮᱠᱤᱱ ᱦᱟᱨᱟ ᱞᱮᱫ ᱞᱤᱧᱟ, ᱤᱧ ᱫᱚᱧ ᱢᱮᱛᱟ ᱠᱚᱣᱟ, ᱡᱟᱦᱟᱸ ᱛᱤ ᱨᱮᱜᱮ ᱤᱧᱟᱹᱜ ᱵᱟᱠᱷᱳᱞ ᱥᱟᱞᱟᱜ ᱤᱧ ᱫᱩᱲᱩᱵᱼᱟ, ᱤᱧᱟᱹᱜ ᱫᱚ ᱵᱟᱠᱷᱳᱞ ᱫᱚᱨᱠᱟᱨ᱾ ᱟᱫᱚ ᱡᱟᱦᱳ, ᱱᱚᱣᱟ ᱯᱟᱹᱛᱭᱟᱹᱣ ᱟᱛᱮ ᱟᱞᱮᱭᱟᱜ ᱴᱤᱢ ᱮᱦᱚᱵ ᱞᱮ ᱥᱟᱵ ᱠᱮᱜᱼᱟ᱾ ᱢᱮᱱᱮᱫᱼᱟ, ᱨᱟᱱ ᱫᱚ ᱱᱟᱦᱟᱜ ᱵᱟᱠᱚ ᱢᱮᱱᱟ, ᱥᱟᱵᱮᱭᱟᱢ ᱚᱠᱟ ᱞᱮᱠᱟᱨᱮ ᱰᱟᱸᱵᱽᱨᱩᱭ ᱨᱩᱭᱮ ᱠᱷᱟᱱ ᱟᱭᱟᱝ ᱵᱤᱧ ᱦᱚᱸᱢ ᱥᱟᱵ ᱧᱟᱢᱮᱭᱟ᱾ ᱟᱫᱚ ᱟᱹᱞᱤᱧ ᱦᱚᱸ ᱚᱱᱠᱟᱜᱮ ᱦᱩᱰᱤᱧᱤᱡ ᱵᱚᱭᱦᱟ ᱛᱟᱞᱮ ᱡᱮᱞᱟ ᱯᱨᱮᱥᱤᱰᱮᱱᱴ ᱛᱟᱦᱮᱸ ᱠᱟᱱᱟᱭ ᱵᱤᱡᱮᱰᱤ ᱨᱤᱱᱤᱡ, ᱩᱱᱤ ᱥᱟᱞᱟᱜ ᱥᱟᱹᱜᱟᱹᱭ ᱟᱛᱮ ᱱᱟᱯᱟᱭ ᱢᱮᱱᱟᱹᱧ, ᱟᱵᱮᱱ ᱥᱚᱨᱠᱟᱨ ᱡᱟᱦᱟᱸᱭ ᱢᱮᱱᱟᱭᱟ ᱵᱤᱡᱮᱰᱤ, ᱚᱸᱰᱮ ᱵᱚᱱ ᱪᱟᱞᱟᱜᱼᱟ᱾ ᱟᱨ ᱟᱵᱚ ᱟᱨᱫᱟᱥ ᱵᱚᱱ ᱛᱮᱭᱟᱨᱟ ᱡᱮ ᱟᱞᱮᱭᱟᱜ ᱥᱟᱶᱛᱟ, ᱟᱞᱮᱭᱟᱜ ᱤᱭᱟᱹ ᱦᱚᱸ ᱢᱮᱱᱟᱜᱼᱟ, ᱥᱚᱢᱟᱡᱽ ᱢᱮᱱᱟᱜᱼᱟ, ᱟᱞᱮ ᱦᱚᱸ ᱫᱩᱲᱩᱵ ᱟᱞᱮ ᱢᱤᱫ ᱡᱟᱭᱜᱟ ᱨᱮ᱾ ᱟᱫᱚ ᱚᱱᱠᱟ ᱦᱟᱛᱮ ᱡᱟᱦᱳ ᱪᱟᱞᱟᱣ ᱟᱛᱮ ᱥᱟᱹᱜᱟᱹᱭ ᱞᱮ ᱫᱚᱦᱚ ᱠᱮᱜᱼᱟ᱾ ᱟᱨ ᱚᱱᱟ ᱥᱟᱞᱟᱜ ᱦᱮᱰ ᱚᱯᱷᱤᱥ ᱨᱮᱞᱮ ᱦᱚᱦᱚᱣᱟᱫᱮ ᱛᱟᱦᱮᱸᱫ ᱡᱮ ᱢᱟ ᱥᱚᱨᱠᱟᱨ ᱥᱟᱞᱟᱜ ᱵᱚᱱ ᱫᱩᱲᱩᱵᱼᱟ ᱟᱨ ᱟᱵᱚᱣᱟᱜ ᱟᱨᱫᱟᱥ ᱵᱚᱱ ᱮᱢᱟ᱾ ᱟᱫᱚ ᱡᱟᱦᱳ ᱯᱨᱚᱬᱚᱵ ᱯᱨᱚᱠᱟᱥ ᱫᱟᱥ, ᱡᱟᱦᱟᱱᱟᱜ ᱵᱚᱵᱤ ᱵᱷᱟᱭ ᱠᱚ ᱢᱮᱛᱟᱜᱼᱟ, ᱚᱨᱜᱟᱱᱟᱭᱡᱤᱝ ᱥᱮᱠᱨᱮᱴᱟᱨᱤ, ᱩᱱᱤ ᱦᱮᱡ ᱞᱮᱱᱟᱭ ᱟᱨ ᱧᱮᱞ ᱤᱫᱤ ᱠᱮᱜᱼᱟᱭ᱾ ᱟᱨ ᱧᱮᱞ ᱤᱫᱤᱭᱟᱛᱮ ᱱᱚᱰᱮ ᱩᱱ ᱡᱚᱦᱚᱜ ᱩᱞ ᱠᱚ ᱛᱟᱵᱚᱱ ᱟᱹᱰᱤ ᱪᱮᱦᱨᱟ ᱡᱚ ᱞᱮᱱᱟ᱾ ᱱᱚᱰᱮ 43ᱴᱤ ᱩᱞ ᱫᱟᱨᱮ ᱢᱮᱱᱟᱜᱼᱟ, ᱡᱚᱛᱚ ᱡᱚ ᱟᱠᱟᱱᱟ᱾ ᱡᱮᱛᱮ ᱵᱮᱲᱟ ᱱᱚᱰᱮ ᱧᱮᱞ ᱠᱮᱜᱼᱟᱭ, ᱢᱮᱱᱮᱜᱼᱟᱭ, ᱩᱞ ᱢᱮᱱᱟᱜᱼᱟ ᱢᱟᱱᱮ ᱫᱚ ᱱᱟᱦᱟᱜ ᱥᱚᱥᱛᱷᱟ ᱢᱮᱱᱟᱭᱟ, ᱡᱤᱣᱤᱫ ᱜᱮᱭᱟᱭ ᱢᱮᱱᱮᱜᱼᱟᱭ᱾ ᱟᱫᱚ ᱚᱱᱟ ᱯᱟᱹᱛᱭᱟᱹᱣ ᱛᱮ ᱢᱮᱱᱮ, ᱢᱟ ᱪᱮᱫ ᱠᱚᱯᱮ ᱧᱟᱢ ᱠᱟᱱᱟ, ᱪᱮᱫ ᱞᱮᱠᱟ? ᱟᱫᱚ ᱢᱮᱱᱟ, ᱟᱨᱫᱟᱥ ᱛᱮᱢᱟ ᱞᱮ ᱢᱮᱱ ᱟᱠᱟᱜᱼᱟ, 56 ᱞᱟᱠᱷ ᱴᱟᱠᱟ ᱞᱮ ᱠᱚᱭ ᱞᱟᱜᱼᱟ ᱟᱞᱮᱭᱟᱜ ᱰᱨᱟᱯᱷᱴ ᱦᱤᱥᱟᱹᱵ ᱛᱮ᱾ ᱛᱟᱦᱚᱞᱮ ᱠᱷᱟᱱ ᱱᱤᱱᱟᱹᱜ ᱛᱮ ᱵᱟᱝ ᱦᱩᱭᱩᱜᱼᱟ, ᱟᱨᱦᱚᱸ ᱮᱢᱚᱜ ᱟᱵᱚᱱ᱾ ᱟᱯᱮᱭᱟᱜ ᱯᱟᱹᱛᱭᱟᱹᱣ, ᱟᱯᱮᱭᱟᱜ ᱢᱮᱱᱟᱜ ᱯᱮᱭᱟ, ᱞᱟᱥᱮᱨ ᱦᱟᱛᱟᱝ ᱢᱮᱱᱟᱜ ᱯᱮᱭᱟ ᱟᱨ ᱠᱮᱴᱮᱡ ᱟᱠᱟᱜᱼᱟ ᱯᱮ ᱪᱟᱹᱠᱨᱤ ᱛᱮ᱾ ᱟᱫᱚ ᱚᱱᱟ ᱯᱟᱹᱛᱭᱟᱹᱣ ᱛᱮ ᱡᱟᱦᱳ, ᱟᱫᱚ ᱢᱩᱬᱩᱫ ᱫᱚᱞᱮ ᱢᱮᱱᱟ ᱜᱩᱨᱩ ᱜᱚᱢᱠᱮᱭᱟᱜ ᱟᱠᱷᱲᱟ ᱠᱟᱱ ᱠᱷᱟᱱ ᱫᱚ ᱟᱵᱚ ᱫᱚ ᱜᱩᱨᱩ ᱜᱚᱢᱠᱮᱭᱟᱜ ᱢᱩᱴᱷᱟᱹᱱ ᱞᱮ ᱧᱟᱢ ᱠᱟᱱᱟ᱾ ᱛᱤᱱᱟᱹᱜ ᱛᱮ ᱦᱩᱭᱩᱜᱼᱟ? ᱟᱞᱮ ᱵᱤᱱ ᱢᱮᱱᱟ ᱥᱟᱞᱟ ᱱᱟᱣᱟ ᱱᱟᱣᱟ ᱠᱚᱠᱚᱭ ᱦᱚᱸᱵᱤᱱ ᱞᱟᱡᱟᱜᱼᱟ, ᱥᱟᱱᱛᱟᱲ ᱢᱟ ᱠᱚᱠᱚᱭ ᱡᱟᱹᱛᱤ ᱢᱟᱵᱚᱱ ᱵᱟᱝ ᱠᱟᱱᱟ᱾ ᱟᱫᱚ ᱡᱟᱦᱳ ᱢᱮᱱᱮᱜᱼᱟ ᱱᱚᱣᱟ, ᱟᱫᱚ ᱡᱟᱦᱳ ᱢᱩᱴᱷᱟᱹᱱ ᱞᱮ ᱢᱮᱱ ᱠᱮᱫ ᱠᱷᱟᱱ ᱛᱩᱨᱟᱹᱱᱛ ᱮ ᱢᱮᱱᱮᱜᱼᱟ, ᱠᱤᱪᱷᱩ ᱞᱮ ᱮᱢᱚᱜ ᱠᱟᱱᱟ, ᱟᱯᱮ ᱡᱩᱫᱤ ᱠᱚᱨᱟᱣ ᱫᱟᱲᱮᱭᱟᱜᱼᱟ ᱯᱮ, ᱤᱱᱟᱹ ᱠᱷᱟᱱ ᱟᱯᱮ ᱛᱩᱞᱩᱡ ᱟᱞᱮ ᱢᱮᱱᱟᱜ ᱞᱮᱭᱟ᱾ ᱟᱫᱚ ᱥᱚᱨᱠᱟᱨ ᱥᱟᱞᱟᱜ ᱠᱚᱭ ᱠᱷᱟᱱ ᱛᱟᱭᱚᱢ ᱫᱚ ᱤᱢᱤᱰᱤᱭᱮᱴ ᱠᱚ ᱮᱢᱟᱜ ᱞᱮ ᱛᱟᱦᱮᱱ ᱤᱭᱟᱹ, ᱱᱚᱣᱟ ᱫᱚ ᱡᱩᱱ ᱤᱭᱟᱹᱨᱮ 2021 28 ᱛᱟᱹᱨᱤᱠᱷ ᱮ ᱦᱮᱡ ᱞᱮᱱᱟ᱾ ᱟᱨ ᱢᱮᱱᱮ, ᱟᱯᱮᱭᱟᱜ ᱛᱤᱥ ᱯᱮ ᱧᱟᱢ ᱠᱟᱱᱟ ᱢᱩᱴᱷᱟᱹᱱ ᱤᱭᱟᱹᱛᱮ? ᱟᱫᱚ ᱞᱮ ᱚᱱᱟ ᱯᱟᱹᱨᱥᱤ ᱢᱟᱦᱟ ᱛᱮᱫᱚ ᱦᱩᱭ ᱠᱚᱜ ᱢᱟ, ᱢᱮᱱᱮ ᱯᱮ ᱢᱟᱦᱟ ᱵᱷᱤᱛᱤᱨ ᱛᱮ ᱟᱯᱮ, ᱯᱮ ᱵᱚᱸᱜᱟ ᱵᱷᱤᱛᱤᱨ ᱛᱮ ᱟᱯᱮ ᱱᱚᱣᱟ ᱠᱚᱨᱟᱣ ᱯᱮ ᱟᱨ ᱟᱞᱮ ᱞᱮ ᱮᱢᱚᱜ ᱠᱟᱱᱟ ᱴᱟᱠᱟ ᱯᱩᱭᱥᱟᱹ ᱠᱚᱫᱚ᱾ ᱟᱨ ᱱᱚᱣᱟ ᱫᱚ ᱥᱟᱹᱨᱤᱜᱮ 3 ᱵᱚᱸᱜᱟ ᱵᱷᱤᱛᱤᱨ ᱛᱮ ᱱᱩᱭ ᱫᱚ ᱱᱟᱦᱟᱜ ᱦᱟᱸᱰᱮ ᱠᱷᱤᱪᱤᱝ ᱥᱩᱨ ᱨᱮ ᱡᱟᱦᱟᱸ ᱠᱮᱥᱤᱝ ᱤᱭᱟᱹ ᱢᱮᱱᱟᱜᱼᱟ, ᱠᱮᱥᱱᱟ ᱢᱮᱱᱟᱜᱼᱟ, ᱚᱸᱰᱮ ᱠᱷᱚᱱ ᱯᱤᱭᱳᱨ ᱢᱤᱫᱴᱮᱱ ᱚᱱᱟ ᱟᱵᱚ ᱚᱱᱟ ᱪᱮᱫ ᱠᱚ ᱢᱩᱜᱽᱱᱤ ᱯᱚᱛᱷᱚᱨ ᱱᱟᱦᱟᱜ ᱵᱚᱱ ᱢᱮᱱᱫᱚ, ᱦᱳᱭ, ᱚᱱᱟᱛᱮ ᱛᱮᱭᱟᱨ ᱟᱠᱟᱱᱟᱭ᱾ ᱟᱨ ᱟᱹᱠᱤᱱᱟᱜ ᱛᱤ ᱛᱮᱜᱮ ᱢᱟᱱᱮ ᱩᱲᱦᱟᱹᱣ ᱦᱚᱸ ᱱᱟᱜ ᱵᱚᱱ ᱠᱚᱨᱟᱣ ᱟᱠᱟᱫᱼᱟ ᱟᱨ ᱚᱸᱰᱮ ᱦᱚᱸᱵᱚᱱ ᱚᱞ ᱟᱠᱟᱫᱼᱟ᱾ ᱟᱫᱚ ᱡᱟᱦᱟᱸ ᱱᱚᱜᱼᱚ ᱱᱚᱝᱠᱟ ᱯᱟᱹᱛᱭᱟᱹᱣ ᱛᱮ ᱢᱟᱱᱮ ᱱᱚᱜᱚᱫ ᱴᱟᱠᱟ ᱠᱚ ᱮᱢᱟᱫ ᱵᱚᱱ ᱛᱟᱦᱮᱸᱫ, ᱟᱨ ᱚᱱᱟ ᱴᱟᱠᱟ ᱢᱤᱫ ᱯᱩᱭᱥᱟᱹ ᱵᱟᱝ ᱠᱷᱚᱨᱚᱪ ᱟᱛᱮ ᱱᱚᱣᱟ ᱢᱩᱴᱷᱟᱹᱱ ᱨᱮᱜᱮ ᱞᱟᱜᱟᱣ ᱮᱱᱟ᱾ ᱟᱨ ᱱᱚᱜᱼᱚ ᱱᱚᱝᱠᱟᱛᱮ ᱯᱟᱹᱛᱭᱟᱹᱣ ᱠᱚ ᱫᱚᱦᱚ ᱠᱮᱫ ᱠᱷᱟᱱ ᱛᱟᱭᱚᱢ ᱫᱚ ᱟᱨᱦᱚᱸ ᱚᱱᱟ ᱚᱲᱟᱜ ᱞᱟᱜᱟᱫ ᱜᱚᱲᱚ ᱜᱚᱲᱚ ᱮᱢ ᱤᱫᱤ ᱟᱠᱟᱫ ᱞᱮᱭᱟ ᱠᱚ᱾ ᱟᱨ ᱟᱞᱮᱭᱟᱜ ᱛᱤᱨᱮ ᱢᱩᱱᱥᱤ ᱞᱮᱠᱟ ᱢᱩᱪᱟᱹᱫ ᱫᱚ ᱢᱩᱠᱷᱭᱚᱢᱚᱱᱛᱨᱤ ᱨᱮᱭᱟᱜ, ᱢᱩᱪᱟᱹᱫ ᱫᱚ ᱦᱚᱛᱟ ᱠᱟᱱᱟ, ᱜᱟᱞᱢᱟᱨᱟᱣ ᱟᱹᱵᱤᱱ, ᱫᱟᱫᱟ᱾ ᱟᱫᱚ ᱢᱩᱪᱟᱹᱫ ᱨᱮᱫᱚ ᱡᱟᱦᱟᱸ ᱢᱩᱠᱷᱭᱚᱢᱚᱱᱛᱨᱤᱭᱟᱜ ᱥᱯᱮᱥᱟᱞ ᱯᱷᱟᱱᱰ ᱧᱟᱢ ᱟᱛᱮ ᱱᱚᱣᱟ ᱯᱷᱤᱱᱤᱥᱤᱝ ᱠᱟᱹᱢᱤ ᱠᱚᱫᱚ ᱦᱩᱭ ᱟᱠᱟᱱᱟ᱾ ᱟᱫᱚ ᱠᱩᱠᱞᱤ ᱫᱚ ᱚᱱᱟ ᱠᱷᱟᱹᱛᱤᱨ ᱡᱟᱱᱟᱢᱚᱜ ᱠᱟᱱᱟ, ᱛᱮᱦᱮᱧ ᱥᱟᱱᱟᱢ ᱟᱥᱮᱠᱟ ᱨᱮᱱ ᱜᱮ ᱛᱮᱦᱮᱧ ᱟᱨᱫᱟᱥ ᱥᱟᱠᱟᱢ ᱠᱚ ᱮᱢᱮᱜᱼᱟ, ᱛᱮᱦᱮᱧ ᱠᱚᱞᱮᱠᱴᱚᱨ ᱛᱟᱹᱨᱤᱡ ᱛᱮ ᱦᱩᱭᱩᱜ, ᱛᱮᱦᱮᱧ ᱰᱟᱭᱨᱮᱠᱴ ᱥᱟᱞᱟᱜ ᱢᱚᱱᱛᱨᱤ ᱠᱚ ᱥᱟᱞᱟᱜ ᱦᱚᱸ ᱫᱩᱲᱩᱵ ᱠᱟᱛᱮ ᱦᱚᱸ ᱥᱟᱱᱟᱢ ᱦᱚᱲ ᱫᱚᱠᱚ ᱠᱚᱠᱚᱭ ᱠᱟᱱᱟ, ᱪᱮᱫ ᱟᱯᱮ ᱜᱮ ᱵᱷᱮᱜᱟᱨ ᱛᱮᱠᱚ ᱮᱢᱟ ᱯᱮ ᱠᱟᱱᱟ? ᱱᱚᱣᱟ ᱠᱩᱠᱞᱤ ᱡᱟᱱᱟᱢᱚᱜ ᱠᱟᱱᱟ ᱡᱮ ᱩᱱᱠᱩ ᱪᱮᱫᱟᱜ ᱵᱟᱠᱚ ᱮᱢᱟ ᱠᱚ ᱠᱟᱱᱟ? ᱛᱮᱦᱮᱧ ᱰᱤᱜᱽᱨᱤ ᱯᱟᱹᱦᱤ ᱟᱥᱮᱠᱟ ᱦᱩᱭᱩᱜ, ᱛᱮᱦᱮᱧ ᱟᱨᱦᱚᱸ ᱟᱹᱰᱤᱜᱟᱱ ᱟᱥᱮᱠᱟ ᱢᱮᱱᱟᱜ ᱠᱚᱣᱟ, ᱛᱮᱦᱮᱧ ᱨᱟᱭᱨᱚᱝᱯᱩᱨ ᱟᱥᱮᱠᱟ ᱦᱩᱭᱩᱜ, ᱛᱮᱦᱮᱧ ᱵᱟᱝᱨᱤᱯᱩᱥᱤ ᱟᱥᱮᱠᱟ, ᱟᱹᱰᱤᱜᱟᱱ ᱟᱥᱮᱠᱟ ᱢᱮᱱᱟᱜ ᱠᱚᱣᱟ ᱯᱩᱨᱟᱹ ᱱᱚᱣᱟ ᱫᱤᱥᱚᱢ ᱡᱟᱠᱟᱛ ᱨᱮ, ᱢᱮᱱᱠᱷᱟᱱ ᱳᱰᱤᱥᱟ ᱯᱚᱱᱚᱛ ᱨᱮ ᱟᱭᱢᱟ ᱴᱚᱴᱷᱟ ᱨᱮ ᱟᱥᱮᱠᱟ ᱚᱯᱷᱤᱥ ᱢᱮᱱᱟᱜ ᱟᱠᱟᱫᱟ᱾ ᱩᱱᱠᱩ ᱠᱚᱦᱚᱸ ᱞᱮᱛᱟᱲ ᱞᱮᱛᱟᱲ ᱚᱠᱟᱨᱮ CM office ᱠᱚᱨᱮ ᱦᱚᱸᱵᱚᱱ ᱧᱮᱞ ᱠᱚᱣᱟ, ᱪᱮ ᱛᱮᱦᱮᱧ ᱢᱚᱱᱛᱨᱤ ᱠᱚ ᱥᱟᱞᱟᱜ ᱫᱩᱲᱩᱵ ᱦᱚᱸᱵᱚᱱ ᱧᱮᱞ ᱠᱚᱣᱟ, ᱪᱮ ᱩᱱᱠᱩ ᱰᱮᱯᱩᱴᱮᱥᱚᱱ ᱤᱫᱤ ᱠᱟᱛᱮ ᱠᱚᱞᱮᱠᱴᱚᱨ ᱦᱚᱛᱮᱛᱮ ᱟᱭᱢᱟ ᱞᱮᱠᱟᱱᱟᱜ ᱠᱚ ᱮᱢᱟ᱾ ᱟᱯᱮ ᱜᱮᱠᱚ ᱮᱢᱟ ᱠᱚᱣᱟ, ᱩᱱᱠᱩ ᱪᱮᱫᱟᱜ ᱵᱟᱠᱚ ᱮᱢᱟ ᱠᱚᱣᱟ? ᱱᱚᱣᱟ ᱠᱩᱠᱞᱤ ᱫᱚ ᱱᱚᱣᱟ ᱠᱷᱟᱹᱛᱤᱨ ᱡᱟᱱᱟᱢᱚᱜ ᱠᱟᱱᱟ᱾ ᱱᱚᱣᱟ ᱫᱚ ᱱᱚᱝᱠᱟᱱᱟᱜ ᱠᱟᱱᱟ, ᱱᱩᱠᱤᱱ ᱢᱟ ᱟᱹᱞᱤᱧ ᱢᱟᱲᱟᱝ ᱨᱮ ᱡᱟᱦᱟᱸᱭ ᱠᱤᱱ ᱞᱟᱹᱭ ᱠᱮᱜᱼᱟ, ᱡᱚᱛᱷᱟᱛ ᱠᱟᱛᱷᱟ ᱠᱟᱱ ᱜᱮᱭᱟ, ᱡᱮ ᱟᱹᱞᱤᱧ ᱫᱚ ᱱᱟᱜ ᱦᱮᱰ ᱚᱯᱷᱤᱥ, ᱩᱱᱤ ᱫᱚ ᱱᱟᱜ ᱛᱩᱞᱩᱡ ᱨᱮᱜᱮᱞᱤᱧ ᱫᱚᱦᱚ ᱞᱮᱫᱮᱭᱟ᱾ ᱟᱨ ᱟᱞᱮ ᱥᱟᱞᱟᱜ ᱜᱮ ᱚᱱᱟ ᱦᱮᱰ ᱚᱯᱷᱤᱥ ᱨᱮᱦᱚᱸ ᱵᱟᱞᱟ ᱴᱤᱢ, ᱩᱫᱽᱲᱟ ᱨᱮᱱᱟᱜ ᱴᱤᱢ, ᱟᱹᱵᱤᱱ ᱱᱚᱣᱟ ᱥᱚᱨᱚᱛ, ᱢᱚᱬᱮ ᱜᱚᱴᱮᱡ ᱟᱥᱮᱠᱟ ᱨᱮᱱᱟᱜ ᱴᱤᱢ ᱪᱟᱞᱟᱣ ᱞᱮᱱᱟ ᱢᱩᱠᱷᱭᱚᱢᱚᱱᱛᱨᱤᱭᱟᱜ ᱫᱚᱨᱵᱟᱨ ᱛᱮ᱾ ᱟᱫᱚ ᱡᱟᱦᱳ, ᱢᱩᱠᱷᱭᱚᱢᱚᱱᱛᱨᱤ ᱩᱱ ᱡᱚᱦᱚᱜ ᱫᱚ ᱱᱟᱜ ᱠᱳᱨᱳᱱᱟ ᱥᱚᱢᱚᱭ ᱫᱷᱟᱨᱟ ᱛᱟᱦᱮᱸ ᱠᱟᱱᱟ, ᱟᱫᱚ ᱵᱟᱝᱠᱤᱱ ᱫᱮᱠᱷᱟ ᱞᱮᱫ ᱨᱮᱦᱚᱸ ᱟᱠᱚᱨᱮᱱ ᱡᱟᱦᱟᱸ ᱚᱨᱜᱟᱱᱟᱭᱡᱤᱝ ᱥᱮᱠᱨᱮᱴᱟᱨᱤ, ᱩᱱᱠᱤᱱ ᱫᱚ ᱟᱞᱮ ᱛᱩᱞᱩᱡ ᱜᱨᱩᱯ ᱟᱛᱮ ᱚᱸᱰᱮ ᱢᱮᱱ ᱠᱮᱜᱼᱟ ᱠᱤᱱ, "ᱢᱟ ᱠᱟᱹᱢᱤ ᱮᱦᱚᱵ ᱤᱫᱤ ᱯᱮ, ᱟᱨ ᱟᱵᱚ ᱢᱮᱱᱟᱜ ᱵᱚᱱᱟ ᱥᱟᱶᱛᱮ ᱱᱟᱦᱟᱜ᱾" ᱟᱫᱚ ᱚᱱᱠᱟᱜᱮ ᱦᱮᱰ ᱚᱯᱷᱤᱥ ᱦᱚᱸ ᱮᱦᱚᱵ ᱨᱮ ᱱᱟᱦᱟᱜ ᱧᱟᱢ ᱞᱟᱜᱼᱟᱭ ᱠᱟᱹᱣᱰᱤ, ᱛᱟᱨᱯᱚᱨᱮ ᱩᱫᱽᱲᱟ ᱦᱚᱸᱭ ᱧᱟᱢ ᱞᱟᱜᱼᱟ, ᱟᱨ ᱥᱟᱶᱛᱮ ᱱᱚᱰᱮ ᱱᱟᱦᱟᱜ ᱢᱤᱫᱴᱮᱱ ᱵᱷᱩᱢᱤᱡᱽ ᱠᱚ ᱛᱟᱵᱚᱱ ᱱᱟᱦᱟᱜ ᱢᱩᱰᱟᱹ ᱠᱚ ᱠᱚᱭᱤᱯᱩᱨ ᱨᱮ, ᱩᱱᱠᱩ ᱦᱚᱸᱠᱚ ᱧᱟᱢ ᱞᱟᱜᱼᱟ, ᱟᱨ ᱱᱚᱰᱮ ᱥᱚᱨᱚᱛ ᱨᱮᱦᱚᱸ᱾ ᱡᱟᱦᱟᱸᱭ ᱯᱟᱹᱛᱭᱟᱹᱣ ᱟᱛᱮ ᱵᱤᱱ ᱠᱟᱹᱢᱤᱭᱟ, ᱟᱞᱮ ᱫᱚ ᱡᱟᱦᱟᱸ ᱞᱮᱠᱟ ᱱᱟᱦᱟᱜ ᱞᱮ ᱤᱭᱟᱹ ᱠᱮᱜᱼᱟ, ᱧᱟᱢ ᱞᱟᱜᱼᱟ, ᱚᱱᱠᱟ ᱜᱮ ᱦᱚᱨᱚᱵᱚᱨᱚ ᱡᱟᱦᱟᱸ ᱛᱤᱱᱟᱹᱜ ᱟᱨᱠᱤᱴᱮᱠᱴ ᱠᱚ ᱢᱮᱱᱟᱜ ᱠᱚᱣᱟ, ᱧᱮᱞ ᱟᱛᱮ ᱚᱯᱨᱩᱵᱷ ᱦᱚᱪᱚ ᱠᱮᱜᱼᱟ ᱵᱚᱱ ᱟᱨ ᱫᱟᱬᱟ ᱠᱮᱜᱼᱟ ᱵᱚᱱ ᱚᱱᱠᱟ ᱡᱮ ᱱᱚᱝᱠᱟ ᱢᱚᱰᱮᱞ ᱵᱚᱱ ᱛᱮᱭᱟᱨᱟ᱾ ᱢᱟᱱᱮ ᱯᱷᱟᱱᱰ ᱫᱚ ᱟᱠᱚᱣᱟᱜ, ᱫᱤᱢᱟᱜᱽ ᱫᱚ ᱟᱵᱚ ᱱᱚᱣᱟ ᱴᱤᱢ ᱨᱮᱱᱟᱜ, ᱟᱨ ᱚᱱᱟ ᱴᱤᱢ ᱛᱮᱜᱮ ᱟᱵᱚ ᱵᱚᱱ ᱱᱚᱣᱟ ᱵᱚᱱ ᱥᱟᱨ ᱥᱟᱹᱜᱩᱱ ᱦᱚᱪᱚ ᱟᱠᱟᱫᱼᱟ᱾ ᱵᱟᱹᱠᱤ ᱫᱩᱠ ᱞᱮ ᱵᱩᱡᱷᱟᱹᱣᱟ, ᱦᱮᱰ ᱚᱯᱷᱤᱥ ᱡᱟᱦᱟᱸᱭ ᱩᱱᱟᱹᱜ ᱟᱹᱭᱩᱨᱤᱡ, ᱩᱱᱤ ᱫᱚ ᱱᱟᱦᱟᱜ ᱮ ᱛᱟᱭᱚᱢ ᱧᱚᱜ ᱜᱚᱫ ᱟᱠᱟᱱ ᱜᱮᱭᱟ᱾ ᱪᱮᱫ ᱠᱚᱪᱚ ᱮᱴᱠᱮᱴᱚᱬᱮ ᱚᱱᱠᱟ ᱦᱩᱭᱱᱟ, ᱵᱟᱡᱟᱨ ᱠᱟᱱᱟ ᱛᱟᱦᱮᱱ, ᱢᱟᱱᱮ NOC ᱧᱟᱢ ᱠᱚᱨᱮ ᱦᱚᱸ ᱛᱟᱭᱚᱢ ᱮᱱᱟᱭ᱾ ᱟᱨ ᱱᱚᱰᱮ ᱫᱚ ᱡᱟᱦᱟᱸ ᱵᱤᱨ ᱵᱩᱨᱩ ᱚᱱᱟ ᱰᱩᱝᱨᱤ ᱵᱚ ᱴᱟᱸᱰᱮ ᱠᱮᱜᱼᱟ, ᱚᱱᱟ RI ᱱᱟ ᱛᱚᱦᱥᱤᱞᱫᱟᱨ ᱪᱤᱞᱤ ᱦᱚᱸ ᱵᱟᱝ ᱠᱚ ᱮᱴᱠᱮᱴᱚᱬᱮ ᱟᱠᱟᱫ ᱵᱚᱱᱟ, ᱟᱨᱦᱚᱸ ᱵᱚᱨᱚᱝ ᱠᱚ ᱜᱚᱲᱚᱣᱟᱫ ᱵᱚᱱᱟ᱾ ᱟᱨ ᱟᱹᱞᱤᱧᱟᱜ ᱦᱚᱸ ᱡᱟᱦᱟᱸ ᱢᱩᱬᱩᱛ, ᱡᱟᱦᱟᱸ ᱴᱟᱸᱰᱮ ᱟᱠᱟᱫ ᱵᱚᱱᱟ ᱰᱩᱝᱨᱤ ᱠᱟᱱ ᱛᱟᱦᱮᱱ, ᱡᱚᱛᱚ ᱫᱷᱤᱨᱤ ᱱᱚᱰᱮ ᱜᱮ ᱢᱮᱱᱟᱜᱼᱟ᱾ ᱟᱨ ᱱᱚᱝᱠᱟᱛᱮ ᱯᱟᱹᱛᱭᱟᱹᱣ ᱟᱛᱮ ᱴᱤᱢ ᱯᱩᱨᱟᱹ ᱠᱟᱹᱢᱤ ᱟᱠᱟᱫᱼᱟᱭ᱾ ᱱᱤᱛᱚᱜ ᱡᱟᱦᱟᱸᱭ MLA ᱛᱟᱵᱚᱱ ᱢᱮᱱᱟᱭᱟ, ᱡᱚᱞᱮᱱ ᱱᱟᱭᱮᱠ, ᱩᱱᱤ ᱦᱚᱸ ᱱᱚᱰᱮᱱᱤᱡ ᱢᱮᱢᱵᱟᱨ ᱠᱟᱱᱟᱭ᱾ ᱩᱱᱤ ᱦᱚᱸ ᱢᱟᱱᱮ ᱥᱟᱶ ᱨᱮᱜᱮ ᱛᱟᱦᱮᱸ ᱟᱛᱮ ᱱᱚᱣᱟ ᱞᱮ ᱠᱟᱹᱢᱤ ᱟᱠᱟᱫᱼᱟ᱾ ᱟᱨ ᱱᱚᱜᱼᱚ ᱱᱚᱝᱠᱟ ᱵᱚᱱ ᱧᱮᱞᱮᱫᱼᱟ, ᱜᱮᱞᱮ ᱵᱤᱞᱤ ᱦᱚᱪᱚ ᱟᱠᱟᱫᱼᱟ᱾ ᱟᱹᱞᱤᱧ ᱡᱮᱛᱮ ᱵᱮᱲᱮ ᱞᱤᱧ ᱦᱮᱡ ᱞᱮᱱᱟ, ᱢᱩᱲᱩᱫ ᱵᱟᱠᱷᱳᱞ ᱨᱮᱱᱟᱜ ᱚᱵᱚᱥᱛᱷᱟ ᱟᱹᱰᱤ ᱰᱷᱤᱞᱟᱹ ᱜᱮ ᱛᱟᱦᱮᱸ ᱠᱟᱱᱟ, ᱢᱟᱱᱮ ᱜᱷᱟᱥ ᱠᱚᱦᱚᱸ ᱠᱚ ᱚᱢᱚᱱ ᱦᱚᱪᱚ ᱜᱚᱫ ᱞᱮᱫ ᱜᱮᱭᱟ᱾ ᱟᱫᱚ ᱡᱟᱦᱳᱠ, ᱢᱟᱱᱮ ᱵᱟᱠᱚ ᱢᱮᱱᱟ, ᱵᱟᱵᱟ ᱜᱮ ᱱᱚᱣᱟ ᱮᱦᱚᱵ ᱨᱮᱦᱚᱸᱭ ᱞᱟ ᱮᱦᱚᱵ ᱞᱟᱜᱼᱟ᱾ ᱟᱨ ᱵᱟᱵᱟ ᱡᱮᱛᱮ ᱵᱮᱲᱮ ᱩᱭᱦᱟᱹᱨ ᱟᱠᱟᱫ ᱦᱚᱯᱚᱱ ᱠᱚᱣᱟᱜ ᱠᱟᱹᱢᱤ ᱠᱟᱱ ᱛᱟᱦᱮᱸᱫ ᱡᱮ ᱱᱚᱣᱟ ᱫᱚ ᱜᱮᱞᱮ ᱵᱤᱞᱤ ᱦᱚᱪᱚᱭᱟᱵᱚᱱ᱾ ᱱᱚᱜᱼᱚ ᱱᱚᱣᱟ ᱧᱩᱛᱩᱢ ᱛᱮᱜᱮ ᱱᱟᱦᱟᱜ ᱟᱫᱚ ᱵᱟᱵᱟ ᱧᱩᱛᱩᱢ ᱛᱮᱜᱮ ᱵᱩᱸᱰᱩᱨᱟᱢ ᱵᱟᱠᱷᱳᱞ ᱵᱚᱱ ᱛᱮᱭᱟᱨ ᱠᱮᱫᱟ ᱱᱚᱣᱟ ᱫᱚ᱾ ᱟᱫᱚ ᱦᱚᱯᱚᱱ ᱠᱚᱣᱟᱜ ᱠᱟᱹᱢᱤ ᱦᱤᱥᱟᱹᱵ ᱛᱮ ᱱᱚᱣᱟ ᱵᱚᱱ ᱠᱟᱹᱢᱤ ᱠᱮᱜᱼᱟ᱾ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱜᱮ ᱱᱚᱣᱟ ᱡᱟᱭᱜᱟ ᱞᱮ, ᱡᱟᱦᱟᱸ ᱛᱤᱱᱟᱹᱜ ᱡᱟᱭᱜᱟ ᱱᱚᱣᱟ ᱨᱮᱱᱟᱜ ᱠᱟᱛᱷᱟ ᱵᱤᱱ ᱞᱟᱹᱭ ᱠᱮᱫᱟ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱱᱤᱛᱚᱜ ᱫᱷᱟᱹᱨᱤᱡ ᱱᱩᱭ ᱛᱤᱨᱤᱝ ᱟᱥᱮᱠᱟ ᱪᱮᱫ ᱠᱚᱭ ᱠᱟᱹᱢᱤ ᱠᱟᱱᱟ? ᱱᱤᱛᱚᱜ ᱫᱷᱟᱹᱨᱤᱡ ᱛᱤᱨᱤᱝ ᱟᱥᱮᱠᱟ ᱪᱮᱫ ᱠᱚᱭ ᱠᱟᱹᱢᱤ ᱠᱟᱱᱟ ᱟᱨ ᱩᱱᱤᱭᱟᱜ ᱠᱟᱹᱢᱤ ᱦᱚᱨᱟ ᱪᱮᱫ ᱠᱚ ᱠᱟᱱᱟ, ᱱᱚᱣᱟ ᱠᱚ ᱥᱟᱱᱟᱢ ᱧᱮᱧᱮᱞ ᱠᱷᱟᱴᱚ ᱛᱮᱵᱤᱱ ᱵᱟᱲᱟᱭ ᱧᱚᱜ ᱦᱚᱪᱚ ᱠᱚᱣᱟ᱾ ᱪᱮᱫ ᱠᱚᱭ ᱠᱟᱹᱢᱤ ᱠᱟᱱ ᱠᱷᱟᱹᱛᱤᱨ ᱛᱮ ᱛᱮᱦᱮᱧ ᱦᱚᱲ ᱠᱚᱭ ᱵᱟᱝ ᱠᱚ ᱜᱟᱱᱮᱜᱼᱟ, ᱪᱮ ᱪᱮᱫ ᱠᱚ ᱪᱤᱠᱟᱹᱭᱮᱜᱼᱟ, ᱵᱟᱝ ᱦᱚᱲ ᱴᱷᱮᱱ, ᱵᱟᱝᱠᱷᱟᱱ ᱢᱤᱫᱴᱟᱝ ᱠᱚᱠᱚᱭ ᱪᱮᱫ ᱞᱮᱠᱟ ᱵᱚᱱ ᱠᱚᱭ ᱠᱷᱟᱱ ᱥᱟᱱᱟᱢ ᱡᱟᱭᱜᱟ ᱨᱮ ᱟᱵᱚᱣᱟᱜ ᱰᱮᱵᱷᱞᱚᱯ ᱦᱩᱭ ᱫᱟᱲᱮᱭᱟᱜᱼᱟ, ᱟᱥᱮᱠᱟ ᱥᱟᱱᱟᱢ ᱡᱟᱭᱜᱟ ᱨᱮᱜᱮ ᱩᱱᱤ ᱦᱚᱸᱭ ᱛᱤᱸᱜᱩ ᱨᱟᱠᱟᱵ ᱫᱟᱲᱮᱭᱟᱜᱼᱟ, ᱪᱮ ᱱᱚᱣᱟ ᱯᱟᱹᱨᱥᱤ ᱦᱟᱨᱟ ᱵᱩᱨᱩ ᱥᱟᱱᱟᱢ ᱦᱚᱲᱟᱜ ᱟᱠᱚᱣᱟᱜ ᱦᱚᱸ ᱢᱤᱫᱴᱟᱝ ᱞᱟᱦᱟᱱᱛᱤ ᱨᱮ ᱟᱠᱚ ᱦᱚᱸ ᱢᱤᱫᱴᱟᱝ ᱨᱟᱹᱥᱠᱟᱹ ᱠᱚ ᱵᱩᱡᱷᱟᱹᱣᱟ ᱟᱨ ᱯᱨᱚᱥᱟᱥᱚᱱᱤᱠ ᱯᱟᱦᱴᱟ ᱥᱮᱱ ᱠᱷᱚᱱ ᱜᱚᱲᱚ ᱠᱚ ᱧᱟᱢ ᱫᱟᱲᱮᱭᱟᱜᱼᱟ᱾ ᱠᱷᱟᱴᱚ ᱛᱮ ᱱᱚᱣᱟ ᱠᱟᱛᱷᱟ ᱵᱤᱱ ᱫᱚᱦᱚ ᱧᱚᱜᱟ, ᱟᱯᱮ ᱪᱮᱫ ᱛᱤᱨᱤᱝ ᱟᱥᱮᱠᱟᱭ ᱠᱟᱹᱢᱤ ᱠᱟᱱ ᱠᱷᱟᱹᱛᱤᱨ ᱛᱮ, ᱪᱮ ᱪᱮᱫ ᱞᱮᱠᱟᱱ ᱦᱚᱲ ᱠᱚ ᱥᱟᱞᱟᱜ ᱥᱟᱹᱜᱟᱹᱭ ᱫᱚᱦᱚᱭᱮᱫ ᱠᱷᱟᱹᱛᱤᱨ ᱛᱮ ᱱᱩᱭ ᱦᱚᱸ ᱢᱟᱲᱟᱝ ᱥᱮᱫ ᱵᱟᱹᱭ ᱵᱟᱹᱭ ᱛᱮ ᱮᱴᱟᱜ ᱡᱟᱹᱛᱤ ᱠᱚ ᱞᱮᱠᱟ ᱱᱚᱣᱟ ᱟᱵᱚᱣᱟᱜ ᱥᱟᱶᱛᱟ ᱦᱚᱸ ᱵᱟᱹᱭ ᱵᱟᱹᱭ ᱛᱮ ᱱᱚᱣᱟ ᱛᱤᱨᱤᱝ ᱟᱥᱮᱠᱟ ᱫᱚ ᱡᱚᱛᱚ ᱟᱥᱮᱠᱟ ᱠᱷᱚᱱ ᱵᱷᱮᱜᱟᱨ ᱛᱮ ᱧᱮᱞᱚᱜᱚᱜ ᱠᱟᱱᱟ ᱟᱨ ᱮᱴᱟᱜ ᱜᱟᱶᱛᱟ ᱠᱚ ᱪᱮᱫ ᱞᱮᱠᱟ ᱱᱚᱣᱟ ᱠᱚ ᱞᱟᱦᱟ ᱫᱟᱲᱮᱭᱟᱜᱼᱟ? ᱡᱚᱛᱷᱟᱛ ᱨᱮᱱᱟᱜ ᱠᱟᱛᱷᱟ ᱠᱟᱱᱟ᱾ ᱠᱟᱹᱢᱤ ᱫᱚ ᱱᱚᱰᱮ ᱫᱚ ᱱᱟᱦᱟᱜ ᱠᱩᱨᱩᱢᱩᱴᱩ ᱜᱮ ᱢᱮᱱᱟᱜᱼᱟ᱾ ᱟᱨ ᱢᱟᱹᱦᱱᱟᱹ ᱨᱮ ᱡᱟᱦᱟᱸ ᱞᱮᱠᱟ ᱱᱟᱦᱟᱜ ᱱᱚᱰᱮ ᱚᱱᱠᱟᱱ ᱠᱚ ᱢᱮᱱᱟᱜ ᱠᱚ, ᱨᱩᱣᱟᱹ ᱟᱡᱟᱨᱚᱜ ᱠᱟᱱᱟᱢ, ᱪᱮᱫ ᱮᱢ ᱨᱩᱣᱟᱹᱜ ᱠᱟᱱᱟ, ᱥᱟᱹᱨᱤ ᱰᱟᱠᱛᱚᱨ ᱴᱷᱮᱱᱮᱢ ᱞᱟᱹᱭ ᱠᱮᱫ ᱠᱷᱟᱱ ᱛᱩᱱᱩᱢ ᱟᱛᱮ ᱟᱹᱵᱤᱱᱟᱜ ᱜᱚᱲᱚ ᱟᱹᱵᱤᱱᱟᱭ᱾ ᱱᱚᱰᱮ ᱮᱛᱚᱦᱚᱵ ᱨᱮ ᱱᱚᱣᱟ ᱥᱩᱨ ᱨᱮ ᱢᱮᱱᱟᱜ ᱥᱮᱬᱟ ᱠᱳᱢᱯᱟᱱᱤ ᱢᱮᱱᱟᱜᱼᱟ, ᱴᱟᱴᱟ ᱠᱳᱢᱯᱟᱱᱤ᱾ ᱴᱟᱴᱟ ᱯᱷᱟᱣᱩᱱᱰᱮᱥᱚᱱ ᱡᱟᱦᱟᱸ TCC, tribal culture centre ᱢᱮᱱᱟᱜᱼᱟ᱾ ᱟᱫᱚ ᱱᱟᱞᱦᱟ ᱠᱟᱱ ᱛᱟᱦᱮᱱ ᱵᱚᱱ, ᱴᱟᱴᱟ ᱠᱚᱨᱮ ᱜᱮ ᱤᱱᱥᱩᱨᱮᱱᱥ ᱵᱚᱱ ᱛᱟᱦᱮᱸ ᱠᱟᱱᱟ᱾ ᱟᱫᱚ ᱩᱱᱠᱩ ᱠᱚ ᱥᱟᱞᱟᱜ ᱥᱟᱹᱜᱟᱹᱭ ᱵᱚᱱ ᱫᱚᱦᱚ ᱞᱟᱜᱼᱟ᱾ ᱟᱫᱚ 2012 ᱠᱷᱚᱱ ᱜᱮ ᱱᱚᱰᱮ ᱢᱟᱪᱮᱫ ᱠᱚᱵᱚᱱ ᱵᱟᱦᱟᱞᱤ ᱦᱚᱪᱚ ᱠᱮᱫ ᱠᱚᱣᱟ, ᱡᱮ ᱢᱟᱪᱮᱫ ᱠᱚ ᱠᱤᱪᱷᱩ ᱚᱱᱠᱟ ᱠᱚ ᱠᱟᱹᱢᱤ ᱢᱟ ᱛᱟᱵᱚᱱ, ᱤᱱᱟᱹᱠᱷᱟᱱ ᱠᱟᱹᱣᱰᱤ ᱠᱚ ᱧᱟᱢ ᱞᱮᱠᱷᱟᱱ ᱟᱠᱚᱣᱟᱜ ᱢᱚᱱᱮᱨᱮ ᱠᱩᱥᱤ ᱵᱩᱡᱷᱟᱹᱜᱼᱟ᱾ ᱟᱫᱚ ᱩᱱ ᱡᱚᱦᱚᱜ ᱠᱷᱚᱱ ᱜᱮ ᱱᱚᱰᱮ ᱢᱟᱪᱮᱫ ᱛᱟᱵᱚᱱ ᱢᱮᱱᱟᱜ ᱠᱚᱣᱟ᱾ ᱱᱤᱛᱚᱜ ᱫᱚ 10ᱴᱤ ᱢᱟᱪᱮᱫ ᱢᱮᱱᱟᱜ ᱠᱚᱣᱟ᱾ ᱟᱨ ᱱᱩᱠᱩ ᱢᱟᱪᱮᱫ ᱠᱚᱣᱟᱜ ᱠᱟᱹᱢᱤ ᱫᱚ ᱱᱚᱰᱮ ᱟᱹᱛᱩ ᱟᱹᱛᱩ ᱠᱚᱨᱮ ᱦᱚᱸᱞᱮ ᱯᱟᱲᱦᱟᱣᱮᱫ ᱠᱚᱣᱟ᱾ ᱛᱟᱨᱯᱚᱨᱮ ᱥᱳᱢᱵᱟᱨ ᱨᱚᱵᱤᱵᱟᱨ ᱫᱚ ᱡᱟᱦᱟᱸ ᱛᱤᱱᱟᱹᱜ ᱦᱟᱭ ᱥᱠᱩᱞ ᱠᱚ ᱢᱮᱱᱟᱜ ᱱᱚᱰᱮ ᱛᱤᱨᱤᱝ ᱵᱞᱚᱠ ᱨᱮ, ᱡᱚᱛᱚ ᱥᱠᱩᱞ ᱨᱮ ᱠᱞᱟᱥᱮᱥ ᱪᱟᱞᱟᱜ ᱠᱟᱱᱟ᱾ ᱢᱟᱱᱮ, ᱦᱚᱸ, ᱯᱟᱨᱢᱤᱥᱚᱱ ᱵᱟᱝ ᱠᱚ ᱮᱢᱟ᱾ ᱟᱫᱚ ᱪᱮᱫ ᱞᱮᱠᱟ ᱪᱚᱝ ᱦᱩᱭ ᱵᱟᱰᱟᱭ ᱢᱮᱱᱟᱜᱼᱟ, ᱯᱟᱹᱛᱭᱟᱹᱣ ᱟᱵᱚᱱᱟ ᱠᱚ᱾ ᱱᱚᱰᱮ ᱠᱚ ᱦᱮᱰᱢᱟᱥᱴᱟᱨ ᱠᱚ ᱥᱟᱞᱟᱜ ᱦᱚᱸ ᱵᱷᱟᱹᱜᱤ, ᱥᱠᱩᱞ ᱠᱚᱞᱮ ᱵᱷᱤᱡᱤᱴᱟ ᱛᱚ, ᱩᱱᱠᱩ ᱥᱟᱹᱜᱟᱹᱭ ᱡᱟᱯᱮᱱ ᱢᱮᱱᱟᱜᱼᱟ᱾ ᱨᱟᱹᱥᱠᱟᱹ ᱨᱮᱱᱟᱜ ᱠᱟᱛᱷᱟ ᱫᱚ ᱱᱚᱰᱮ SSD ᱡᱟᱦᱟᱸ ᱛᱟᱵᱚᱱ, ST SC development ᱤᱭᱟᱹ ᱢᱮᱱᱟᱜᱼᱟ, ᱜᱟᱨᱞᱥ ᱥᱠᱩᱞ, ᱨᱮᱡᱟᱞᱴ ᱠᱚ ᱵᱷᱟᱹᱜᱤ, ᱟᱨ ᱚᱸᱰᱮᱱ ᱠᱚ 750ᱴᱤ ᱜᱤᱫᱽᱨᱟᱹ ᱡᱚᱛᱚ ᱛᱷᱚᱠ ᱨᱮᱠᱚ ᱪᱮᱫ ᱤᱫᱤᱭᱮᱫᱼᱟ ᱛᱟᱵᱚᱱ᱾ ᱟᱹᱰᱤ ᱨᱟᱹᱥᱠᱟᱹ᱾ ᱟᱨ ᱟᱞᱮ ᱠᱚᱣᱟᱜ ᱠᱟᱹᱢᱤ ᱫᱚ ᱢᱟᱱᱮ ᱟᱹᱛᱩ ᱟᱹᱛᱩ ᱨᱮ ᱢᱟᱱᱮ ᱢᱤᱴᱤᱝ ᱠᱚ ᱢᱮᱱᱟᱜᱼᱟ, ᱦᱩᱭᱩᱜᱼᱟ᱾ ᱟᱨ ᱱᱤᱛᱚᱜ ᱢᱤᱫᱴᱮᱡ ᱥᱚᱝᱥᱛᱷᱟ ᱥᱟᱞᱟᱜ ᱜᱮᱵᱚᱱ ᱡᱩᱲᱟᱹᱣ ᱤᱫᱤᱭᱮ ᱠᱟᱱᱟ, ᱫᱤᱥᱚᱢ ᱦᱟᱯᱲᱟᱢ ᱵᱤᱨᱜᱟᱲ᱾ ᱩᱱᱤᱭᱟᱜ ᱠᱟᱹᱢᱤ ᱫᱚ ᱥᱟᱱᱛᱟᱲ ᱠᱚ ᱟᱡᱟᱜ 27 ᱥᱟᱞ ᱠᱷᱚᱱ ᱱᱟᱦᱟᱜ 27 ᱤᱭᱟᱨᱥ ᱠᱷᱚᱱ ᱱᱚᱣᱟ ᱪᱮᱫ ᱞᱮᱠᱟ ᱵᱚᱱ ᱩᱛᱱᱟᱹᱜᱼᱟ, ᱢᱟᱱᱮ ᱮᱣᱟᱨᱱᱮᱥ ᱦᱩᱭᱩᱜ ᱠᱟᱱᱟ᱾ ᱟᱫᱚ ᱱᱚᱰᱮ ᱟᱞᱮ ᱦᱚᱸ ᱵᱟᱹᱭᱥᱟᱹᱠᱷ ᱢᱟᱱᱮ ᱠᱩᱱᱟᱹᱢᱤ ᱠᱟ ᱠᱩᱱᱟᱹᱢᱤ ᱱᱚᱰᱮ ᱫᱚ ᱛᱟᱵᱚᱱ ᱫᱩᱯᱲᱩᱵ ᱦᱩᱭᱩᱜᱼᱟ᱾ ᱟᱫᱚ ᱥᱩᱨ ᱥᱟᱺᱜᱤᱧ ᱨᱤᱱ ᱢᱟᱱᱮ ᱟᱨᱴ ᱚᱯᱷ ᱞᱤᱵᱷᱤᱝ ᱡᱟᱦᱟᱸ ᱡᱮ ᱵᱟᱧᱪᱟᱣ ᱰᱟᱦᱟᱨ ᱨᱮᱱᱟᱜ, ᱚᱱᱟ ᱦᱚᱸᱵᱚᱱ ᱞᱟᱹᱭ ᱟᱠᱚ ᱠᱟᱱᱟ᱾ ᱟᱨ ᱥᱟᱶᱛᱮ ᱟᱵᱚᱣᱟᱜ ᱱᱚᱣᱟ ᱯᱮᱥᱟ ᱠᱟᱹᱱᱩᱱ ᱪᱮᱫ ᱠᱟᱱᱟ, ᱥᱚᱝᱵᱤᱫᱷᱟᱱ ᱨᱮᱱᱟᱜ ᱪᱮᱫ ᱠᱟᱱᱟ, ᱱᱚᱣᱟ ᱠᱚ ᱤᱫᱤ ᱠᱟᱛᱮ ᱜᱟᱞᱚᱪ ᱫᱚ ᱱᱚᱰᱮ ᱫᱚ ᱵᱚᱨᱟᱵᱚᱨ ᱜᱮ ᱦᱩᱭᱩᱜ ᱠᱟᱱᱟ᱾ ᱟᱨ ᱥᱟᱫᱟ ᱫᱟᱠᱟ ᱡᱚᱢ ᱠᱚᱵᱚᱱ ᱮᱢᱟ ᱠᱚ ᱠᱟᱱᱟ, ᱟᱠᱚ ᱛᱮᱦᱚᱸ ᱠᱚ ᱠᱟᱞᱮᱠᱥᱚᱱ ᱟᱹᱜᱩᱭᱮᱫᱼᱟ᱾ ᱠᱟᱹᱢᱤ ᱫᱚ ᱱᱟᱦᱟᱜ ᱞᱮᱛᱟᱲ ᱟᱠᱟ ᱜᱮᱵᱚᱱ ᱫᱚᱦᱚ ᱟᱠᱟᱜᱼᱟ᱾ ᱟᱨ ᱱᱮ ᱦᱟᱞᱮ ᱜᱮ ᱨᱟᱹᱥᱠᱟᱹ ᱨᱮᱱᱟᱜ ᱠᱟᱛᱷᱟ ᱫᱚ, All India Santal Bank Employees Welfare Society ᱯᱟᱦᱴᱟ ᱠᱷᱚᱱ 25 ᱛᱟᱹᱨᱤᱠᱷ AGM meeting ᱠᱚ ᱫᱚᱦᱚ ᱞᱟᱜᱼᱟ᱾ 400 ᱜᱟᱱ ᱜᱟᱹᱰᱤ ᱦᱮᱡ ᱞᱮᱱᱟ, ᱢᱟᱱᱮ 400 ᱜᱟᱱ ᱢᱮᱢᱵᱟᱨᱥ ᱠᱚ ᱛᱟᱦᱮᱸ ᱠᱟᱱᱟ᱾ 80ᱴᱤ ᱜᱟᱹᱰᱤ ᱱᱚᱰᱮ ᱯᱟᱨᱠᱤᱝ ᱞᱮᱱᱟ᱾ ᱟᱫᱚ ᱧᱮᱞᱛᱮ ᱡᱚᱛᱚ ᱠᱚ ᱦᱟᱦᱟᱲᱟ ᱠᱟᱱᱟ ᱡᱮ ᱱᱚᱰᱮ ᱱᱚᱝᱠᱟ ᱠᱟᱹᱢᱤ ᱛᱚᱨᱟᱣ ᱯᱟᱨᱚᱢ ᱦᱩᱭᱩᱜ ᱠᱟᱱ ᱜᱮᱭᱟ᱾ ᱟᱫᱚ ᱴᱤᱢ ᱣᱟᱨᱠ ᱫᱚ ᱡᱚᱛᱚ ᱠᱷᱚᱱ ᱤᱭᱟᱹ, ᱯᱟᱹᱛᱭᱟᱹᱣ ᱟᱹᱞᱤᱧ ᱥᱟᱞᱟᱜ ᱢᱮᱱᱟᱜᱼᱟ ᱡᱚᱛᱚ ᱠᱚᱣᱟᱜ᱾ ᱟᱨ ᱟᱹᱞᱤᱧ ᱛᱮᱦᱮᱧ ᱦᱚᱸ ᱟᱯᱮ ᱞᱮ ᱵᱟᱰᱟᱭ ᱠᱮᱜᱼᱟ ᱡᱮ ᱯᱮ ᱥᱮᱴᱮᱨᱚᱜ ᱠᱟᱱᱟ, ᱡᱮ ᱱᱚᱜᱼᱚ ᱱᱚᱝᱠᱟ ᱟᱞᱮ ᱫᱚ ᱴᱟᱴᱠᱟ ᱴᱟᱴᱠᱟ ᱞᱮ ᱦᱮᱡ ᱮᱱᱟ᱾ ᱟᱭᱳ ᱦᱚᱲ ᱦᱚᱸ ᱟᱞᱮ ᱨᱮᱱ ᱱᱟᱦᱟᱜ ᱢᱟᱹᱭ ᱵᱤᱴᱤ ᱠᱚ, ᱩᱱᱠᱤᱱ ᱦᱚᱸ ᱵᱟᱨᱭᱟ ᱫᱤᱞᱞᱤ ᱠᱤᱱ ᱪᱟᱞᱟᱣ ᱞᱮᱱᱟ ᱟᱨ ᱜᱚᱨᱚᱵᱽ ᱞᱮ ᱵᱩᱡᱷᱟᱹᱣᱟ, ᱩᱰᱟᱹᱜ ᱜᱟᱹᱰᱤ ᱛᱮᱠᱤᱱ ᱪᱟᱞᱟᱣᱟ᱾ ᱮᱱᱠᱷᱟᱱ ᱞᱮ ᱢᱮᱱᱟ, ᱥᱟᱵ ᱧᱟᱢ ᱠᱚᱵᱤᱱ ᱚᱱᱠᱟᱱ, ᱢᱟᱱᱮ ᱡᱟᱹᱯᱤᱫ ᱦᱚᱸ ᱵᱟᱭ ᱚᱰᱚᱠᱚᱜ ᱠᱟᱱᱟ ᱛᱟᱹᱠᱤᱱ ᱨᱟᱹᱥᱠᱟᱹ ᱛᱮ, ᱡᱮ ᱩᱰᱟᱹᱜ ᱜᱟᱹᱰᱤ ᱯᱷᱞᱟᱭᱤᱴ ᱛᱮ ᱱᱟᱦᱟᱜ ᱠᱤᱱ ᱪᱟᱞᱟᱣᱟ, ᱦᱮᱸ, ᱫᱤᱞᱞᱤ, ᱦᱮᱸ᱾ ᱟᱫᱚ ᱠᱤᱱ ᱥᱮᱴᱮᱨᱚᱜ ᱠᱟᱱᱟ, ᱥᱮᱴᱮᱨ ᱟᱠᱟᱱᱟ ᱠᱤᱱ᱾ ᱟᱫᱚ ᱩᱱᱠᱤᱱ ᱦᱚᱸ ᱱᱟᱦᱟᱜ ᱠᱤᱱ ᱞᱟᱹᱭᱟ ᱟᱹᱠᱤᱱᱟᱜ ᱤᱭᱟᱹ ᱠᱟᱛᱷᱟ, ᱡᱮ ᱱᱚᱰᱮ ᱛᱤᱨᱤᱧ ᱟᱥᱮᱠᱟ ᱠᱷᱚᱱ ᱫᱚ ᱪᱮᱫ ᱞᱮᱠᱟ ᱢᱟᱹᱱ ᱢᱚᱨᱡᱟᱫᱟ ᱧᱟᱢ ᱟᱛᱮ ᱩᱰᱟᱹᱜ ᱜᱟᱹᱰᱤ ᱛᱮᱦᱚᱸ ᱠᱚ ᱫᱟᱬᱟᱱ ᱠᱟᱱᱟ ᱛᱟᱵᱚᱱ᱾ ᱟᱹᱰᱤ ᱟᱹᱰᱤ ᱥᱟᱨᱦᱟᱣ ᱥᱤᱫᱟᱹ ᱵᱟᱨᱯᱚᱲ ᱠᱟᱱᱟ᱾ ᱥᱟᱹᱨᱤᱜᱮ ᱡᱩᱢᱤᱫ ᱫᱟᱲᱮ ᱜᱮ ᱢᱟᱨᱟᱝ ᱫᱟᱲᱮ ᱠᱟᱱᱟ, ᱚᱱᱟᱛᱮ ᱥᱟᱱᱟᱢ ᱦᱚᱲ ᱵᱚᱱ ᱵᱟᱰᱟᱭ ᱟᱠᱟᱫ ᱜᱮᱭᱟ᱾ ᱟᱥᱮᱠᱟ ᱨᱮᱱᱟᱜ ᱱᱚᱰᱮᱱᱟᱜ ᱠᱩᱨᱩᱢᱩᱴᱩ ᱧᱮᱞᱛᱮ ᱥᱟᱹᱨᱤᱜᱮ ᱛᱮᱦᱮᱧ ᱩᱱᱟᱹᱝ ᱨᱟᱹᱥᱠᱟᱹ ᱦᱚᱸ ᱵᱩᱡᱷᱟᱹᱜ ᱠᱟᱱᱟ, ᱪᱤᱱᱛᱟᱹ ᱦᱚᱸ ᱵᱩᱡᱷᱟᱹᱜ ᱠᱟᱱᱟ᱾ ᱟᱭᱢᱟ ᱫᱤᱱ ᱠᱷᱚᱱ ᱢᱮᱱᱟᱜᱼᱟ, ᱠᱚᱢ ᱥᱚᱢᱚᱭ ᱠᱷᱚᱱ ᱢᱮᱱᱟᱜ ᱨᱮᱦᱚᱸ ᱥᱟᱹᱨᱤ, ᱜᱩᱨᱩ ᱜᱚᱢᱠᱮᱭᱟᱜ ᱡᱟᱦᱟᱸ ᱟᱥᱮᱠᱟ ᱵᱮᱨᱮᱫ ᱛᱟᱭᱚᱢ ᱠᱷᱚᱱ ᱦᱚᱸ ᱱᱚᱣᱟ ᱵᱟᱹᱭ ᱵᱟᱹᱭ ᱛᱟᱭᱚᱢ ᱛᱮ ᱡᱩᱲᱟᱹᱣ ᱟᱠᱟᱱ ᱨᱮᱦᱚᱸ ᱛᱮᱦᱮᱧ ᱱᱩᱱᱟᱹᱝ ᱥᱮᱬᱟ ᱵᱚᱫᱞᱟᱣ ᱧᱮᱞᱚᱜᱚᱜ ᱠᱟᱱᱟ᱾ ᱛᱮᱦᱮᱧ ᱥᱟᱱᱟᱢ ᱦᱚᱲ ᱠᱚ ᱱᱚᱰᱮ ᱢᱟᱹᱡᱷᱤ ᱯᱟᱨᱜᱟᱱᱟ ᱠᱷᱚᱱ ᱮᱦᱚᱵ ᱠᱟᱛᱮ ᱥᱟᱱᱟᱢ ᱦᱚᱲ ᱛᱮᱦᱮᱧ ᱥᱮᱪᱮᱫ ᱥᱤᱠᱷᱱᱟᱹᱛ ᱨᱮᱱᱟᱜ ᱱᱟᱣᱟ ᱰᱟᱦᱟᱨ ᱪᱮ ᱛᱮᱦᱮᱧ ᱥᱚᱝᱵᱤᱫᱷᱟᱱ ᱨᱮ ᱢᱮᱱᱟᱜ ᱟᱠᱟᱱ ᱟᱭᱢᱟ ᱨᱚᱠᱚᱢ ᱡᱩᱲᱩ ᱥᱟᱱᱟᱢ ᱦᱚᱲ ᱴᱷᱮᱱᱮ ᱥᱮᱴᱮᱨ ᱮᱫᱟ᱾ ᱟᱨ ᱱᱚᱣᱟ ᱠᱚ ᱤᱫᱤ ᱠᱟᱛᱮ ᱡᱟᱦᱟᱸ ᱞᱮᱠᱟ ᱛᱮᱦᱮᱧ ᱟᱥᱮᱠᱟ ᱦᱟᱜ ᱠᱩᱨᱩᱢᱩᱴᱩ ᱧᱮᱞᱚᱜᱚᱜ ᱠᱟᱱᱟ, ᱱᱚᱣᱟ ᱟᱹᱰᱤ ᱥᱟᱨᱦᱟᱣ ᱨᱮᱱᱟᱜ ᱠᱟᱛᱷᱟ ᱠᱟᱱᱟ᱾ ᱟᱨ ᱥᱤᱫᱷᱟᱹ ᱵᱚᱱ ᱧᱮᱞᱮᱫ ᱛᱟᱦᱮᱸᱫ ᱱᱚᱣᱟ ᱛᱤᱨᱤᱝ ᱠᱷᱚᱱ, ᱚᱱᱠᱟᱜᱮ ᱱᱤᱛᱚᱜ ᱟᱵᱚ ᱠᱚ ᱛᱟᱞᱟᱨᱮ ᱜᱟᱹᱦᱤᱨ ᱠᱟᱛᱷᱟ ᱠᱤᱱ ᱫᱚᱦᱚᱭᱟ ᱥᱩᱵᱨᱚᱛ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱠᱷᱟᱴᱚ ᱛᱮᱦᱮᱧᱟᱜ ᱱᱚᱣᱟ ᱛᱤᱨᱤᱝ ᱟᱥᱮᱠᱟ ᱤᱫᱤ ᱠᱟᱛᱮ ᱠᱷᱟᱴᱚ ᱫᱷᱟᱨᱟ ᱱᱚᱰᱮ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱩᱱᱠᱩ ᱟᱹᱠᱤᱱᱟᱜ ᱢᱚᱪᱟ ᱠᱷᱚᱱ ᱢᱤᱫ ᱵᱟᱨ ᱠᱟᱛᱷᱟ ᱠᱤᱱ ᱫᱚᱦᱚᱭᱟ ᱟᱨ ᱩᱱᱠᱤᱱ ᱜᱮ ᱠᱩᱞᱤ ᱠᱚᱣᱟ ᱥᱟᱹᱨᱤᱜᱮ ᱛᱮᱦᱮᱧ ᱱᱚᱣᱟ ᱯᱟᱹᱨᱥᱤ ᱞᱟᱦᱟᱨᱮ ᱪᱮ ᱛᱮᱦᱮᱧ ᱚᱞᱪᱤᱠᱤ ᱦᱟᱨᱟ ᱵᱩᱨᱩ ᱨᱮ ᱪᱮᱫ ᱞᱮᱠᱟᱱᱟᱜ ᱠᱟᱹᱢᱤ ᱦᱚᱨᱟ ᱠᱚ ᱥᱟᱵ ᱨᱟᱠᱟᱵ ᱟᱠᱟᱫᱟ ᱟᱥᱮᱠᱟ ᱯᱟᱦᱴᱟ ᱥᱮᱱ ᱠᱷᱚᱱ᱾ ᱮᱠᱟᱞ, ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱤᱛᱚᱜ ᱠᱨᱤᱥᱱᱟ ᱢᱟᱱᱰᱤ ᱜᱚᱢᱠᱮ ᱛᱟᱹᱠᱤᱱ ᱛᱟᱦᱮᱸ ᱞᱮᱱ ᱛᱟᱦᱮᱸᱫ, ᱢᱮᱱᱠᱷᱟᱱ ᱛᱤᱨᱤᱝ ᱟᱥᱮᱠᱟ ᱢᱮᱱᱫᱚ ᱩᱰᱤᱥᱟ ᱨᱮᱱᱟᱜ ᱡᱷᱚᱛᱚ ᱠᱷᱚᱱᱟᱜ ᱢᱟᱨᱟᱝ ᱟᱥᱮᱠᱟ ᱞᱟᱹᱭ ᱞᱮᱠᱷᱟᱱ ᱫᱚ ᱛᱤᱨᱤᱝ ᱜᱮ ᱵᱩᱡᱷᱟᱹᱜ ᱠᱟᱱᱟ᱾ ᱡᱟᱦᱟᱸ ᱢᱩᱬᱩᱫ ᱟᱥᱮᱠᱟ ᱛᱟᱦᱮᱸ ᱞᱮᱱ ᱛᱟᱦᱮᱸᱫ, ᱢᱮᱱᱠᱷᱟᱱ ᱢᱩᱬᱩᱫ ᱟᱥᱮᱠᱟ ᱨᱮ ᱚᱱᱠᱟ ᱰᱮᱵᱷᱞᱚᱯᱢᱮᱱᱴ ᱵᱟᱝ ᱦᱩᱭ ᱫᱟᱲᱮ ᱟᱠᱟᱫ, ᱢᱮᱱᱠᱷᱟᱱ ᱛᱤᱨᱤᱝ ᱟᱥᱮᱠᱟ ᱨᱮ ᱡᱷᱚᱛᱚ ᱠᱷᱚᱱᱟᱜ ᱞᱟᱹᱴᱩ ᱰᱮᱵᱷᱞᱚᱯᱢᱮᱱᱴ ᱦᱩᱭ ᱠᱟᱱᱟ ᱟᱨ ᱡᱷᱚᱛᱚ ᱠᱷᱚᱱᱟᱜ ᱢᱤᱫᱴᱮᱡ ᱱᱟᱜᱟᱢᱮ ᱛᱮᱭᱟᱨ ᱟᱠᱟᱫ ᱛᱤᱨᱤᱝ ᱟᱥᱮᱠᱟ᱾ ᱢᱮᱱᱠᱷᱟᱱ ᱱᱤᱛᱚᱜ ᱟᱵᱚ ᱥᱟᱞᱟᱜ ᱛᱮ ᱜᱚᱢᱠᱮ ᱢᱮᱱᱟᱜ ᱠᱤᱱᱟ᱾ ᱜᱚᱢᱠᱮ ᱡᱚᱦᱟᱨ᱾ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱨᱟᱢᱨᱟᱭ ᱢᱟᱹᱡᱷᱤ ᱢᱩᱨᱢᱩ᱾ ᱟᱨ ᱤᱧ ᱫᱚ ᱢᱟᱲᱟᱝ ᱫᱚᱧ ᱛᱟᱦᱮᱸ ᱠᱟᱱᱟ ᱛᱟᱦᱮᱱᱚᱜ ᱨᱟᱹᱩᱞᱠᱮᱞᱟ ᱪᱟᱸᱜᱟ ᱥᱮᱢᱞᱮᱫ ᱨᱮ, ᱟᱨ ᱱᱤᱛᱚᱜ ᱫᱚ ᱱᱚᱰᱮ ᱛᱤᱨᱤᱝ ᱪᱟᱸᱜᱟ ᱥᱮᱢᱞᱮᱫ ᱨᱮ ᱢᱤᱱᱟᱹᱧᱟ᱾ ᱛᱤᱱᱟᱹᱜ ᱥᱮᱨᱢᱟ? ᱨᱟᱹᱩᱞᱠᱮᱞᱟ ᱨᱮᱫᱚ ᱟᱹᱰᱤ ᱰᱷᱮᱨ ᱯᱟᱨᱥᱮᱛ ᱞᱮᱠᱟᱞᱤᱧ ᱛᱟᱦᱮᱸ ᱠᱟᱱᱟ, ᱱᱚᱝᱠᱟ 30 ᱵᱚᱨᱥᱚ ᱜᱟᱱ ᱦᱩᱭᱩᱜᱼᱟ᱾ ᱟᱨ ᱚᱸᱰᱮ ᱠᱷᱚᱱᱟᱜ 2015 ᱨᱮᱞᱤᱧ ᱦᱮᱡ ᱮᱱᱟ ᱟᱹᱛᱩ ᱫᱤᱥᱚᱢ ᱛᱮ᱾ ᱟᱹᱛᱩ ᱫᱤᱥᱚᱢ ᱨᱮ ᱦᱮᱡ ᱠᱟᱛᱮ ᱞᱤᱧ ᱩᱭᱦᱟᱹᱨ ᱠᱮᱜᱼᱟ ᱡᱮ ᱱᱚᱰᱮ ᱢᱤᱫᱴᱤᱡ ᱱᱚᱝᱠᱟᱱᱟᱜ ᱠᱟᱹᱢᱤ ᱦᱚᱨᱟ ᱦᱚᱸ ᱞᱟᱹᱠᱛᱤ ᱠᱟᱱ ᱜᱮᱭᱟ, ᱠᱟᱹᱢᱤ ᱠᱚᱦᱚᱸ ᱚᱱᱠᱟ ᱫᱚᱨᱠᱟᱨ ᱠᱟᱱ ᱜᱮᱭᱟ᱾ ᱟᱫᱚ ᱢᱟᱲᱟᱝ ᱥᱮᱫ ᱠᱟᱹᱴᱤᱡ ᱤᱧ ᱪᱟᱞᱟᱣ ᱧᱚᱜᱚᱜᱼᱟ᱾ ᱨᱟᱣᱩᱨᱠᱮᱞᱟ ᱨᱤᱧ ᱛᱟᱦᱮᱸ ᱠᱟᱱ ᱡᱚᱦᱚᱜ ᱚᱸᱰᱮ ᱦᱚᱸ ᱫᱟᱨᱮ ᱵᱩᱴᱟᱹ ᱠᱚᱨᱮ ᱢᱤᱴᱤᱝ ᱵᱟᱲᱟᱭᱟᱞᱮ ᱛᱟᱦᱮᱱᱚᱜ, ᱯᱟᱨᱠ ᱠᱚᱨᱮ ᱞᱮ ᱢᱤᱴᱤᱝ ᱵᱟᱲᱟᱭ ᱛᱟᱦᱮᱱᱚᱜ, ᱥᱟᱭᱠᱮᱞ ᱫᱚᱠᱟᱱ ᱠᱚᱨᱮ ᱞᱮ ᱢᱤᱴᱤᱝ ᱵᱟᱲᱟᱭᱟ ᱛᱟᱦᱮᱱᱚᱜ᱾ ᱚᱸᱰᱮ ᱩᱭᱦᱟᱹᱨ ᱮᱱᱟ, ᱛᱟᱭᱚᱢ ᱚᱸᱰᱮ ᱦᱚᱸ ᱚᱱᱠᱟᱛᱮ ᱟᱹᱞᱤᱧᱟᱜ ᱠᱩᱨᱩᱢᱩᱴᱩ ᱛᱮ ᱚᱯᱷᱤᱥ ᱢᱤᱫᱴᱤᱡ ᱠᱳᱢᱯᱟᱱᱤ ᱴᱷᱮᱱ ᱠᱷᱚᱱ ᱞᱤᱧ ᱚᱯᱷᱤᱥ ᱚᱲᱟᱜ ᱞᱤᱧ ᱤᱭᱟᱹ ᱢᱟᱜᱟᱣ ᱠᱮᱫ ᱛᱮ ᱱᱤᱛᱚᱜ ᱵᱚᱲᱦᱤᱭᱟ ᱟᱹᱰᱤ ᱢᱟᱨᱟᱝ ᱚᱲᱟᱜ ᱚᱸᱰᱮ ᱦᱚᱸᱞᱮ ᱵᱮᱱᱟᱣ ᱟᱠᱟᱫᱼᱟ᱾ ᱚᱱᱟ ᱩᱭᱦᱟᱹᱨ ᱥᱟᱵ ᱠᱟᱛᱮ ᱱᱚᱰᱮ ᱫᱤᱥᱚᱢ ᱤᱧ ᱦᱮᱡ ᱮᱱᱟ᱾ ᱟᱫᱚ ᱱᱚᱣᱟ ᱠᱩᱞᱤ ᱥᱟᱱᱟᱧᱟ, ᱡᱟᱦᱟᱸ ᱞᱮᱠᱟ ᱨᱟᱣᱩᱨᱠᱮᱞᱟ ᱨᱮ ᱛᱤᱱᱟᱹᱜ ᱜᱟᱱ ᱯᱟᱹᱴᱷᱩᱣᱟᱹ ᱠᱚ ᱥᱮᱪᱮᱫ ᱟᱠᱟᱱᱟ ᱚᱸᱰᱮ? ᱟᱪᱪᱷᱟ, ᱯᱟᱹᱴᱷᱩᱣᱟᱹ ᱠᱚ ᱥᱮᱪᱮᱫ ᱟᱠᱟᱱᱟ, ᱚᱱᱟ ᱢᱟ ᱱᱟᱦᱟᱜ ᱟᱹᱰᱤ ᱫᱤᱱ ᱦᱩᱭᱮᱱᱟ᱾ ᱟᱫᱚ ᱱᱤᱛᱚᱜ ᱦᱩᱭᱩᱜ ᱠᱟᱱᱟ, 15-16 ᱵᱚᱨᱥᱚ ᱦᱩᱭᱩᱜ ᱠᱟᱱᱟ, ᱱᱤᱛᱚᱜ ᱟᱠᱚᱣᱟᱜ ᱛᱟᱹᱨᱤ ᱨᱮ ᱢᱮᱱᱟᱜᱼᱟ᱾ ᱯᱟᱹᱴᱷᱩᱣᱟᱹ ᱫᱚᱠᱚ ᱥᱮᱪᱮᱫ ᱟᱠᱟᱱᱟ ᱯᱨᱟᱭ ᱰᱷᱮᱨ ᱞᱮᱠᱟᱜᱮ᱾ ᱚᱸᱰᱮ ᱫᱚ ᱚᱱᱟ ᱱᱚᱝᱠᱟ ᱠᱚ ᱥᱮᱪᱮᱫ ᱮᱱᱟ, ᱚᱱᱟ ᱥᱮᱪᱮᱫ ᱯᱚᱨᱮ ᱱᱤᱛᱚᱜ ᱫᱚ ᱟᱠᱚ ᱜᱮ ᱡᱟᱦᱟᱸ ᱠᱚ ᱯᱟᱹᱴᱷᱩᱣᱟᱹ ᱥᱮᱪᱮᱫ ᱞᱮᱱᱟ ᱠᱚ ᱛᱟᱦᱮᱱᱚᱜ, ᱱᱤᱛᱚᱜ ᱟᱠᱚ ᱠᱚᱜᱮ ᱥᱠᱩᱞ ᱠᱚᱠᱚ ᱵᱮᱱᱟᱣ ᱠᱮᱜᱼᱟ᱾ ᱚᱱᱟ ᱠᱚᱨᱮ ᱟᱠᱚ ᱥᱠᱩᱞ ᱵᱮᱱᱟᱣ ᱠᱟᱛᱮ ᱱᱤᱛᱚᱜ ᱫᱚ ᱚᱱᱟ ᱥᱠᱩᱞ ᱠᱚᱦᱚᱸ ᱪᱟᱹᱞᱩᱜ ᱠᱟᱱ ᱜᱮᱭᱟ᱾ ᱟᱨ ᱟᱥᱮᱠᱟ ᱨᱮᱫᱚ ᱱᱟᱦᱟᱜ ᱤᱧ ᱦᱮᱡ ᱯᱚᱨᱮ ᱫᱚ ᱩᱱᱠᱩ ᱢᱟᱥᱴᱚᱨ ᱠᱚ ᱱᱟᱦᱟᱜ ᱠᱟᱹᱴᱤᱡ ᱠᱚ ᱦᱤᱥᱴᱟᱹᱝ ᱡᱟᱲᱟᱝ ᱜᱚᱫ ᱟᱠᱟᱱᱟ᱾ ᱟᱫᱚ ᱮᱱᱛᱮ ᱨᱮᱦᱚᱸ ᱪᱟᱹᱞᱩ ᱟᱠᱟᱱ ᱜᱮᱭᱟ, ᱠᱟᱨᱡᱚᱠᱨᱚᱢ ᱠᱚᱫᱚ ᱪᱟᱹᱞᱩ ᱟᱠᱟᱱ ᱜᱮᱭᱟ, ᱚᱞᱪᱤᱠᱤ ᱛᱮᱦᱚᱸ ᱠᱚ ᱚᱞᱚᱜ ᱠᱟᱱ ᱜᱮᱭᱟ᱾ ᱟᱨ ᱨᱟᱣᱩᱨᱠᱮᱞᱟ ᱨᱮᱫᱚ ᱫᱤᱥᱚᱢ ᱠᱚᱨᱮ ᱠᱷᱚᱱ ᱫᱚ ᱤᱧ ᱡᱟᱦᱟᱸᱧ ᱵᱩᱡᱷᱟᱹᱣᱟ, ᱚᱸᱰᱮᱱᱟᱜ ᱥᱚᱪᱮᱛᱚᱱ ᱫᱚ ᱚᱸᱰᱮ ᱵᱤᱥᱛᱤ ᱧᱚᱜ ᱜᱮᱭᱟ, ᱚᱱᱠᱟᱧ ᱟᱹᱭᱠᱟᱹᱣᱮᱫᱼᱟ᱾ ᱱᱚᱣᱟ ᱡᱟᱦᱟᱸ ᱛᱤᱨᱤᱝ ᱟᱥᱮᱠᱟ ᱢᱮᱱᱟᱜᱼᱟ, ᱱᱚᱣᱟ ᱚᱞᱪᱤᱠᱤ ᱛᱮ ᱯᱷᱤᱭᱩᱪᱟᱨ ᱯᱞᱟᱱ ᱪᱮᱫ ᱮ ᱫᱚᱦᱚ ᱟᱠᱟᱫᱼᱟ? ᱢᱮᱱᱠᱷᱟᱱ ᱡᱟᱦᱟᱸ ᱞᱮᱠᱟ ᱱᱤᱛᱚᱜ ᱞᱚᱭᱟᱨ, ᱦᱟᱭᱟᱨ ᱠᱚ, ᱢᱮᱴᱨᱤᱠ ᱠᱚ ᱢᱮᱱᱟᱜᱼᱟ, +2, +3, ᱚᱱᱠᱟ ᱡᱟᱦᱟᱸ ᱢᱮᱱᱟᱜᱼᱟ, ᱢᱮᱱᱠᱷᱟᱱ ᱯᱷᱤᱭᱩᱪᱟᱨ ᱯᱞᱟᱱ ᱚᱱᱟ ᱟᱞᱟᱜᱽ ᱟᱞᱟᱜᱽ ᱛᱮ ᱪᱮᱫ ᱮ ᱫᱚᱦᱚ? ᱯᱷᱤᱭᱩᱪᱟᱨ ᱯᱞᱟᱱ ᱫᱚ ᱱᱚᱝᱠᱟ ᱦᱚᱸ ᱢᱮᱱᱟᱜᱼᱟ ᱡᱮ ᱞᱟᱛᱟᱨ ᱪᱟᱱᱟᱪ ᱠᱷᱚᱱᱟᱜ ᱞᱟᱯᱷᱟᱝ ᱵᱤᱨᱫᱟᱹᱜᱟᱲ ᱦᱟᱹᱵᱤᱡ ᱚᱞᱚᱜ ᱪᱮᱫ ᱞᱮᱠᱟᱨᱮ ᱪᱟᱹᱞᱩᱜᱼᱟ᱾ ᱟᱨ ᱚᱱᱟ ᱫᱚ ᱡᱩᱫᱤ ᱯᱨᱟᱭᱵᱷᱮᱴ ᱛᱮ ᱟᱵᱚ ᱱᱤᱡᱮ ᱛᱮᱵᱚᱱ ᱪᱟᱹᱞᱩᱭᱟ, ᱡᱟᱦᱟᱸᱭ ᱠᱚ ᱪᱟᱹᱞᱩ ᱫᱟᱲᱮᱭᱟᱜ ᱠᱟᱱ ᱠᱷᱟᱱ ᱮᱱᱠᱷᱟᱱ ᱢᱟ ᱴᱷᱤᱠ ᱜᱮᱭᱟ᱾ ᱤᱠᱷᱟᱹᱱ ᱱᱚᱰᱮ ᱧᱮᱞᱚᱜᱚᱜ ᱠᱟᱱᱟ ᱠᱳᱴᱤ ᱠᱳᱴᱤ ᱴᱟᱠᱟ ᱫᱚᱨᱠᱟᱨᱚᱜᱼᱟ ᱚᱱᱟ ᱟᱵᱚ ᱛᱮᱵᱚ ᱪᱟᱹᱞᱩᱭ ᱠᱷᱟᱡ ᱫᱚ᱾ ᱮᱱᱠᱷᱟᱱ ᱟᱵᱚ ᱴᱷᱮᱱ ᱩᱱᱟᱹᱜ ᱫᱟᱲᱮ ᱵᱟᱹᱱᱩᱜᱼᱟ ᱠᱳᱴᱤ ᱠᱳᱴᱤ ᱴᱟᱠᱟ ᱠᱷᱚᱨᱪᱟ ᱞᱟᱹᱜᱤᱫ ᱛᱮ᱾ ᱚᱱᱟ ᱞᱟᱹᱜᱤᱫ ᱛᱮ ᱥᱚᱨᱠᱟᱨ ᱜᱮ ᱡᱩᱫᱤ ᱱᱚᱣᱟ ᱦᱚᱸᱭ ᱠᱚᱨᱟᱣ ᱟᱵᱚᱱᱟ, ᱥᱚᱨᱠᱟᱨ ᱜᱮ ᱡᱟᱦᱟᱸᱭ ᱠᱚᱨᱟᱣ ᱟᱵᱚᱱᱟ, ᱮᱱᱠᱷᱟᱡ ᱫᱚ ᱩᱱᱤ ᱫᱚᱭ ᱫᱟᱲᱮᱭᱟᱜᱼᱟ᱾ ᱥᱚᱨᱠᱟᱨᱮ ᱚᱰᱟᱨ ᱞᱮᱠᱷᱟᱡ ᱫᱚ ᱢᱟᱥᱴᱚᱨ ᱧᱟᱢ ᱫᱟᱲᱮ ᱠᱮᱭᱟ, ᱥᱚᱨᱠᱟᱨᱮ ᱚᱰᱟᱨ ᱞᱮᱠᱷᱟᱱ ᱥᱠᱩᱞᱮ ᱵᱮᱱᱟᱣ ᱠᱮᱭᱟ, ᱥᱚᱨᱠᱟᱨᱮ ᱚᱰᱟᱨ ᱞᱮᱠᱷᱟᱱᱮ ᱪᱟᱹᱞᱩ ᱠᱮᱭᱟ᱾ ᱟᱡ ᱫᱚ ᱚᱰᱟᱨ ᱠᱮᱫ ᱠᱷᱟᱱ ᱜᱮ ᱪᱟᱹᱞᱩᱜᱼᱟ, ᱤᱠᱷᱟᱹᱱ ᱟᱵᱚ ᱫᱚ ᱩᱱᱟᱹᱜ ᱫᱚ ᱵᱟᱝ ᱜᱟᱱᱚᱜᱼᱟ᱾ ᱟᱫᱚ ᱚᱱᱟ ᱞᱮᱠᱟᱛᱮ ᱥᱚᱨᱠᱟᱨ ᱜᱮ ᱡᱩᱫᱤ ᱞᱟᱯᱷᱟᱝ ᱵᱤᱨᱫᱟᱹᱜᱟᱲ ᱦᱟᱹᱵᱤᱡ ᱮ ᱪᱟᱹᱞᱩ ᱟᱵᱚᱱᱟ, ᱮᱱᱠᱷᱟᱡ ᱫᱚ ᱥᱟᱱᱛᱟᱲ ᱡᱚᱛᱚ ᱡᱟᱹᱛᱤ ᱟᱹᱰᱤ ᱞᱟᱡ ᱦᱚᱸ ᱛᱟᱵᱚᱱ, ᱞᱟᱡ ᱟᱹᱥᱩᱞᱚᱜ ᱨᱮᱦᱚᱸ ᱚᱱᱟ ᱛᱟᱵᱚᱱ ᱠᱟᱹᱢᱤ ᱨᱮ ᱞᱟᱜᱟᱜᱼᱟ, ᱪᱟᱹᱠᱨᱤᱭᱟᱵᱚᱱ, ᱚᱞᱚᱜ ᱟᱵᱚᱱ, ᱡᱚᱛᱚᱣᱟᱜ ᱞᱮᱠᱟᱛᱮ ᱟᱵᱚ ᱩᱯᱠᱟᱨ ᱵᱚᱱ ᱧᱟᱢᱟ, ᱟᱵᱚ ᱦᱚᱸᱵᱚᱱ ᱪᱟᱞᱟᱜᱼᱟ ᱟᱨᱛᱷᱤᱠ ᱫᱨᱤᱥᱴᱤ ᱠᱷᱚᱱ ᱦᱚᱸ, ᱥᱮᱪᱮᱫ ᱫᱨᱤᱥᱴᱤ ᱠᱷᱚᱱ ᱦᱚᱸ, ᱟᱨ ᱨᱟᱡᱽᱱᱤᱛᱤ ᱫᱨᱤᱥᱴᱤ ᱠᱷᱚᱱ ᱦᱚᱸ ᱜᱚᱴᱟ ᱯᱟᱲᱟ ᱠᱷᱚᱱᱟᱜ ᱟᱵᱚᱣᱟᱜ ᱪᱮᱛᱱᱟ ᱦᱤᱡᱩᱜᱼᱟ᱾ ᱚᱱᱟ ᱥᱟᱶ ᱥᱟᱶᱛᱮ ᱱᱚᱰᱮ ᱢᱟᱪᱮᱫ ᱛᱟᱹᱠᱤᱱ ᱢᱮᱱᱟᱜ ᱠᱤᱱᱟ᱾ ᱜᱚᱢᱠᱮ, ᱡᱚᱦᱟᱨ᱾ ᱡᱚᱦᱟᱨ᱾ ᱤᱧᱟᱹᱜ ᱧᱩᱛᱩᱢ ᱫᱚ ᱥᱩᱠᱫᱮᱣ ᱢᱩᱨᱢᱩ᱾ ᱛᱤᱱᱟᱹᱜ ᱥᱟᱞ ᱦᱩᱭᱱᱟ? ᱚᱱᱠᱟ ᱫᱚ ᱟᱹᱞᱤᱧ ᱫᱚ 2000 ᱥᱮᱫ ᱠᱷᱚᱱᱟᱜ ᱱᱟᱦᱟᱜ ᱱᱚᱰᱮ ᱢᱟᱪᱮᱫ ᱵᱟᱝ ᱠᱟᱱ ᱨᱮᱦᱚᱸ ᱞᱤᱧ ᱢᱟᱪᱮᱫᱟᱜ ᱠᱟᱹᱢᱤ ᱞᱤᱧ ᱠᱚᱨᱟᱣ ᱟᱹᱜᱩᱭᱮᱫᱼᱟ ᱛᱟᱦᱮᱱᱚᱜ᱾ ᱱᱤᱛᱚᱜ ᱫᱚ ᱛᱤᱱᱟᱹᱜ ᱚᱱᱠᱟ ᱱᱚᱰᱮ ᱠᱷᱚᱱᱟᱜ ᱯᱟᱹᱴᱷᱩᱣᱟᱹ ᱠᱚ ᱥᱮᱪᱮᱫ ᱪᱟᱞᱟᱣ ᱟᱠᱟᱱᱟ? ᱱᱤᱛᱚᱝ ᱫᱷᱟᱹᱵᱤᱡ ᱛᱮ ᱚᱱᱠᱟ ᱛᱮᱢᱟ, ᱢᱟᱲᱟᱝ ᱢᱟ ᱟᱹᱰᱤ ᱥᱚᱠᱛᱚ ᱠᱚ ᱮᱢᱮᱫ ᱛᱟᱦᱮᱱᱚᱜ ᱱᱚᱣᱟ ᱟᱥᱮᱠᱟ ᱛᱷᱨᱳ ᱥᱮᱫ ᱠᱷᱚᱱᱟᱜ, ᱟᱨ ᱱᱤᱛᱚᱝ ᱫᱚ ᱦᱩᱭᱩᱜ ᱟᱠᱚ ᱚᱱᱠᱟ ᱛᱮᱫᱚ 10,000 ᱜᱟᱱ ᱫᱚᱠᱚ ᱥᱮᱴᱮᱨᱚᱜ ᱜᱮᱭᱟ᱾ ᱱᱩᱠᱩ ᱡᱟᱦᱟᱸᱭ 10,000 ᱠᱚ ᱥᱮᱴᱮᱨᱚᱜᱼᱟ, ᱱᱩᱠᱩ ᱯᱟᱹᱴᱷᱩᱣᱟᱹ ᱠᱚ ᱱᱤᱛᱚᱜ ᱪᱮᱫ ᱠᱚᱠᱚ ᱪᱤᱠᱟᱹᱭᱮᱫᱼᱟ? ᱛᱟᱨᱟ ᱠᱚᱫᱚ ᱥᱚᱨᱠᱟᱨᱟᱜ ᱠᱚᱨᱮ ᱦᱚᱸ ᱱᱚᱠᱨᱤ ᱦᱚᱸᱠᱚ ᱱᱚᱠᱨᱤ ᱠᱟᱱ ᱜᱮᱭᱟ᱾ ᱱᱚᱣᱟ ᱛᱮᱫᱚ ᱵᱟᱝ ᱛᱮ ᱨᱮᱦᱚᱸ ᱮᱴᱟᱜᱟᱜ ᱛᱮ ᱯᱟᱲᱦᱟᱣ ᱯᱟᱲᱦᱤ ᱠᱟᱛᱮᱫ ᱡᱟᱦᱟᱸ ᱱᱚᱰᱮ ᱠᱷᱚᱱᱟᱜ ᱢᱟᱱᱮ ᱚᱞ ᱪᱤᱠᱤ ᱨᱮᱱᱟᱜ ᱥᱮᱪᱮᱫ ᱠᱚ ᱧᱟᱢ ᱟᱠᱟᱫᱼᱟ, ᱟᱨ ᱛᱟᱨᱟ ᱠᱚᱫᱚ ᱱᱚᱝᱠᱟ ᱟᱠᱚᱣᱟᱜ ᱜᱷᱟᱨᱚᱸᱡᱽ ᱠᱚᱨᱮ ᱦᱚᱸ ᱢᱮᱱᱟᱜ ᱠᱚᱜᱮᱭᱟ ᱱᱟᱦᱟᱜ, ᱟᱹᱛᱩ ᱫᱤᱥᱚᱢ ᱠᱚᱨᱮ᱾ ᱱᱚᱣᱟ ᱠᱚ ᱵᱟᱵᱚᱫ ᱛᱮ ᱯᱷᱤᱭᱩᱪᱟᱨ ᱯᱞᱟᱱ ᱟᱹᱵᱤᱱᱟᱜ ᱥᱩᱢᱩᱝ ᱞᱟᱹᱭ ᱵᱤᱱ, ᱪᱮᱫ ᱞᱮᱠᱟ ᱦᱩᱭᱩᱜ ᱞᱟᱹᱠᱛᱤ ᱠᱟᱱᱟ? ᱟᱨ ᱱᱚᱣᱟ ᱱᱤᱛᱚᱝ ᱡᱟᱦᱟᱸ ᱱᱚᱰᱮ ᱥᱮᱱᱚᱜ ᱠᱟᱱᱟ ᱴᱟᱴᱟ ᱥᱴᱤᱞ ᱥᱮᱫ ᱠᱷᱚᱱᱟᱜ, ᱱᱚᱣᱟ ᱛᱟᱹᱨᱤ ᱨᱮ 10 ᱜᱚᱴᱟᱝ ᱜᱟᱱ ᱥᱮᱱᱴᱟᱨ ᱥᱮᱱᱚᱜ ᱠᱟᱱᱟ᱾ ᱟᱨ ᱱᱤᱛᱚᱝ ᱫᱚ ᱱᱟᱦᱟᱜ ᱤᱧ ᱫᱚ ᱱᱚᱣᱟ ᱢᱟᱪᱮᱫ ᱠᱚᱨᱮᱱᱟᱜ ᱫᱚ ᱱᱟᱦᱟᱜ ᱤᱧ ᱤᱭᱟᱹ ᱠᱟᱱᱟ, ᱥᱟᱹᱜᱟᱹᱭ ᱡᱩᱯᱩᱲᱤ ᱡᱟᱦᱟᱸ ᱪᱮ ᱠᱳᱚᱨᱰᱤᱱᱮᱴᱚᱨ ᱴᱟᱴᱟ ᱥᱴᱤᱞ ᱯᱟᱦᱴᱟ ᱥᱮᱫ ᱠᱷᱚᱱᱟᱜ᱾ ᱟᱨ ᱢᱤᱫᱴᱟᱝ ᱟᱥᱲᱟ ᱠᱷᱚᱱᱟᱜ ᱢᱟᱱᱮ ᱡᱚᱛᱚ ᱠᱷᱚᱱ ᱠᱚᱢ ᱫᱚ ᱱᱟᱦᱟᱜ ᱛᱟᱠᱚ ᱦᱩᱭᱩᱜ ᱠᱟᱱᱟ 50, 50 ᱠᱷᱚᱱᱟᱜ ᱪᱮᱛᱟᱱ ᱛᱟᱠᱚ ᱱᱟᱦᱟᱜ ᱪᱮᱛᱮᱫᱤᱭᱟᱹ ᱠᱚ ᱢᱮᱱᱟᱜ ᱠᱚᱣᱟ᱾ ᱥᱮᱨᱢᱟ ᱯᱤᱪᱷᱤ ᱱᱟᱦᱟᱜ ᱩᱱᱠᱩ ᱫᱚᱠᱚ ᱦᱟᱛᱟᱣᱮᱫᱼᱟ ᱛᱟᱠᱚ, ᱥᱮᱪᱮᱫᱮᱫ ᱠᱚᱣᱟ ᱠᱚ᱾ ᱛᱤᱨᱤᱝ ᱟᱥᱮᱠᱟ ᱯᱟᱦᱴᱟ ᱠᱷᱚᱱᱟᱜ ᱥᱮᱨᱢᱟ ᱠᱚ ᱥᱮᱨᱢᱟ ᱛᱤᱱᱟᱹᱜ ᱜᱤᱫᱽᱨᱟᱹ ᱚᱱᱠᱟ ᱵᱤᱱᱤᱰ ᱠᱚ ᱮᱢᱮᱫᱼᱟ ᱱᱚᱰᱮ? ᱱᱚᱰᱮ ᱠᱚ ᱮᱢᱮᱜᱼᱟ 70 ᱠᱷᱚᱱ ᱫᱚ ᱪᱮᱛᱟᱱ ᱜᱮᱠᱚ ᱮᱢᱮᱜᱼᱟ ᱱᱚᱣᱟ ᱛᱤᱨᱤᱝ ᱟᱥᱮᱠᱟ ᱠᱷᱚᱱᱟᱜ᱾ ᱟᱨ ᱮᱴᱟᱜ ᱢᱟᱱᱮ ᱟᱥᱲᱟ ᱠᱚ ᱟᱛᱮᱱ ᱫᱚ ᱱᱟᱦᱟᱜ ᱠᱷᱟᱱ ᱫᱚ ᱵᱩᱡᱷᱟᱹᱣ ᱵᱤᱱ, 700 ᱠᱷᱚᱱ ᱫᱚ ᱡᱟᱹᱥᱛᱤ ᱠᱚ ᱮᱢᱮᱜᱼᱟ ᱥᱮᱨᱢᱟ ᱠᱮ ᱥᱮᱨᱢᱟ᱾ ᱟᱹᱰᱤ ᱟᱭᱢᱟ ᱥᱟᱨᱦᱟᱣ᱾ ᱚᱱᱟ ᱠᱚ ᱥᱟᱶ ᱥᱟᱶᱛᱮ ᱟᱨᱦᱚᱸ ᱠᱨᱤᱥᱱᱟ ᱚᱸᱰᱮ ᱟᱨᱦᱚᱸ ᱢᱮᱱᱟᱜ ᱠᱤᱱᱟ, ᱠᱨᱤᱥᱱᱟ ᱟᱨᱦᱚᱸ ᱟᱯᱰᱮᱴ ᱠᱤᱱ ᱦᱟᱛᱟᱣᱟ᱾ ᱠᱨᱤᱥᱱᱟ ᱵᱟᱹᱵᱩ, ᱡᱟᱦᱟᱸ ᱞᱮᱠᱟ ᱱᱚᱣᱟ ᱛᱤᱨᱤᱝ ᱟᱥᱮᱠᱟ, ᱡᱟᱦᱟᱸ ᱫᱚ ᱩᱰᱤᱥᱟ ᱨᱮᱱᱟᱜ ᱡᱚᱛᱚ ᱠᱷᱚᱱᱟᱜ ᱢᱟᱨᱟᱝ ᱟᱥᱮᱠᱟ ᱞᱮᱠᱟ ᱵᱩᱡᱷᱟᱹᱣ ᱜᱚᱫᱚᱜ ᱠᱟᱱᱟ, ᱢᱮᱱᱠᱷᱟᱱ ᱤᱧ ᱦᱚᱸ ᱧᱮᱞᱛᱮ ᱡᱟᱦᱟᱸ ᱞᱮᱠᱟ ᱟᱹᱰᱤ ᱦᱟᱦᱟᱲᱟ ᱵᱩᱡᱷᱟᱹᱜ ᱠᱟᱱᱟ᱾ ᱪᱮᱫ ᱵᱟᱹᱪᱩᱜ ᱟᱹᱱᱤᱡ, ᱡᱮᱛᱮᱭᱟᱜ ᱜᱮ ᱢᱮᱱᱟᱜᱼᱟ᱾ ᱡᱟᱦᱟᱸ ᱢᱩᱬᱩᱫ ᱛᱟᱞᱢᱟ ᱟᱥᱮᱠᱟ ᱨᱮ ᱵᱟᱹᱪᱩᱜ ᱟᱹᱱᱤᱡ ᱪᱮᱫ, ᱢᱮᱱᱠᱷᱟᱱ ᱚᱱᱟ ᱠᱷᱚᱱᱟᱜ ᱱᱚᱰᱮ ᱡᱟᱹᱥᱛᱤ ᱱᱚᱰᱮ ᱢᱮᱱᱟᱜᱼᱟ᱾ ᱥᱩᱵᱨᱚᱛ ᱜᱚᱢᱠᱮ ᱛᱤᱠᱤᱱ ᱥᱤᱫᱷᱟᱹ ᱜᱮ ᱨᱤᱯᱳᱨᱴᱤᱝ ᱠᱤᱱ ᱦᱟᱛᱟᱣᱮᱫ ᱛᱟᱦᱮᱸᱫ, ᱡᱟᱦᱟᱸ ᱞᱮᱠᱟ ᱟᱥᱮᱠᱟ ᱤᱫᱤ ᱠᱟᱛᱮᱫ ᱟᱹᱰᱤᱜᱟᱱ ᱟᱭᱢᱟ ᱠᱟᱛᱷᱟ, ᱢᱮᱱᱫᱚ ᱛᱮᱦᱮᱧ ᱱᱚᱣᱟ ᱵᱤᱠᱟᱥ ᱨᱮᱱᱟᱜ ᱠᱟᱛᱷᱟ ᱦᱩᱭᱩᱜ, ᱛᱮᱦᱮᱧ ᱚᱞᱪᱤᱠᱤ ᱦᱟᱨᱟ ᱵᱩᱨᱩ ᱨᱮᱱᱟᱜ ᱠᱟᱛᱷᱟ ᱦᱩᱭᱩᱜ, ᱛᱮ ᱢᱟᱪᱮᱫ ᱠᱚ ᱦᱩᱭᱩᱜ, ᱟᱨ ᱵᱟᱝᱠᱷᱟᱱ ᱛᱮᱦᱮᱧ ᱯᱟᱹᱴᱷᱩᱣᱟᱹ ᱠᱚ ᱦᱩᱭᱩᱜ, ᱱᱩᱠᱩ ᱠᱚ ᱪᱮᱫ ᱞᱮᱠᱟ ᱠᱚ ᱥᱮᱪᱮᱫᱮᱫ ᱠᱚᱣᱟ, ᱟᱨ ᱱᱚᱣᱟ ᱠᱚ ᱤᱫᱤ ᱠᱟᱛᱮᱫ ᱟᱭᱢᱟ ᱠᱷᱟᱴᱚ ᱛᱮ ᱠᱟᱛᱷᱟ, ᱢᱤᱫ ᱵᱟᱨ ᱠᱟᱛᱷᱟ ᱵᱚᱱ ᱫᱚᱦᱚᱭᱟ, ᱤᱱᱟᱹ ᱛᱟᱭᱚᱢ ᱱᱚᱰᱮ ᱵᱚᱱ ᱢᱩᱪᱟᱹᱫᱟ᱾ ᱥᱤᱫᱷᱟᱹ ᱢᱮᱱᱟᱜ ᱠᱚᱣᱟ, ᱡᱟᱦᱟᱸ ᱞᱮᱠᱟ ᱜᱚᱢᱠᱮ ᱛᱟᱹᱠᱤᱱ ᱵᱚᱱ ᱠᱩᱞᱤᱭᱮᱫ ᱠᱟᱱ ᱛᱟᱦᱮᱸᱫ, ᱱᱚᱰᱮ ᱡᱟᱦᱟᱸ ᱛᱤᱱᱟᱹᱜ ᱜᱚᱢᱠᱮ ᱵᱚᱱ ᱧᱮᱞᱮᱫ ᱠᱚᱣᱟ, ᱱᱩᱠᱩ ᱫᱚ ᱡᱚᱛᱚ ᱨᱤᱴᱟᱭᱟᱨᱰ ᱯᱟᱨᱥᱚᱱ ᱠᱟᱱᱟ ᱠᱚ᱾ ᱟᱨ ᱱᱚᱰᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱚᱰᱮ ᱫᱚ ᱮᱠᱷᱮᱱ ᱪᱟᱹᱠᱨᱤᱡᱤᱵᱤ ᱦᱚᱲ ᱠᱟᱱ ᱛᱟᱦᱮᱱ ᱠᱚ, ᱡᱟᱦᱟᱸ ᱨᱮ ᱛᱮᱦᱮᱧ ᱦᱟᱛᱟᱝ ᱛᱮᱠᱚ ᱠᱮᱴᱮᱡ ᱟᱠᱟᱱᱟ᱾ ᱟᱨ ᱡᱟᱦᱟᱸ ᱯᱚᱨᱮ ᱨᱮ ᱱᱚᱣᱟ ᱚᱞ ᱪᱮᱫ ᱠᱟᱱᱟ, ᱪᱮᱫ ᱚᱞᱪᱤᱠᱤ ᱪᱮᱫ ᱠᱟᱱᱟ, ᱟᱨ ᱱᱚᱣᱟ ᱟᱵᱚ ᱪᱮᱫᱟᱜ ᱞᱟᱹᱠᱛᱤ ᱠᱟᱱᱟ, ᱱᱚᱣᱟ ᱠᱚᱠᱚ ᱵᱟᱲᱟᱭ ᱧᱟᱢ ᱤᱫᱤ ᱠᱟᱛᱮ ᱛᱮᱦᱮᱧ ᱱᱚᱣᱟ ᱥᱚᱢᱟᱡᱽ ᱨᱮ ᱵᱚᱫᱞᱟᱣ ᱠᱷᱟᱹᱛᱤᱨ ᱛᱮ ᱛᱮᱦᱮᱧ ᱟᱥᱮᱠᱟ ᱨᱮ ᱡᱩᱲᱟᱹᱣ ᱠᱟᱛᱮ ᱟᱥᱮᱠᱟ ᱨᱮᱱᱟᱜ ᱩᱱᱱᱚᱛᱤ ᱦᱚᱸ ᱦᱩᱭᱩᱜ ᱠᱟᱱᱟ, ᱥᱟᱶ ᱥᱟᱶᱛᱮ ᱦᱚᱲ ᱠᱚᱦᱚᱸ ᱠᱚ ᱪᱮᱸᱜᱷᱟ ᱪᱮᱨᱜᱮᱞᱮᱫ ᱠᱚᱣᱟ᱾ ᱜᱚᱢᱠᱮ, ᱫᱩᱥᱨᱟ ᱟᱹᱵᱤᱱ ᱴᱷᱮᱱ ᱞᱤᱧ ᱦᱤᱡᱩᱜᱼᱟ᱾ ᱛᱮᱦᱮᱧ ᱥᱟᱱᱟᱢ ᱦᱚᱲ ᱱᱚᱰᱮ ᱡᱟᱦᱟᱸ ᱛᱤᱱᱟᱹᱜ ᱢᱮᱱᱟᱜ ᱯᱮ, ᱥᱟᱱᱟᱢ ᱦᱚᱲ ᱯᱮ ᱪᱟᱹᱠᱨᱤ ᱠᱟᱱᱟ᱾ ᱟᱨ ᱥᱟᱱᱟᱢ ᱦᱚᱲ ᱵᱚᱱ ᱪᱟᱹᱠᱨᱤ ᱠᱟᱱᱟ᱾ ᱟᱨ ᱡᱟᱦᱟᱸ ᱞᱮᱠᱟ ᱵᱚᱱ ᱢᱮᱱ ᱜᱚᱫᱟ, ᱟᱜᱟᱢ ᱫᱟᱨᱟᱢ ᱫᱤᱱ ᱱᱚᱣᱟ ᱚᱞᱪᱤᱠᱤ ᱤᱫᱤ ᱠᱟᱛᱮ ᱪᱮᱫ ᱞᱮᱠᱟ ᱵᱚᱱ ᱠᱩᱠᱢᱩ ᱟᱠᱟᱫ, ᱪᱮᱫ ᱵᱚᱱ ᱩᱭᱦᱟᱹᱨ ᱟᱠᱟᱫ? ᱟᱹᱰᱤ ᱡᱚᱛᱷᱟᱛ ᱨᱮᱱᱟᱜ ᱠᱟᱛᱷᱟ᱾ ᱟᱫᱚ ᱜᱩᱨᱩ ᱜᱚᱢᱠᱮ ᱡᱟᱦᱟᱸ ᱞᱮᱠᱟᱭ ᱩᱭᱦᱟᱹᱨ ᱟᱛᱮ ᱱᱚᱜᱼᱚᱭ ᱡᱮ 100 ᱥᱮᱨᱢᱟ ᱦᱩᱭᱮᱱᱟ, ᱟᱹᱞᱤᱧ ᱢᱟ ᱡᱟᱦᱟᱸ ᱛᱤᱱᱟᱹᱜ ᱫᱩᱯᱲᱩᱵ ᱨᱮᱞᱤᱧ ᱪᱟᱞᱟᱜ ᱠᱟᱱᱟ, ᱡᱮ ᱪᱮᱫᱟᱜ ᱟᱵᱚᱣᱟᱜ ᱛᱮ ᱟᱵᱚ ᱫᱚ ᱵᱟᱝᱜᱮ, ᱡᱮ ᱥᱟᱹᱨᱤ ᱛᱮᱜᱮ ᱚᱞ ᱟᱠᱟᱱᱟ, ᱮᱱᱠᱷᱟᱱ ᱫᱚ ᱡᱟᱦᱟᱸ ᱛᱤᱱᱟᱹᱜ ᱟᱵᱚ ᱵᱚᱱ ᱧᱮᱞᱮᱜᱼᱟ ᱡᱮ ᱟᱵᱚᱨᱮᱱ ᱦᱟᱯᱲᱟᱢ ᱠᱚ ᱡᱟᱦᱟᱸᱭ ᱱᱟᱦᱟᱜ ᱯᱩᱨᱩᱫᱷᱩᱞ ᱵᱚᱱ ᱢᱮᱱᱮᱜᱼᱟ, ᱡᱟᱦᱟᱸ ᱛᱤᱱᱟᱹᱜ ᱠᱚ ᱚᱞ ᱟᱠᱟᱜᱼᱟ, ᱟᱹᱰᱤ ᱡᱚᱛᱷᱟᱛ ᱨᱮᱱᱟᱜ ᱠᱟᱱ ᱜᱮᱭᱟ᱾ ᱟᱫᱚ ᱚᱱᱟ ᱚᱞ ᱜᱮ ᱱᱟᱦᱟᱜ ᱟᱵᱚᱣᱟᱜ ᱪᱮᱛᱟᱱ ᱨᱮ ᱯᱟᱹᱛᱭᱟᱹᱣ ᱦᱚᱪᱚᱭᱟᱵᱚᱱ᱾ ᱟᱫᱚ ᱥᱚᱨᱠᱟᱨ ᱴᱷᱮᱱ ᱦᱚᱸ ᱵᱟᱨ ᱵᱟᱨ ᱵᱚᱱ ᱱᱮᱦᱚᱨᱮᱜᱼᱟ ᱡᱮ ᱵᱮᱝᱜᱚᱞ ᱨᱮ ᱡᱟᱦᱟᱸ ᱞᱮᱠᱟ ᱪᱟᱞᱟᱜ ᱠᱟᱱᱟ KG to PG, ᱟᱫᱚ ᱵᱮᱝᱜᱚᱞ ᱨᱮᱱᱟᱜ ᱠᱟᱛᱷᱟ ᱵᱚᱱ ᱢᱮᱱ ᱞᱮᱠᱷᱟᱱ ᱱᱚᱰᱮ ᱢᱟ ᱱᱟᱦᱟᱜ ᱜᱩᱨᱩ ᱜᱚᱢᱠᱮ ᱢᱟ ᱦᱚᱛᱚᱫ ᱪᱮ ᱠᱚᱸᱦᱰᱟ ᱱᱟᱹᱲᱤ ᱞᱮᱠᱟ ᱱᱚᱛᱮ ᱨᱮᱜᱮ ᱯᱷᱮᱰᱟᱛ ᱨᱮᱫᱚ ᱨᱚᱦᱚᱭ ᱞᱮᱱᱟ ᱟᱨ ᱡᱚᱭᱮᱱᱟ ᱵᱮᱝᱜᱚᱞ ᱯᱟᱥᱴᱟ ᱥᱮᱫ ᱨᱮ᱾ ᱢᱮᱱᱠᱷᱟᱱ ᱵᱮᱝᱜᱚᱞ ᱯᱟᱥᱴᱟ ᱡᱷᱟᱲᱜᱨᱟᱢ ᱵᱮᱞᱴ ᱫᱚ ᱱᱟᱦᱟᱜ ᱟᱹᱰᱤ ᱜᱮᱠᱚ ᱥᱤᱠᱷᱱᱟᱹᱛ ᱟᱠᱟᱱᱟ᱾ ᱟᱨ ᱚᱸᱰᱮᱱᱟᱜ ᱦᱤᱥᱟᱹᱵ ᱛᱮ KG to PG ᱪᱟᱞᱟᱜ ᱠᱟᱱᱟ᱾ ᱟᱫᱚ ᱥᱚᱨᱠᱟᱨ ᱴᱷᱮᱱ ᱫᱚ ᱞᱮᱛᱟᱲ ᱜᱮᱵᱚᱱ ᱟᱨᱫᱟᱥᱮᱜᱼᱟ ᱡᱮ ᱢᱟᱛᱨᱩᱵᱷᱟᱥᱟ ᱡᱟᱦᱟᱸ ᱢᱮᱱᱟᱜᱼᱟ, ᱟᱭᱳ ᱟᱲᱟᱝ, ᱚᱱᱟ ᱫᱚ ᱱᱤᱛᱚᱜ ᱫᱚ ᱡᱟᱦᱟᱸ ᱪᱮᱛᱚᱱ ᱯᱨᱚᱥᱟᱫᱽ ᱢᱟᱹᱡᱷᱤ ᱡᱮᱛᱮ ᱵᱮᱲᱟ ᱠᱤᱱ ᱛᱟᱦᱮᱸ ᱠᱟᱱᱟ, 30ᱴᱤ MLA ᱤᱭᱟᱹ ᱠᱚᱠᱚ ᱵᱟᱦᱟᱞᱤ ᱦᱚᱪᱚ ᱟᱠᱟᱫ ᱠᱚᱣᱟ᱾ ᱟᱫᱚ ᱱᱤᱭᱟᱹ ᱥᱩᱨ ᱨᱮᱫᱚ ᱱᱟᱦᱟᱜ ᱟᱵᱚ ᱦᱚᱸ ᱛᱤᱨᱤᱝ ᱵᱞᱚᱠ ᱨᱮᱫᱚ 10ᱴᱤ ᱡᱟᱭᱜᱟ ᱨᱮᱫᱚ ᱱᱟᱦᱟᱜ ᱱᱚᱣᱟ ᱥᱠᱩᱞ ᱠᱚᱨᱮ ᱫᱚ ᱯᱟᱲᱦᱟᱣ ᱪᱟᱞᱟᱜ ᱠᱟᱱᱟ᱾ ᱠᱩᱠᱞᱤ ᱫᱚ ᱚᱱᱟ ᱠᱷᱟᱹᱛᱤᱨ ᱦᱤᱡᱩᱜ ᱠᱟᱱᱟ, ᱛᱮᱦᱮᱧ ᱡᱟᱦᱟᱸ ᱞᱮᱠᱟ ᱵᱚᱱ ᱧᱮᱞ ᱠᱮᱫᱟ ᱮᱴᱟᱜ ᱯᱟᱹᱨᱥᱤ ᱨᱮ ᱡᱟᱦᱟᱸ ᱞᱮᱠᱟ ᱩᱲᱤᱭᱟᱹ ᱠᱚ 1936 ᱨᱮ ᱩᱰᱩᱠ ᱛᱟᱭᱚᱢ ᱦᱚᱸ ᱱᱤᱛᱚᱜ ᱩᱱᱟᱹᱝ ᱠᱚ ᱞᱟᱦᱟᱭᱮᱱᱟ, ᱡᱟᱦᱟᱸ ᱨᱮ ᱛᱮᱦᱮᱧ ᱟᱠᱚ ᱟᱭᱢᱟ ᱴᱚᱴᱷᱟ ᱨᱮ ᱟᱭᱢᱟ ᱟᱠᱚ ᱚᱱᱟ ᱩᱲᱤᱭᱟᱹ ᱯᱟᱹᱨᱥᱤ ᱛᱮ ᱛᱮᱦᱮᱧ ᱞᱟᱡ ᱠᱚ ᱟᱹᱥᱩᱞ ᱫᱟᱲᱮᱭᱟᱜ ᱠᱟᱱᱟ᱾ 1925 ᱨᱮ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱚᱞᱪᱤᱠᱤ ᱠᱤᱱ ᱩᱰᱩᱠᱟᱜ ᱵᱚᱱᱟ, 101 ᱥᱮᱨᱢᱟ ᱦᱩᱭᱮᱱ ᱨᱮᱦᱚᱸ ᱱᱤᱛ ᱫᱷᱟᱹᱨᱤᱡ ᱛᱮ ᱱᱚᱣᱟ ᱨᱮᱱᱟᱜ ᱦᱟᱨᱟ ᱵᱩᱨᱩ ᱵᱟᱝ ᱦᱩᱭ ᱫᱟᱲᱮᱭᱟᱜᱼᱟ᱾ ᱟᱭᱢᱟ ᱠᱚᱫᱚ ᱥᱟᱱᱟᱢ ᱦᱚᱲ ᱠᱚ ᱪᱟᱹᱠᱨᱤ ᱵᱟᱹᱠᱨᱤ ᱠᱮᱜᱼᱟ, ᱪᱮ ᱚᱞ ᱯᱟᱲᱦᱟᱣᱮᱱ ᱛᱟᱠᱚ, ᱟᱠᱚ ᱠᱚ ᱵᱮᱝᱜᱚᱞᱤ ᱯᱟᱹᱨᱥᱤ ᱛᱮᱠᱚ ᱚᱞ ᱯᱟᱲᱦᱟᱣᱮᱱ ᱨᱮᱦᱚᱸ ᱩᱱᱠᱩ ᱪᱟᱹᱠᱨᱤ ᱠᱟᱛᱮ ᱩᱱᱠᱩ ᱯᱨᱟᱭᱵᱷᱮᱴ ᱥᱠᱩᱞ ᱠᱚ ᱵᱮᱨᱮᱫ ᱠᱮᱜᱼᱟ᱾ ᱡᱟᱦᱟᱸ ᱞᱮᱠᱟ ᱛᱮᱦᱮᱧ ᱚᱞᱪᱤᱠᱤ ᱨᱮᱱᱟᱜ ᱦᱚᱸ ᱡᱟᱦᱟᱸ ᱞᱮᱠᱟ ᱱᱚᱣᱟ ᱩᱰᱩᱠ ᱛᱟᱭᱚᱢ ᱛᱮᱦᱮᱧ ᱵᱟᱜᱷᱨᱟᱭ ᱢᱟᱥᱴᱚᱨ ᱞᱮᱠᱟᱱ ᱦᱚᱲ ᱦᱚᱸᱵᱚᱱ ᱧᱮᱞᱮᱫ ᱠᱚᱣᱟ ᱛᱮᱦᱮᱧ ᱚᱞᱪᱤᱠᱤ ᱢᱚᱰᱮᱞ ᱥᱠᱩᱞ ᱠᱤᱱ ᱪᱟᱹᱞᱩᱭᱮᱜᱼᱟ᱾ ᱱᱩᱠᱩ ᱦᱚᱸ ᱢᱤᱫ ᱪᱟᱹᱠᱨᱤ ᱨᱤᱴᱟᱭᱟᱨ ᱛᱟᱭᱚᱢ ᱱᱩᱠᱤᱱ ᱱᱚᱣᱟ ᱠᱚᱠᱤᱱ ᱠᱟᱹᱢᱤ ᱦᱚᱨᱟ ᱠᱮᱜᱼᱟ᱾ ᱟᱯᱮ ᱠᱚ ᱵᱟᱝᱠᱷᱟᱱ ᱥᱟᱱᱟᱢ ᱡᱟᱦᱟᱸ ᱛᱤᱱᱟᱹᱜ ᱱᱚᱰᱮ ᱜᱚᱢᱠᱮ ᱠᱚ ᱢᱮᱱᱟᱜ ᱵᱚᱱᱟ, ᱟᱵᱚ ᱠᱚ ᱚᱱᱠᱟᱱᱟᱜ ᱩᱭᱦᱟᱹᱨ ᱢᱮᱱᱟᱜᱼᱟ ᱡᱮ ᱛᱮᱦᱮᱧ ᱟᱵᱚ ᱦᱚᱸ ᱮᱴᱟᱜ ᱥᱠᱩᱞ ᱡᱟᱦᱟᱸ ᱞᱮᱠᱟ ᱠᱚ ᱠᱷᱩᱞᱟᱹᱣᱮᱫᱼᱟ, ᱯᱨᱟᱭᱵᱷᱮᱴ ᱥᱠᱩᱞ ᱠᱚ ᱠᱷᱩᱞᱟᱹᱣ ᱠᱟᱛᱮᱫ ᱟᱵᱚ ᱦᱚᱸ ᱯᱨᱟᱭᱵᱷᱮᱴ ᱥᱠᱩᱞ ᱵᱚᱱ ᱠᱷᱩᱞᱟᱹᱣᱟ ᱟᱨ ᱟᱵᱚᱨᱮᱱ ᱜᱤᱫᱽᱨᱟᱹ ᱵᱚᱱ ᱥᱮᱪᱮᱫ ᱠᱚᱣᱟ? ᱱᱚᱜᱼᱚ ᱱᱚᱣᱟ ᱩᱭᱦᱟᱹᱨ ᱟᱛᱮ ᱜᱮ ᱱᱟᱦᱟᱜ ᱱᱚᱣᱟ ᱵᱟᱠᱷᱳᱞ ᱫᱚ ᱟᱵᱚ ᱵᱚᱱ ᱩᱭᱦᱟᱹᱨ ᱟᱠᱟᱫᱼᱟ ᱡᱮ ᱚᱞ ᱤᱛᱩᱱ ᱟᱥᱲᱟ ᱢᱮᱱᱛᱮ ᱜᱮ ᱱᱟᱦᱟᱜ ᱱᱚᱰᱮ ᱨᱮᱡᱤᱥᱴᱨᱮᱥᱚᱱ ᱫᱚ ᱱᱟᱦᱟᱜ RI ᱫᱚ ᱮᱢ ᱟᱠᱟᱣᱟᱫ ᱵᱚᱱᱟᱭ᱾ ᱟᱨ ᱱᱚᱣᱟ ᱜᱮ ᱱᱟᱦᱟᱜ ᱟᱵᱚ ᱵᱚᱱ ᱪᱟᱦᱟᱣ ᱟᱠᱟᱫᱼᱟ ᱡᱮ ᱟᱵᱚᱨᱮᱱ ᱜᱤᱫᱽᱨᱟᱹ ᱱᱚᱰᱮ ᱠᱚ ᱛᱟᱦᱮᱸ ᱟᱛᱮ, ᱡᱮ ᱟᱵᱚᱣᱟᱜ ᱢᱟᱠᱚ ᱚᱞᱚᱜ ᱜᱮᱭᱟ, ᱥᱟᱶᱛᱮ ᱦᱮᱯᱨᱟᱣ ᱵᱟᱠᱷᱨᱟ ᱫᱚ ᱱᱟᱦᱟᱜ ᱫᱤᱠᱩᱣᱟᱜ ᱠᱚᱛᱮ ᱛᱮᱦᱚᱸ ᱚᱞ ᱦᱩᱭ ᱟᱵᱚᱱᱟ᱾ ᱟᱫᱚ ᱩᱭᱦᱟᱹᱨ ᱫᱚ ᱱᱟᱦᱟᱜ ᱱᱚᱣᱟ ᱠᱟᱱ ᱜᱮᱭᱟ᱾ ᱟᱫᱚ ᱚᱱᱟ ᱪᱮᱠᱟ ᱱᱤᱛᱚᱜ ᱡᱟᱦᱟᱸ ᱛᱤᱱᱟᱹᱜ ᱵᱚᱱ ᱪᱟᱞᱟᱣᱮᱫᱼᱟ ᱱᱟᱦᱟᱜ ᱥᱠᱩᱞ ᱠᱚ, ᱦᱮᱸ, ᱟᱫᱚᱞᱮ ᱢᱮᱱᱟ ᱪᱟᱞᱳ ᱚᱱᱠᱟ ᱵᱚᱱ ᱴᱟᱪᱟ ᱡᱮ ᱟᱵᱚᱨᱮᱱ ᱡᱟᱦᱟᱸᱭ ᱜᱟᱬᱟ ᱠᱚ ᱚᱞᱚᱜ ᱠᱟᱱᱟ, ᱡᱟᱦᱟᱸ ᱛᱤᱱᱟᱹᱜ ᱦᱟᱭ ᱥᱠᱩᱞ ᱠᱚ ᱢᱮᱱᱟᱜᱼᱟ, ᱡᱚᱛᱚ ᱥᱠᱩᱞ ᱨᱮ ᱥᱚᱱᱤᱵᱟᱨ, ᱨᱳᱵᱵᱟᱨ ᱟᱨ ᱵᱩᱫᱷᱵᱟᱨ ᱦᱤᱞᱳᱜ ᱫᱚ ᱠᱞᱟᱥᱮᱥ ᱵᱚᱱ ᱤᱫᱤᱭᱮᱫᱼᱟ ᱵᱚᱱ᱾ ᱟᱨ ᱩᱱᱠᱩ ᱟᱹᱰᱤ ᱜᱚᱨᱚᱡᱽ ᱜᱮ ᱜᱤᱫᱽᱨᱟᱹ ᱠᱚ ᱡᱚᱛᱚ ᱠᱚ ᱦᱤᱡᱩᱜᱼᱟ᱾ ᱟᱫᱚ ᱟᱹᱞᱤᱧ ᱫᱚ ᱟᱹᱰᱤ ᱨᱟᱹᱥᱠᱟᱹ ᱞᱤᱧ ᱵᱩᱡᱷᱟᱹᱣᱟ ᱡᱮ SST school ᱢᱮᱱᱟᱜᱼᱟ, ᱚᱸᱰᱮᱱ ᱠᱚᱫᱚ ᱥᱤᱫᱟᱹ ᱠᱚ ᱥᱮᱴᱮᱨ ᱞᱮᱱ ᱛᱟᱦᱮᱸᱫ, ᱡᱟᱦᱟᱸ ᱞᱮᱠᱟ ᱱᱤᱛᱚᱜ ᱢᱤᱫ ᱵᱟᱨ ᱯᱨᱚᱛᱤᱠᱨᱤᱭᱟ ᱵᱚᱱ ᱦᱟᱛᱟᱣᱮᱫ ᱛᱟᱦᱮᱸᱫ, ᱟᱨ ᱡᱟᱦᱟᱸ ᱞᱮᱠᱟ ᱚᱱᱠᱟᱜᱮ ᱱᱚᱣᱟ ᱰᱤᱜᱽᱨᱤᱯᱟᱹᱭ ᱟᱥᱮᱠᱟ ᱠᱷᱚᱱ ᱦᱚᱸ ᱥᱮᱴᱮᱨ ᱞᱮᱱ ᱛᱟᱦᱮᱸᱱ ᱠᱚ, ᱟᱨ ᱡᱟᱦᱟᱸ ᱞᱮᱠᱟ ᱱᱤᱭᱩ ᱫᱤᱞᱞᱤ ᱨᱮ ᱛᱮᱦᱮᱧ ᱚᱞᱪᱤᱠᱤ ᱠᱷᱟᱹᱛᱤᱨ ᱛᱮ ᱪᱮ ᱚᱞᱪᱤᱠᱤ ᱪᱷᱟᱨᱟᱣ ᱯᱟᱥᱱᱟᱣ ᱠᱷᱟᱹᱛᱤᱨ ᱛᱮ ᱩᱱᱠᱤᱱ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱᱟᱜ ᱛᱤ ᱛᱮ ᱛᱮᱦᱮᱧ ᱠᱚ ᱢᱟᱹᱱ ᱥᱟᱨᱦᱟᱣ ᱠᱮᱫ ᱠᱤᱱᱟ ᱠᱚ, ᱢᱟᱹᱱ ᱦᱤᱥᱤᱨ ᱠᱮᱫ ᱠᱤᱱᱟ ᱠᱚ ᱫᱟᱹᱠᱷᱤᱱ ᱢᱩᱨᱢᱩ ᱜᱚᱢᱠᱮ ᱛᱤᱠᱤᱱ᱾ ᱩᱱᱠᱤᱱ ᱥᱤᱫᱷᱟᱹ ᱱᱚᱰᱮ ᱠᱤᱱ ᱥᱮᱴᱮᱨ ᱞᱮᱱᱟ ᱛᱤᱨᱤᱝ ᱟᱥᱮᱠᱟ ᱨᱮ, ᱟᱹᱠᱤᱱᱟᱜ ᱠᱷᱟᱴᱚ ᱠᱟᱛᱷᱟ ᱵᱚᱱ ᱟᱸᱡᱚᱢᱟ, ᱪᱮᱫ ᱠᱤᱱ ᱢᱮᱱ ᱮᱫᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱵᱚᱣᱟᱜ ᱩᱯᱨᱩᱢ ᱦᱩᱭᱱᱟ, ᱧᱩᱛᱩᱢ ᱦᱩᱭᱱᱟ ᱫᱟᱹᱠᱷᱤᱱ ᱢᱩᱨᱢᱩ, ᱟᱵᱚ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤᱯᱟᱹᱭ ᱪᱟᱸᱜᱟ ᱥᱮᱢᱞᱮᱫ ᱨᱤᱱᱤᱡ ᱯᱟᱨᱥᱮᱛ ᱫᱟᱹᱠᱷᱤᱱ ᱢᱩᱨᱢᱩ᱾ ᱡᱮᱦᱳ ᱛᱮᱦᱮᱧ ᱰᱤᱜᱽᱨᱤᱯᱟᱹᱦᱤ ᱠᱷᱚᱱ ᱫᱤᱞᱞᱤ ᱞᱮ ᱥᱮᱱ ᱞᱮᱱ ᱛᱟᱦᱮᱸᱫ, ᱟᱵᱚ ᱰᱤᱜᱽᱨᱤᱯᱟᱹᱭ ᱪᱟᱸᱜᱟ ᱥᱮᱢᱞᱮᱫ ᱨᱮᱱ ᱯᱟᱨᱥᱮᱛ ᱥᱩᱛᱨᱮᱛ ᱠᱟᱹᱢᱤᱭᱟᱹ ᱠᱚ, ᱟᱭᱳᱼᱵᱟᱵᱟ ᱠᱚ, ᱵᱚᱭᱦᱟ ᱢᱤᱥᱨᱟ ᱠᱚ, ᱡᱮ ᱚᱸᱰᱮ ᱚᱞᱪᱤᱠᱤ ᱨᱮᱱᱟᱜ ᱥᱟᱭ ᱥᱮᱨᱢᱟ ᱫᱤᱞᱞᱤ ᱨᱮ ᱟᱵᱚ ᱰᱚᱠᱴᱚᱨ ᱟᱢᱵᱮᱫᱠᱚᱨ ᱵᱷᱚᱵᱚᱱ ᱨᱮ ᱢᱟᱱᱟᱣ ᱦᱩᱭ ᱞᱮᱱ ᱛᱟᱦᱮᱸᱫ᱾ ᱟᱫᱚ ᱚᱸᱰᱮ ᱫᱤᱞᱞᱤ ᱠᱷᱚᱱ ᱡᱟᱦᱟᱸ ᱨᱩᱣᱟᱹᱲ ᱚᱠᱛᱚ ᱨᱮ ᱟᱵᱚ ᱢᱚᱭᱩᱨᱵᱷᱚᱸᱡᱽ ᱛᱤᱨᱤᱝ ᱵᱞᱚᱠ ᱨᱮ ᱢᱮᱱᱟᱜ ᱟᱵᱚ ᱛᱤᱨᱤᱝ ᱟᱥᱮᱠᱟ ᱨᱮ ᱱᱚᱰᱮ ᱡᱮᱦᱳ ᱱᱚᱰᱮ ᱞᱮ ᱵᱚᱞᱚ ᱛᱚᱨᱟᱭᱮᱱᱟ ᱦᱤᱨᱤ, ᱟᱨ ᱟᱹᱰᱤ ᱨᱟᱹᱥᱠᱟᱹ ᱞᱮ ᱟᱹᱭᱠᱟᱹᱣ ᱠᱮᱜᱼᱟ᱾ ᱟᱨ ᱱᱚᱰᱮ ᱟᱵᱚ ᱨᱟᱹᱥᱠᱟᱹ ᱥᱟᱛᱞᱟᱜ ᱟᱨ ᱛᱤᱨᱤᱝ ᱵᱨᱟᱧᱪ ᱨᱤᱱ ᱠᱟᱹᱢᱤᱭᱟᱹ ᱡᱟᱦᱟᱸ ᱪᱷᱚᱴᱨᱟ ᱦᱮᱢᱵᱨᱚᱢ, ᱨᱟᱢᱨᱟᱭ ᱢᱟᱹᱡᱷᱤ ᱜᱚᱢᱠᱮ ᱠᱚ ᱟᱨ ᱠᱩᱸᱣᱟᱨ ᱢᱩᱨᱢᱩ ᱥᱟᱶᱛᱮ ᱠᱟᱹᱢᱤᱭᱟᱹ ᱠᱚ ᱟᱹᱰᱤ ᱨᱟᱹᱥᱠᱟᱹ ᱥᱟᱛᱞᱟᱜ ᱠᱚ ᱟᱛᱟᱝ ᱫᱟᱨᱟᱢ ᱠᱮᱫ ᱞᱮᱭᱟ᱾ ᱟᱨ ᱱᱚᱰᱮ ᱞᱮ ᱰᱮᱨᱟᱭᱮᱱᱟ, ᱟᱞᱮ ᱩᱢ ᱯᱷᱩᱨᱪᱟᱹ ᱯᱷᱩᱨᱪᱤ ᱟᱨ ᱡᱚᱢ ᱵᱟᱲᱟ ᱠᱟᱛᱮᱫ ᱱᱟᱦᱟᱜ ᱞᱮ ᱨᱩᱣᱟᱹᱲᱟ᱾ ᱟᱫᱚ ᱱᱚᱰᱮ ᱟᱹᱰᱤ ᱨᱟᱹᱥᱠᱟᱹ ᱞᱮ ᱧᱮᱞ ᱠᱮᱜᱼᱟ᱾ ᱟᱨ ᱛᱤᱨᱤᱝ ᱟᱥᱮᱠᱟ ᱚᱲᱟᱜ ᱫᱩᱣᱟᱹᱨ, ᱱᱚᱣᱟ ᱚᱯᱷᱤᱥ ᱠᱚ ᱠᱚ ᱵᱮᱱᱟᱣ ᱟᱠᱟᱫᱼᱟ᱾ ᱟᱵᱚ ᱩᱲᱤᱥᱥᱟ ᱯᱚᱱᱚᱛ ᱨᱮ ᱡᱟᱦᱟᱸ ᱛᱤᱱᱟᱹᱜ ᱵᱨᱟᱧᱪ ᱟᱨ ᱢᱩᱬᱩᱫ ᱥᱮᱢᱞᱮᱫ ᱠᱚ ᱢᱮᱱᱟᱜᱼᱟ, ᱤᱠᱷᱟᱹᱱ ᱩᱲᱤᱥᱥᱟ ᱨᱮ ᱱᱩᱭ ᱯᱩᱭᱞᱩ ᱴᱷᱟᱶ ᱮ ᱦᱟᱢᱮᱴ ᱟᱠᱟᱫᱼᱟ ᱢᱮᱱᱛᱮ ᱤᱧ ᱢᱟᱱᱮ ᱟᱹᱰᱤ ᱨᱟᱹᱥᱠᱟᱹᱧ ᱟᱹᱭᱠᱟᱹᱣᱟ᱾ ᱤᱧᱟᱹᱜ ᱫᱟᱬᱟᱱ ᱵᱷᱤᱛᱨᱤ ᱨᱮ ᱱᱚᱝᱠᱟᱱ ᱚᱲᱟᱜ ᱦᱚᱸ ᱵᱚᱱ ᱧᱮᱞᱮᱜᱼᱟ, ᱵᱤᱞᱰᱤᱝ, ᱡᱚᱛᱚᱣᱟᱜ ᱥᱩᱵᱤᱫᱷᱟ ᱢᱮᱱᱟᱜᱼᱟ, ᱵᱷᱤᱛᱨᱤ ᱵᱟᱦᱨᱮ ᱡᱚᱛᱚᱣᱟᱜ, ᱵᱟᱦᱨᱮ ᱨᱮᱦᱚᱸ ᱫᱟᱜ ᱨᱮᱱᱟᱜ ᱠᱚᱞ ᱠᱚ ᱥᱩᱵᱤᱫᱷᱟ ᱢᱮᱱᱟᱜᱼᱟ, ᱵᱷᱤᱛᱤᱨ ᱨᱮᱦᱚᱸ ᱞᱟᱴᱨᱤᱱ ᱵᱟᱛᱷᱨᱩᱢ ᱠᱚ ᱢᱮᱱᱟᱜᱼᱟ, ᱵᱟᱜᱟᱱ ᱠᱚ ᱢᱮᱱᱟᱜᱼᱟ, ᱩᱞ ᱫᱟᱨᱮ ᱠᱚ ᱢᱮᱱᱟᱜᱼᱟ, ᱟᱨᱚ ᱱᱚᱰᱮ ᱜᱩᱨᱩ ᱜᱚᱢᱠᱮᱭᱟᱜ ᱢᱩᱴᱷᱟᱹᱱ ᱠᱚ ᱢᱮᱱᱟᱜᱼᱟ᱾ ᱮᱱᱠᱷᱟᱱ ᱟᱨ ᱢᱤᱴᱤᱝ ᱠᱚ ᱦᱚᱞ ᱠᱚ ᱱᱚᱰᱮ ᱠᱚ ᱵᱮᱱᱟᱣ ᱠᱟᱜᱼᱟ, ᱢᱟᱱᱮ ᱵᱟᱹᱠᱷᱩᱞ ᱠᱚ᱾ ᱟᱫᱚ ᱱᱚᱝᱠᱟ ᱜᱮ ᱟᱵᱚ ᱟᱨ ᱡᱟᱦᱟᱸ ᱛᱤᱱᱟᱹᱜ ᱟᱵᱚ ᱵᱨᱟᱧᱪ ᱠᱚ ᱢᱮᱱᱟᱜᱼᱟ ᱟᱨ ᱠᱚ ᱢᱩᱬᱩᱫ ᱥᱮᱢᱞᱮᱫ ᱠᱚ ᱢᱮᱱᱟᱜᱼᱟ, ᱱᱚᱝᱠᱟ ᱜᱮ ᱛᱤᱨᱤᱝ ᱟᱥᱮᱠᱟ ᱡᱟᱦᱟᱸ ᱞᱮᱠᱟ ᱠᱚ ᱵᱮᱱᱟᱣ ᱟᱠᱟᱫᱼᱟ, ᱚᱱᱠᱟ ᱵᱚᱱ ᱵᱮᱱᱟᱣ ᱞᱮᱠᱷᱟᱱ ᱱᱟᱯᱟᱭ ᱠᱚᱜᱼᱟ᱾ ᱟᱹᱵᱤᱱᱟᱜ ᱞᱟᱹᱭ ᱞᱮᱠᱟᱛᱮ ᱪᱮᱫ ᱟᱥᱮᱠᱟ ᱨᱮ ᱡᱟᱦᱟᱸ ᱛᱤᱱᱟᱹᱜ ᱜᱮ ᱪᱟᱸᱜᱟ ᱟᱥᱮᱠᱟ ᱠᱚ ᱢᱮᱱᱟᱜ ᱠᱚᱣᱟ, ᱵᱟᱝᱠᱷᱟᱱ ᱢᱩᱬᱩᱫ ᱠᱚ ᱢᱮᱱᱟᱜ ᱠᱚᱣᱟ, ᱵᱟᱝᱠᱷᱟᱱ ᱟᱭᱢᱟ ᱟᱥᱮᱠᱟ ᱡᱟᱦᱟᱸᱭ ᱠᱚ ᱢᱮᱱᱟᱜ ᱠᱚᱣᱟ, ᱪᱮᱫ ᱩᱱᱠᱩ ᱵᱟᱠᱚ ᱠᱟᱹᱢᱤ ᱠᱟᱱᱟ? ᱠᱟᱹᱢᱤ ᱫᱚᱠᱚ ᱠᱟᱹᱢᱤ ᱠᱟᱱ ᱜᱮᱭᱟ᱾ ᱟᱫᱚ ᱢᱤᱫᱴᱟᱝ ᱠᱟᱹᱢᱤ ᱫᱚ ᱵᱟᱨ ᱨᱚᱠᱚᱢ, ᱢᱤᱫᱴᱟᱝ ᱠᱟᱹᱢᱤᱭᱟᱢ ᱟᱨ ᱢᱤᱫᱴᱟᱝ ᱢᱚᱱᱮ ᱠᱮᱴᱮᱡ ᱠᱟᱛᱮ ᱮᱢ ᱠᱟᱹᱢᱤᱭᱟ, ᱟᱨ ᱢᱤᱫᱴᱮᱱ ᱫᱚ ᱮᱢᱱᱤᱢ ᱠᱟᱹᱢᱤᱭᱟ᱾ ᱮᱱᱠᱷᱟᱱ ᱱᱩᱠᱩ ᱫᱚ ᱢᱚᱱᱮ ᱠᱮᱴᱮᱡ ᱠᱟᱛᱮ ᱠᱟᱹᱢᱤ ᱠᱟᱛᱮ ᱫᱤᱥᱚᱢ ᱦᱚᱲ ᱴᱷᱮᱱ ᱠᱚ ᱥᱚᱫᱚᱨ ᱟᱠᱟᱫᱼᱟ ᱟᱨ ᱫᱤᱥᱚᱢ ᱦᱚᱲ ᱞᱟᱹᱜᱤᱫ ᱥᱩᱵᱤᱫᱷᱟ ᱠᱚ ᱵᱮᱱᱟᱣ ᱟᱠᱟᱫᱼᱟ ᱟᱨ ᱥᱩᱵᱤᱫᱷᱟ ᱠᱚ ᱧᱟᱢᱮᱫᱼᱟ ᱟᱨ ᱧᱟᱢ, ᱢᱟᱱᱮ ᱚᱱᱟ ᱠᱷᱟᱹᱛᱤᱨ ᱟᱵᱚ ᱦᱚᱸ ᱱᱩᱠᱩ ᱛᱤᱨᱤᱝ ᱟᱥᱮᱠᱟ ᱴᱷᱮᱱ ᱠᱚᱵᱚᱱ ᱥᱤᱠᱷᱱᱟᱹᱛᱚᱜ ᱢᱟ᱾ ᱟᱠᱚ ᱡᱟᱦᱟᱸ ᱞᱮᱠᱟ ᱢᱚᱱᱮ ᱠᱮᱴᱮᱡ ᱠᱟᱛᱮᱫ ᱢᱩᱡ ᱞᱮᱠᱟ ᱠᱩᱨᱩᱢᱩᱴᱩ ᱠᱟᱛᱮᱫ ᱪᱷᱩᱴᱟᱹᱣ ᱠᱟᱛᱮᱫ ᱠᱚ ᱠᱟᱹᱢᱤ, ᱟᱵᱚ ᱦᱚᱸᱵᱚᱱ ᱠᱟᱹᱢᱤ ᱢᱟ ᱚᱱᱠᱟ ᱜᱮ᱾ ᱠᱟᱹᱢᱤ ᱫᱚ ᱥᱟᱱᱟᱢ ᱦᱚᱲ ᱜᱮᱵᱚᱱ ᱠᱟᱹᱢᱤ ᱠᱟᱱᱟ ᱠᱚᱢ ᱵᱮᱥᱤ᱾ ᱮᱱᱠᱷᱟᱱ ᱫᱚ ᱱᱩᱠᱩ ᱞᱮᱠᱟ ᱵᱚᱱ ᱠᱟᱹᱢᱤ ᱢᱟ᱾ ᱟᱹᱰᱤ ᱟᱹᱰᱤ ᱥᱟᱨᱦᱟᱣ, ᱥᱤᱫᱷᱟᱹ ᱵᱚᱱ ᱨᱚᱯᱚᱲ ᱠᱟᱱ ᱛᱟᱦᱮᱸᱫ ᱫᱚᱠᱠᱷᱤᱱ ᱜᱚᱢᱠᱮ ᱛᱟᱹᱠᱤᱱ᱾ ᱴᱷᱤᱠ, ᱛᱮᱦᱮᱧᱟᱜ ᱡᱟᱦᱟᱸ ᱛᱷᱩᱛᱤ, ᱛᱮᱦᱮᱧ ᱱᱚᱣᱟ ᱛᱤᱨᱤᱝ ᱟᱥᱮᱠᱟ ᱨᱮᱱᱟᱜ ᱠᱷᱟᱴᱚ ᱜᱟᱞᱚᱪ ᱛᱮᱦᱮᱧ ᱱᱚᱰᱮ ᱜᱮᱵᱚᱱ ᱛᱷᱩᱠᱟᱹᱢ ᱠᱮᱫᱟ᱾ ᱥᱟᱱᱟᱢ ᱠᱚ ᱡᱚᱦᱟᱨ᱾